ᱥᱟᱹᱜᱩᱱ ᱢᱮᱞᱳᱰᱤ ᱚᱨᱠᱮᱥᱴᱨᱟ ᱨᱮᱱ ᱥᱩᱛᱨᱮᱛ ᱜᱚᱢᱠᱮ, ᱢᱟ ᱟᱢ ᱦᱚᱸ ᱟᱢᱨᱮᱱ ᱥᱟᱯᱟᱵ ᱤᱫᱤᱭᱟᱛᱮ ᱱᱚᱣᱟ ᱠᱚᱢᱤᱴᱤᱭᱟᱜ ᱯᱮᱱᱰᱮᱞ ᱥᱮᱫ ᱜᱮ ᱟᱹᱰᱤ ᱩᱥᱟᱹᱨᱟ ᱥᱟᱺᱦᱤᱡ ᱥᱮᱴᱮᱨᱮᱢ ᱛᱟᱦᱮᱱ ᱠᱟᱱᱟ᱾ ᱨᱟᱡᱩ ᱫᱟ, ᱟᱢ ᱱᱚᱰᱮ ᱠᱟᱹᱴᱤᱡ ᱮᱢ ᱦᱤᱡᱩᱜ ᱠᱟᱱᱟ᱾ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ, ᱫᱩᱞᱤᱭᱟᱹᱯᱟᱲᱟ, ᱢᱟᱱᱵᱟᱡᱟᱨ, ᱯᱩᱨᱩᱞᱤᱭᱟᱹ, ᱟᱯᱮᱭᱟᱜ ᱚᱠᱛᱚ ᱫᱚ ᱥᱟᱵ ᱮᱱᱟ᱾ ᱡᱚᱦᱟᱨ᱾ ᱯᱳᱭᱞᱳ ᱨᱮᱜᱮ ᱡᱟᱦᱮᱨ ᱜᱟᱲ ᱨᱮᱱ ᱵᱚᱸᱜᱟ ᱵᱩᱨᱩ ᱴᱷᱮᱱ ᱢᱟᱱᱚᱛ ᱡᱚᱦᱟᱨ᱾ ᱚᱱᱟ ᱛᱟᱭᱚᱢ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱠᱟᱱ ᱢᱟᱱᱚᱛᱟᱱ ᱭᱩ ᱵᱟᱵᱟ, ᱫᱟᱹᱭ ᱫᱟᱫᱟ ᱟᱨ ᱱᱚᱣᱟ ᱢᱟᱰᱮ ᱨᱮ ᱢᱟᱹᱱ ᱢᱟᱹᱪᱤ ᱦᱟᱢᱮᱴᱟᱱ ᱢᱟᱱᱚᱛᱟᱱ ᱠᱚᱫᱚ ᱟᱞᱮ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ ᱯᱟᱦᱴᱟ ᱥᱮᱱ ᱠᱷᱚᱱ ᱛᱟᱦᱮᱱᱟ ᱢᱟᱱᱚᱛ ᱡᱚᱦᱟᱨ᱾ ᱟᱨ ᱦᱩᱰᱤᱧ ᱦᱩᱰᱤᱧ ᱵᱚᱭᱦᱟ ᱢᱤᱥᱤ ᱛᱟᱠᱚ ᱴᱷᱮᱱ ᱫᱚ ᱛᱟᱦᱮᱱᱟ ᱟᱞᱮᱭᱟᱜ ᱚᱱᱛᱚᱨ ᱯᱮᱨᱮᱡ ᱜᱟᱹᱦᱤᱨ ᱫᱩᱞᱟᱹᱲ ᱛᱷᱩᱢ᱾ ᱢᱟ ᱮᱱᱠᱷᱟᱱ ᱥᱩᱵᱩᱫᱷᱤᱭᱟᱹ ᱚᱱᱚᱞᱤᱭᱟᱹ ᱵᱟᱹᱯᱩᱲᱤᱡ ᱥᱚᱦᱫᱮᱵ ᱦᱮᱢᱵᱨᱚᱢ ᱜᱚᱢᱠᱮᱭᱟᱜ ᱥᱟᱹᱜᱩᱱ ᱛᱤᱛᱮ ᱜᱟᱜ ᱜᱟᱵᱟᱱ ᱱᱤᱭᱟᱹ ᱥᱮᱨᱢᱟ ᱨᱮᱭᱟᱜ ᱥᱚᱨᱮᱥ ᱯᱟᱹᱨᱥᱤ ᱟᱸᱫᱳᱲ ᱜᱟᱭᱟᱱ ᱠᱚᱭ ᱛᱮ ᱦᱚᱸ ᱵᱟᱝ ᱧᱟᱢᱚᱜ, ᱠᱤᱨᱤᱧ ᱛᱮ ᱦᱚᱸ ᱵᱟᱝ ᱧᱟᱢᱚᱜ, ᱠᱚᱭ ᱛᱮ ᱦᱚᱸ ᱵᱟᱝ ᱧᱟᱢᱚᱜ, ᱠᱤᱨᱤᱧ ᱛᱮ ᱦᱚᱸ ᱵᱟᱝ ᱧᱟᱢᱚᱜ, ᱚᱱᱟ ᱢᱟᱹᱱᱟᱱ, ᱢᱟᱹᱱᱟᱱ ᱥᱤᱨᱯᱟᱹ, ᱥᱤᱨᱯᱟᱹ, ᱥᱤᱨᱯᱟᱹ᱾ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱟᱸᱜᱟ ᱢᱟᱨᱥᱟᱞᱮᱱ ᱫᱚ, ᱫᱩ ᱫᱟᱜ ᱦᱩᱛᱩᱢᱚᱜ ᱢᱮ᱾ ᱴᱷᱤᱠ ᱥᱚᱢᱚᱭ ᱨᱮ ᱦᱟᱸᱜ ᱤᱧ ᱫᱟᱜ ᱦᱩᱛᱩᱢᱚᱜᱼᱟ ᱜᱚᱲᱚᱢ, ᱤᱧ ᱫᱚ ᱴᱷᱤᱠ ᱥᱚᱢᱚᱭ ᱨᱮ ᱦᱟᱸᱜ ᱤᱧ ᱫᱟᱜ ᱦᱩᱛᱩᱢᱚᱜᱼᱟ᱾ ᱚᱱᱚᱞᱤᱭᱟᱹ ᱜᱚᱲᱚᱢ, ᱛᱮᱦᱮᱧ ᱫᱚ ᱪᱮᱫ ᱥᱟᱛᱟᱢ ᱤᱫᱤ ᱠᱟᱛᱮ ᱚᱞᱮᱫ ᱠᱟᱱᱟ? ᱛᱮᱦᱮᱧ ᱫᱚ ᱟᱹᱰᱤ ᱡᱤᱞᱤᱧ ᱢᱤᱫᱴᱟᱝ ᱥᱟᱛᱟᱢ ᱪᱮᱛᱟᱱ ᱤᱧ ᱚᱞᱮᱫ ᱠᱟᱱᱟ᱾ ᱟᱫᱚ ᱚᱱᱟᱜᱤᱧ ᱜᱩᱱᱤ ᱵᱷᱟᱹᱵᱤᱛᱚᱜ ᱠᱟᱱᱟ, ᱚᱱᱟ ᱚᱞᱤᱧ ᱯᱩᱨᱟᱹᱣ ᱫᱟᱲᱮᱭᱟᱜᱼᱟ ᱥᱮ ᱵᱟᱝ? ᱤᱧᱟᱹᱜ ᱠᱩᱠᱢᱩ ᱥᱟᱹᱨᱤᱭᱟ ᱥᱮ ᱵᱟᱝ? ᱥᱟᱹᱨᱤᱭᱟ ᱚᱱᱚᱞᱤᱭᱟᱹ ᱜᱚᱲᱚᱢ, ᱥᱟᱹᱨᱤᱭᱟ᱾ ᱤᱧᱤᱧ ᱵᱟᱲᱟᱭᱟ, ᱟᱢᱟᱜ ᱚᱞ ᱟᱹᱰᱤ ᱜᱮ ᱱᱟᱯᱟᱭᱟ, ᱟᱹᱰᱤ ᱜᱮ ᱥᱚᱨᱮᱥᱟ᱾ ᱱᱚᱣᱟ ᱫᱤᱥᱚᱢ ᱨᱮᱱ ᱢᱟᱹᱱᱢᱤ ᱟᱢᱟᱜ ᱚᱞ ᱯᱩᱛᱷᱤ ᱯᱚᱛᱚᱵ ᱠᱚᱠᱚ ᱯᱟᱲᱦᱟᱣ ᱞᱮᱠᱷᱟᱱ ᱥᱮ, ᱧᱮᱞᱟᱢ, ᱟᱹᱰᱤ ᱠᱚ ᱥᱟᱨᱦᱟᱣ ᱢᱮᱭᱟ᱾ ᱟᱨᱮᱢ ᱧᱮᱞᱟ, ᱥᱚᱨᱠᱟᱨ ᱯᱟᱦᱴᱟ ᱠᱷᱚᱱ ᱥᱤᱨᱯᱟᱹ ᱦᱚᱸᱠᱚ ᱮᱢᱟᱢᱟ᱾ ᱥᱤᱨᱯᱟᱹ? ᱞᱟᱸᱫᱟ ᱦᱚᱪᱚ ᱠᱤᱫᱤᱧᱟᱢ ᱜᱚᱲᱚᱢ, ᱞᱟᱸᱫᱟ ᱦᱚᱪᱚ ᱠᱤᱫᱤᱧᱟᱢ᱾ ᱥᱚᱨᱠᱟᱨ ᱯᱟᱦᱴᱟ ᱠᱷᱚᱱᱤᱧ ᱥᱤᱨᱯᱟᱹ ᱠᱚ ᱮᱢᱟᱣᱟᱹᱧᱟᱹ? ᱪᱮᱫᱟᱜ ᱵᱟᱝᱟ ᱚᱱᱚᱞᱤᱭᱟᱹ ᱜᱚᱲᱚᱢ? ᱡᱟᱣ ᱥᱮᱨᱢᱟ ᱜᱮᱛᱚ ᱛᱤᱱᱟᱹᱜ ᱚᱱᱚᱞᱤᱭᱟᱹ, ᱚᱱᱚᱬᱦᱤᱭᱟᱹ ᱠᱚ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟ ᱠᱚᱣᱟ᱾ ᱴᱷᱤᱠ, ᱦᱮᱸ, ᱴᱷᱤᱠ ᱠᱟᱛᱷᱟᱢ ᱞᱟᱹᱭ ᱠᱮᱫᱟ ᱜᱚᱲᱚᱢ᱾ ᱡᱟᱣ ᱥᱮᱨᱢᱟ ᱜᱮ ᱥᱚᱨᱠᱟᱨ ᱯᱟᱦᱴᱟ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟᱹ, ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ, ᱞᱟᱞ ᱥᱚᱠᱨᱟ ᱳᱨᱟᱝ, ᱟᱵᱚᱨᱮᱱ ᱵᱤᱨ ᱦᱩᱞᱜᱟᱹᱨᱤᱭᱟᱹ ᱥᱤᱫᱩ ᱠᱟᱹᱱᱦᱩ ᱩᱱᱩᱭᱦᱟᱹᱨ ᱥᱤᱨᱯᱟᱹ, ᱩᱱᱠᱩ ᱟᱵᱚᱨᱮᱱ ᱜᱟᱹᱠᱷᱩᱲᱟᱱ ᱚᱱᱚᱞᱤᱭᱟᱹ, ᱚᱱᱚᱬᱦᱤᱭᱟᱹ ᱠᱚᱠᱚ ᱮᱢᱟ ᱠᱚ ᱠᱟᱱᱟ᱾ ᱢᱮᱱᱠᱷᱟᱱ ᱵᱟᱲᱟᱭᱟᱢ ᱜᱚᱲᱚᱢ, ᱩᱱᱠᱩ ᱫᱚ ᱟᱹᱰᱤ ᱞᱟᱥᱮᱨ ᱦᱟᱛᱟᱝ ᱚᱱᱚᱞᱤᱭᱟᱹ ᱠᱟᱱᱟ ᱠᱚ, ᱟᱹᱰᱤ ᱟᱹᱛᱷᱟᱹᱱ ᱯᱩᱛᱷᱤ ᱯᱚᱛᱚᱵ ᱠᱚᱠᱚ ᱚᱞ ᱟᱠᱟᱫᱼᱟ᱾ ᱢᱮᱱᱠᱷᱟᱱ ᱚᱱᱚᱞᱤᱭᱟᱹ ᱜᱚᱲᱚᱢ, ᱟᱢ ᱦᱚᱸᱛᱚ ᱟᱹᱰᱤ ᱟᱹᱛᱷᱟᱹᱱ ᱯᱩᱛᱷᱤ ᱯᱚᱛᱚᱵ ᱠᱚᱢ ᱚᱞ ᱟᱠᱟᱫᱼᱟ᱾ ᱤᱧ ᱚᱞ ᱟᱠᱟᱫ ᱚᱱᱟ ᱯᱩᱛᱷᱤ ᱯᱚᱛᱚᱵ ᱠᱚᱫᱚ ᱚᱞ ᱠᱟᱛᱮ ᱚᱱᱟ ᱯᱟᱠᱷᱟᱲ ᱫᱚᱦᱚ ᱟᱠᱟᱫ ᱫᱚᱦᱚ ᱨᱮᱜᱮ ᱢᱮᱱᱟᱜᱼᱟ ᱜᱚᱲᱚᱢ᱾ ᱴᱟᱠᱟ ᱯᱚᱭᱥᱟ ᱟᱱᱟᱴ ᱛᱮ ᱵᱟᱹᱧ ᱩᱪᱷᱟᱹᱱ ᱥᱚᱫᱚᱨ ᱫᱟᱲᱮ ᱠᱟᱣᱫᱟ᱾ ᱦᱮᱸ, ᱵᱟᱲᱟᱭᱟᱢ ᱜᱚᱲᱚᱢ, ᱦᱮᱸ, ᱤᱧ ᱫᱚ ᱥᱚᱨᱠᱟᱨ ᱯᱟᱦᱴᱟ ᱠᱷᱚᱱ ᱥᱤᱨᱯᱟᱹ ᱧᱟᱢ ᱟᱥ ᱛᱮᱫᱚ ᱤᱧ ᱫᱚ ᱵᱟᱹᱧ ᱚᱞᱮᱫ ᱠᱟᱱᱟ᱾ ᱤᱧ ᱚᱞ ᱯᱟᱲᱦᱟᱣ ᱠᱟᱛᱮ ᱡᱩᱫᱤ ᱠᱟᱹᱴᱤᱡ ᱩᱱᱠᱩ ᱫᱤᱥᱚᱢ ᱨᱮᱱ ᱢᱟᱹᱱᱢᱤ ᱠᱚ ᱮᱵᱷᱮᱱᱚᱜᱼᱟ, ᱪᱮᱸᱜᱷᱟᱜᱼᱟ, ᱪᱤᱨᱜᱟᱹᱞᱚᱜᱼᱟ, ᱵᱩᱜᱤ ᱵᱟᱹᱲᱤᱡ ᱵᱩᱡᱽ ᱟᱸᱜᱚᱪ ᱟᱠᱚ, ᱮᱱᱠᱷᱟᱱ ᱜᱮ ᱤᱧᱟᱹᱜ ᱚᱞ ᱯᱩᱨᱟᱹᱜᱼᱟ ᱢᱮᱱᱛᱤᱧ ᱢᱚᱱᱮᱭᱟ᱾ ᱢᱮᱱᱠᱷᱟᱱ ᱜᱚᱲᱚᱢ, ᱤᱧᱟᱹᱜ ᱡᱟᱦᱟᱸ ᱞᱮᱠᱟ ᱩᱢᱮᱨ ᱦᱩᱭᱮᱱ ᱛᱤᱧᱟᱹ, ᱢᱚᱱᱮ ᱦᱩᱭᱩᱜ ᱠᱟᱱᱟ ᱤᱧᱟᱹᱜ ᱟᱥ ᱠᱩᱠᱢᱩ ᱫᱚ ᱟᱫᱚ ᱵᱟᱝ ᱯᱩᱨᱟᱹᱜ ᱛᱤᱧᱟᱹ᱾ ᱵᱟᱝᱟ, ᱵᱟᱝᱟ, ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱟᱢᱟᱜ ᱢᱚᱱᱮ ᱡᱤᱣᱤ ᱟᱞᱚᱢ ᱦᱩᱞᱟᱹᱥ ᱵᱷᱟᱸᱜᱟᱭ ᱛᱟᱢᱟ᱾ ᱚᱱᱚᱞᱤᱭᱟᱹ ᱜᱚᱲᱚᱢ, ᱤᱧ ᱥᱮ ᱡᱩᱫᱤ ᱪᱟᱹᱠᱨᱤᱧ ᱧᱟᱢᱟ, ᱡᱚᱛᱚ ᱠᱷᱚᱱ ᱞᱟᱦᱟᱛᱮ ᱟᱢᱟᱜ ᱚᱱᱟ ᱯᱩᱛᱷᱤ ᱯᱚᱛᱚᱵ ᱠᱚᱜᱮᱧ ᱪᱷᱟᱯᱟ ᱥᱚᱫᱚᱨ ᱠᱟᱛᱟᱢᱟ᱾ ᱮ ᱜᱚᱲᱚᱢ, ᱟᱢᱟᱜ ᱠᱟᱛᱷᱟ ᱠᱚ ᱟᱸᱡᱚᱢ ᱠᱟᱛᱮ ᱢᱚᱱᱮᱨᱮ ᱠᱟᱹᱴᱤᱡ ᱛᱤᱞ ᱫᱟᱲᱮᱧ ᱟᱴᱠᱟᱨ ᱠᱮᱫᱟ ᱜᱚᱲᱚᱢ᱾ ᱥᱟᱹᱨᱤᱧ ᱞᱟᱹᱭᱫᱟ ᱚᱱᱚᱞᱤᱭᱟᱹ ᱜᱚᱲᱚᱢ᱾ ᱟᱪᱪᱷᱟ ᱚᱱᱚᱞᱤᱭᱟᱹ ᱜᱚᱲᱚᱢ, ᱩᱱᱤ ᱦᱩᱰᱤᱧ ᱜᱚᱲᱚᱢ ᱵᱟ ᱛᱟᱠᱚ ᱨᱮᱱ ᱦᱩᱰᱤᱧ ᱵᱟ ᱫᱚ, ᱡᱟᱦᱟᱸᱭ ᱠᱳᱞᱠᱟᱛᱟ ᱵᱟᱡᱟᱨ ᱨᱮᱠᱚ ᱛᱟᱦᱮᱱ, ᱞᱟᱦᱟ ᱵᱟᱨ ᱦᱮᱡ ᱠᱟᱛᱮ ᱟᱢᱟᱜ ᱚᱞ ᱯᱩᱛᱷᱤ ᱯᱚᱛᱚᱵ ᱠᱚ ᱤᱫᱤ ᱠᱮᱫ ᱫᱚ ᱪᱷᱟᱯᱟ ᱥᱚᱫᱚᱨ ᱞᱟᱹᱜᱤᱫ, ᱟᱫᱚ ᱵᱟᱭ ᱪᱷᱟᱯᱟ ᱥᱚᱫᱚᱨ ᱟᱠᱟᱫ ᱛᱮ? ᱚᱱᱠᱟ ᱢᱟ ᱤᱧᱟᱹᱜ ᱚᱞ ᱠᱚ ᱯᱟᱥᱱᱟᱣ ᱞᱟᱹᱜᱤᱫ ᱟᱹᱰᱤ ᱟᱹᱛᱷᱟᱹᱱ ᱦᱚᱲ ᱜᱮᱠᱚ ᱤᱫᱤ ᱠᱟᱫᱟ ᱜᱚᱲᱚᱢ, ᱢᱮᱱᱠᱷᱟᱱ ᱱᱤᱛ ᱦᱟᱹᱵᱤᱡ ᱛᱮ ᱚᱠᱚᱭ ᱦᱚᱸ ᱜᱮ ᱢᱤᱫᱴᱟᱝ ᱦᱚᱸ ᱵᱟᱠᱚ ᱩᱪᱷᱟᱹᱱ ᱥᱚᱫᱚᱨ ᱟᱠᱟᱫ ᱛᱤᱧᱟᱹ᱾ ᱚᱱᱚᱞᱤᱭᱟᱹ ᱜᱚᱲᱚᱢ, ᱟᱢ ᱫᱚ ᱪᱮᱫ ᱮᱢ ᱩᱭᱦᱟᱹᱨ ᱟᱠᱟᱫ ᱛᱟᱦᱮᱱᱟ ᱢᱟ ᱚᱞ ᱢᱮ᱾ ᱤᱧ ᱫᱚ ᱫᱟᱜ ᱢᱟᱹᱰᱤ ᱠᱚᱧ ᱧᱮᱞ ᱞᱮ ᱛᱟᱵᱚᱱ ᱜᱮ᱾ ᱟᱭᱳ ᱛᱟᱹᱠᱤᱱ ᱦᱟᱸᱜ ᱟᱨ ᱜᱷᱟᱹᱲᱤ ᱠᱷᱟᱱ ᱜᱮ ᱵᱟᱹᱥᱭᱟᱹᱢ ᱫᱟᱜ ᱢᱟᱹᱰᱤ ᱡᱚᱢ ᱠᱤᱱ ᱦᱤᱡᱩᱜᱼᱟ᱾ ᱦᱮᱸ, ᱟᱭᱳ ᱛᱟᱹᱠᱤᱱ ᱯᱟᱴᱟ ᱠᱟᱹᱢᱤ ᱠᱤᱱ ᱪᱟᱞᱟᱣ ᱠᱟᱱᱟ᱾ ᱢᱟ, ᱟᱢ ᱫᱚ ᱡᱚᱢᱟᱜ ᱠᱚ ᱥᱟᱹᱛ ᱛᱟᱵᱚᱱ ᱢᱮ᱾ ᱟᱪᱪᱷᱟ ᱚᱱᱚᱞᱤᱭᱟᱹ ᱜᱚᱲᱚᱢ, ᱟᱹᱰᱤ ᱡᱮᱞᱮᱧ ᱢᱤᱫᱴᱮᱱ ᱥᱟᱛᱟᱢ ᱮᱢ ᱞᱟᱹᱭ ᱠᱮᱫ ᱫᱚ, ᱟᱫᱚ ᱪᱮᱫ ᱮᱢ ᱚᱞᱮᱫ ᱛᱮ? ᱦᱳᱭ ᱜᱚᱲᱚᱢ, ᱟᱹᱰᱤ ᱡᱮᱞᱮᱧ ᱢᱤᱫᱴᱮᱱ ᱥᱟᱛᱟᱢ᱾ ᱛᱮᱦᱮᱧ ᱡᱟᱦᱟᱸ ᱥᱟᱛᱟᱢ ᱪᱮᱛᱟᱱ ᱤᱧ ᱚᱞᱮᱫ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱨᱮᱭᱟᱜ ᱩᱛᱱᱟᱹᱣ ᱞᱟᱦᱟᱱᱛᱤ᱾ ᱥᱟᱱᱛᱟᱲᱤ ᱯᱟᱹᱨᱥᱤ ᱨᱮᱱᱟᱜ ᱩᱛᱱᱟᱹᱣ ᱞᱟᱦᱟᱱᱛᱤ? ᱦᱳᱭ, ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱯᱟᱹᱨᱥᱤ ᱚᱞ ᱛᱚᱞ ᱞᱟᱹᱜᱤᱫ ᱚᱞᱪᱤᱠᱤ ᱟᱠᱷᱚᱨᱮ ᱵᱮᱱᱟᱣ ᱠᱮᱫᱼᱟ᱾ ᱯᱚᱥᱪᱤᱢ ᱵᱟᱝᱞᱟ ᱯᱚᱱᱚᱛ ᱥᱚᱨᱠᱟᱨ, ᱵᱷᱟᱨᱚᱛ ᱥᱚᱨᱠᱟᱨ ᱚᱱᱟ ᱪᱤᱠᱤ ᱠᱤᱱ ᱢᱟᱹᱱ ᱥᱟᱨᱦᱟᱣ ᱠᱮᱫᱟ᱾ ᱢᱮᱱᱠᱷᱟᱱ ᱵᱟᱲᱟᱭᱟᱢ, ᱦᱳᱭ, ᱧᱮᱞ ᱧᱮᱞ ᱛᱮᱜᱮ ᱥᱮᱴᱮᱨᱮᱱᱟ ᱚᱞᱪᱤᱠᱤ ᱢᱤᱥᱚᱱ 2025᱾ ᱚᱞᱪᱤᱠᱤ ᱢᱤᱥᱚᱱ 2025? ᱜᱩᱨᱩ ᱜᱚᱢᱠᱮ ᱚᱱᱟ ᱪᱤᱠᱤ ᱨᱮᱭᱟᱜ ᱩᱢᱮᱨ ᱛᱮᱦᱮᱧ 100 ᱥᱮᱨᱢᱟ ᱥᱮᱴᱮᱨᱮᱱᱟ᱾ 100 ᱥᱮᱨᱢᱟ ᱥᱮᱴᱮᱨᱮᱱᱟ? ᱢᱮᱱᱠᱷᱟᱱ ᱰᱤᱰᱤᱦᱮᱫ ᱥᱟᱭᱠᱟᱲᱟ 90 ᱡᱚᱱᱟ ᱥᱟᱱᱛᱟᱲ ᱦᱚᱲ ᱜᱮ ᱚᱞᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜᱼᱟ ᱜᱚᱲᱚᱢ᱾ ᱚᱞᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜᱼᱟ? ᱢᱮᱱᱠᱷᱟᱱ ᱚᱱᱚᱞᱤᱭᱟᱹ ᱜᱚᱲᱚᱢ, ᱮᱱ ᱨᱮᱦᱚᱸ ᱛᱚ ᱟᱭᱢᱟ ᱥᱠᱩᱞ ᱠᱚᱞᱮᱡᱽ ᱠᱚᱨᱮ ᱟᱞᱮ ᱞᱮ ᱚᱞᱚᱜ ᱠᱟᱱᱟ᱾ ᱦᱮᱸ, ᱴᱷᱤᱠ ᱠᱟᱛᱷᱟᱢ ᱞᱟᱹᱭ ᱠᱟᱜᱼᱟ ᱜᱚᱲᱚᱢ᱾ ᱮᱴᱟᱜ ᱮᱴᱟᱜ ᱪᱤᱠᱤ ᱠᱚᱛᱮ ᱟᱯᱮ ᱥᱟᱱᱛᱟᱲᱤ ᱯᱟᱹᱨᱥᱤ, ᱦᱮᱸ, ᱟᱯᱮ ᱯᱮ ᱚᱞ ᱟᱹᱠᱤᱞᱚᱜ ᱠᱟᱱᱟ᱾ ᱢᱮᱱᱠᱷᱟᱱ ᱚᱱᱟ ᱫᱚ ᱠᱟᱠᱤ ᱟᱭᱳ ᱞᱮᱠᱟ᱾ ᱠᱟᱠᱤ ᱟᱭᱳ ᱞᱮᱠᱟ? ᱦᱳᱭ ᱜᱚᱲᱚᱢ, ᱠᱟᱠᱤ ᱟᱭᱳ ᱦᱚᱸ ᱟᱭᱳ ᱠᱟᱱ ᱨᱮᱦᱚᱸᱭ, ᱡᱟᱱᱟᱢ ᱟᱭᱳ ᱚᱱᱟ ᱥᱚᱦᱟᱜ ᱫᱩᱞᱟᱹᱲ ᱫᱟᱭᱟ ᱢᱟᱭᱟ ᱫᱚ ᱵᱟᱝ ᱥᱟᱨᱥᱟᱜᱼᱟ ᱜᱚᱲᱚᱢ᱾ ᱵᱟᱝ ᱥᱟᱨᱥᱟᱜᱼᱟ? ᱪᱤᱠᱟᱹᱛᱮ ᱥᱟᱨᱥᱟᱜᱼᱟ ᱜᱚᱲᱚᱢ? ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱱᱟᱹᱜ ᱟᱹᱠᱤᱞᱟᱱ ᱠᱟᱛᱷᱟᱭ ᱞᱟᱹᱭ ᱠᱟᱜᱼᱟ᱾ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱪᱚᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱟᱨ ᱛᱤᱱᱟᱹᱜ ᱟᱹᱠᱤᱞᱟᱱ ᱠᱟᱛᱷᱟᱭ ᱞᱟᱹᱭ ᱦᱩᱫᱤᱥ ᱟᱠᱟᱫ ᱵᱚᱱᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞ ᱮᱢ ᱟᱫ ᱞᱮᱨᱮ, ᱨᱚᱲ ᱮᱢ ᱟᱫ ᱞᱮᱨᱮ, ᱫᱷᱚᱨᱚᱢ ᱮᱢ ᱟᱫ ᱞᱮᱨᱮ, ᱟᱢ ᱦᱚᱸᱢ ᱟᱫᱚᱜᱼᱟ᱾ ᱵᱟᱲᱟᱭᱟᱢ ᱜᱚᱲᱚᱢ, ᱟᱵᱚ ᱱᱚᱣᱟ ᱥᱟᱱᱛᱟᱲᱤ ᱯᱟᱹᱨᱥᱤ ᱛᱮ ᱡᱩᱫᱤ ᱵᱟᱵᱚᱱ ᱚᱞ ᱟᱹᱠᱤᱞᱚᱜᱼᱟ, ᱮᱱᱠᱷᱟᱱ ᱟᱵᱚ ᱥᱟᱱᱛᱟᱲ ᱡᱟᱹᱛᱤᱭᱟᱜ ᱟᱹᱰᱤ ᱢᱟᱨᱟᱝ ᱢᱤᱫᱴᱟᱝ ᱟᱭᱰᱮᱱᱴᱤᱴᱤ ᱜᱮ ᱵᱟᱝ ᱛᱟᱦᱮᱱ ᱛᱟᱵᱚᱱᱟ᱾ ᱟᱵᱚ ᱥᱟᱱᱛᱟᱲ ᱡᱟᱹᱛᱤᱭᱟᱜ ᱟᱹᱰᱤ ᱢᱟᱨᱟᱝ ᱢᱤᱫᱴᱮᱱ ᱟᱭᱰᱮᱱᱴᱤᱴᱤ ᱵᱟᱝ ᱛᱟᱦᱮᱱᱟ? ᱪᱤᱠᱟᱹᱛᱮ ᱛᱟᱦᱮᱱᱟ ᱜᱚᱲᱚᱢ? ᱧᱮᱞ ᱢᱮ, ᱩᱲᱤᱭᱟᱹ ᱠᱚᱣᱟᱜ ᱩᱲᱤᱭᱟᱹ ᱞᱤᱯᱤ, ᱚᱥᱚᱢᱤᱭᱟᱹ ᱠᱚᱣᱟᱜ ᱚᱥᱚᱢ ᱞᱤᱯᱤ, ᱵᱟᱝᱜᱟᱞᱤ ᱠᱚᱣᱟᱜ ᱵᱟᱝᱞᱟ ᱞᱤᱯᱤ, ᱚᱱᱠᱟᱜᱮ ᱟᱵᱚ ᱥᱟᱱᱛᱟᱲ ᱡᱟᱹᱛᱤ ᱠᱚᱣᱟᱜ ᱫᱚ ᱚᱞ ᱪᱤᱠᱤ᱾ ᱚᱞ ᱪᱤᱠᱤ? ᱢᱮᱱᱠᱷᱟᱱ ᱚᱱᱚᱞᱤᱭᱟᱹ ᱜᱚᱲᱚᱢ, ᱮᱱᱨᱮᱦᱚᱸ ᱛᱚ ᱟᱹᱰᱤ ᱟᱢᱫᱟ ᱦᱚᱲ ᱜᱮ ᱚᱞ ᱪᱤᱠᱤ ᱨᱮᱠᱚ ᱵᱤᱨᱳᱫᱚᱜ ᱠᱟᱱᱟ᱾ ᱦᱮᱸ, ᱴᱷᱤᱠ, ᱴᱷᱤᱠ ᱠᱟᱛᱷᱟᱢ ᱞᱟᱹᱭ ᱠᱮᱫᱟ ᱜᱚᱲᱚᱢ᱾ ᱟᱭᱢᱟ ᱦᱚᱲ ᱜᱮ ᱚᱞ ᱪᱤᱠᱤ ᱠᱚ ᱵᱤᱨᱳᱫ ᱠᱟᱱᱟ᱾ ᱚᱞ ᱪᱤᱠᱤ ᱛᱮ ᱚᱞ ᱟᱹᱠᱤᱞ ᱵᱟᱠᱚ ᱠᱩᱥᱤᱭᱟᱜ ᱠᱟᱱᱟ᱾ ᱮ ᱵᱟᱲᱟᱭᱟᱢ ᱜᱚᱲᱚᱢ, ᱮ ᱵᱟᱲᱟᱭᱟᱢ, ᱩᱱᱠᱩ ᱫᱚ ᱥᱟᱱᱛᱟᱲ ᱥᱟᱶᱛᱟ ᱨᱮᱱ ᱨᱟᱝᱠᱟᱲᱟ ᱢᱟᱹᱱᱢᱤ ᱠᱟᱱᱟ ᱠᱚ᱾ ᱩᱱᱠᱩ ᱫᱚ ᱱᱚᱣᱟ ᱥᱟᱱᱛᱟᱲ ᱥᱟᱶᱛᱟ ᱵᱟᱠᱚ ᱠᱩᱥᱤᱭᱟᱜᱼᱟ᱾ ᱩᱱᱠᱩ ᱫᱚ ᱟᱠᱚᱣᱟᱜ ᱥᱟᱨᱛᱷᱚ ᱞᱟᱹᱜᱤᱫ, ᱟᱠᱚᱣᱟᱜ ᱡᱟᱹᱛᱤ ᱫᱷᱚᱨᱚᱢ, ᱥᱟᱱᱟᱢ ᱠᱚ ᱢᱟᱞᱚᱴ ᱞᱟᱹᱜᱤᱫᱚᱜ ᱠᱟᱱᱟ᱾ ᱚᱱᱠᱟᱱ ᱨᱟᱝᱠᱟᱲᱟ ᱢᱟᱹᱱᱢᱤ ᱠᱚᱜᱮ ᱛᱚ ᱦᱩᱫᱤᱥ ᱫᱤᱥᱟᱹ ᱟᱸᱜᱚᱪ ᱟᱠᱚ ᱞᱟᱹᱜᱤᱫ ᱱᱚᱣᱟ ᱡᱷᱟᱨᱱᱟ ᱠᱚᱞᱚᱢ ᱫᱚᱧ ᱥᱟᱵ ᱟᱠᱟᱫᱟ ᱜᱚᱲᱚᱢ᱾ ᱱᱚᱣᱟ ᱡᱷᱟᱨᱱᱟ ᱨᱟᱥᱮᱨ ᱠᱚᱞᱚᱢ ᱫᱚᱧ ᱥᱟᱵ ᱟᱠᱟᱫᱟ᱾ ᱚᱞ ᱢᱮ ᱚᱱᱚᱞᱤᱭᱟᱹ ᱜᱚᱲᱚᱢ, ᱚᱞ ᱢᱮ᱾ ᱟᱢᱟᱜ ᱱᱚᱣᱟ ᱚᱞ ᱛᱮ ᱫᱤᱥᱚᱢ ᱨᱮᱱ ᱢᱟᱹᱱᱢᱤ ᱪᱮᱸᱜᱷᱟ ᱠᱚᱢ, ᱪᱤᱨᱜᱟᱹᱞ ᱠᱚᱢ᱾ ᱚᱱᱚᱞᱤᱭᱟᱹ ᱜᱚᱲᱚᱢ, ᱟᱵᱚ ᱢᱟᱹᱱᱢᱤ ᱵᱟᱠᱷᱟᱡ ᱢᱤᱫ ᱫᱤᱱ ᱦᱤᱞᱳᱜ ᱟᱹᱰᱤ ᱢᱩᱦᱤᱢ ᱦᱟᱞᱚᱛ ᱨᱮᱵᱚᱱ ᱥᱟᱢᱟᱝᱚᱜᱼᱟ ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱟᱢ ᱫᱚ ᱚᱞ ᱢᱮ ᱚᱱᱚᱞᱤᱭᱟᱹ ᱜᱚᱲᱚᱢ, ᱟᱢ ᱫᱚ ᱚᱞ ᱢᱮ᱾ ᱚᱱᱚᱞᱤᱭᱟᱹ ᱜᱚᱲᱚᱢ, ᱪᱮᱫ ᱮᱢ ᱩᱭᱦᱟᱹᱨ ᱠᱟᱜᱼᱟ ᱢᱟ ᱚᱞ ᱢᱮ᱾ ᱤᱧ ᱫᱚ ᱫᱟᱜ ᱢᱟᱹᱰᱤ ᱠᱚᱧ ᱧᱮᱞ ᱞᱮᱜᱮ, ᱦᱳᱭ ᱥᱮ? ᱦᱮᱸ ᱢᱟ, ᱟᱢ ᱫᱚ ᱪᱚᱵᱟ ᱠᱚᱥᱴᱚ ᱫᱚ ᱛᱟᱵᱚᱱ ᱢᱮ᱾ ᱱᱤᱛᱚᱜ ᱜᱮ ᱟᱭᱳ ᱛᱟᱹᱠᱤᱱ ᱦᱟᱸᱜ ᱠᱤᱱ ᱦᱮᱡ ᱜᱚᱫᱚᱜᱼᱟ᱾ ᱮ, ᱵᱟᱨᱟᱵᱟ, ᱵᱟᱨᱟᱵᱟ᱾ ᱢᱟᱨᱟᱝᱵᱟ, ᱤᱧ ᱨᱟᱡᱮᱱ᱾ ᱨᱟᱡᱮᱱ ᱵᱮᱴᱟ᱾ ᱦᱳᱭ, ᱵᱟᱢ ᱴᱷᱤᱠᱟᱹ ᱫᱟᱲᱮᱭᱟᱜ ᱠᱟᱱᱟ, ᱢᱟᱨᱟᱝᱵᱟ? ᱱᱮᱛᱟᱨ ᱫᱚ ᱦᱚᱲ ᱠᱚ ᱚᱱᱠᱟ ᱫᱚ ᱵᱟᱹᱧ ᱴᱷᱟᱹᱣᱠᱟᱹ ᱠᱚᱣᱟ, ᱵᱮᱴᱟ᱾ ᱟᱪᱪᱷᱟ, ᱟᱪᱪᱷᱟ, ᱟᱪᱪᱷᱟ᱾ ᱮ ᱵᱮᱴᱟ, ᱮ ᱵᱮᱴᱟ, ᱟᱹᱰᱤ ᱫᱤᱱ ᱛᱟᱭᱚᱢ ᱯᱮ ᱦᱮᱡ ᱮᱱᱟ, ᱵᱮᱴᱟ᱾ ᱦᱮᱸ, ᱦᱮᱸ᱾ ᱫᱩᱲᱩᱵ ᱢᱮ, ᱵᱮᱴᱟ᱾ ᱟᱹᱰᱤ ᱫᱤᱱ, ᱟᱹᱰᱤ ᱫᱤᱱ ᱛᱟᱭᱚᱢ ᱯᱮ ᱨᱤᱠᱟᱹ ᱞᱮᱭᱟ᱾ ᱦᱩᱰᱤᱧ ᱵᱟ, ᱠᱳᱞᱠᱟᱛᱟ ᱠᱷᱚᱱ ᱫᱚ ᱛᱤᱥ ᱯᱮ ᱦᱮᱡ ᱮᱱᱛᱮ? ᱵᱤᱴᱤ, ᱚᱱᱠᱟ ᱫᱚ ᱢᱤᱫ ᱦᱟᱯᱛᱟ ᱜᱟᱱ ᱞᱮ ᱦᱩᱭᱩᱜ ᱠᱟᱱᱟ᱾ ᱟᱢ ᱢᱟ ᱛᱟᱠᱚ ᱴᱷᱮᱱ ᱞᱮ ᱛᱟᱦᱮᱸ ᱠᱟᱱᱟ᱾ ᱟᱫᱚ ᱛᱮᱦᱮᱧ ᱜᱮ, ᱱᱤᱛᱚᱜ ᱜᱮ ᱠᱳᱞᱠᱟᱛᱟ ᱛᱮᱞᱮ ᱪᱟᱞᱟᱜ ᱞᱟᱹᱜᱤᱫ᱾ ᱟᱫᱚ ᱤᱧ ᱦᱩᱰᱤᱧ ᱟᱭᱳ ᱫᱚ ᱵᱟᱭ ᱦᱮᱡ ᱞᱮᱱ ᱫᱚ ᱥᱮ, ᱟᱞᱮ ᱫᱚ ᱵᱟᱭ ᱦᱤᱨᱤ ᱞᱮᱭᱟ᱾ ᱵᱤᱴᱤ, ᱡᱚᱛᱚ ᱜᱮᱞᱮ ᱦᱮᱡ ᱠᱟᱱᱟ, ᱵᱤᱴᱤ, ᱡᱚᱛᱚ ᱜᱮᱞᱮ ᱦᱮᱡ ᱠᱟᱱᱟ᱾ ᱟᱫᱚ ᱚᱱᱟ ᱥᱮᱛᱟᱜ ᱥᱮᱛᱟᱜ ᱞᱮ ᱪᱟᱞᱟᱜ ᱞᱟᱹᱜᱤᱫ ᱛᱮ ᱥᱟᱯᱲᱟᱜ ᱠᱟᱱᱟᱭ᱾ ᱦᱮᱸ᱾ ᱵᱤᱴᱤ, ᱟᱢ ᱭᱩ ᱛᱟᱹᱠᱤᱱ ᱫᱚ ᱵᱟᱹᱧ ᱧᱮᱞ ᱧᱟᱢᱮᱫ ᱠᱤᱱ ᱫᱚ ᱜᱚᱰᱚ᱾ ᱚᱠᱟ ᱟᱠᱟᱱ ᱛᱮᱠᱤᱱ? ᱤᱧ ᱟᱭᱳ ᱛᱟᱹᱠᱤᱱ ᱫᱚ ᱵᱷᱟᱴᱟ ᱠᱟᱹᱢᱤ ᱠᱤᱱ ᱪᱟᱞᱟᱣ ᱟᱠᱟᱱᱟ᱾ ᱪᱮᱫ? ᱵᱷᱟᱴᱟ ᱠᱟᱹᱢᱤ? ᱦᱳᱭ᱾ ᱚ, ᱟᱪᱪᱷᱟ, ᱟᱪᱪᱷᱟ, ᱴᱷᱤᱠᱟᱹᱱ ᱜᱮᱭᱟ, ᱴᱷᱤᱠᱟᱹᱱ ᱜᱮᱭᱟ᱾ ᱛᱚ ᱵᱤᱴᱤ, ᱟᱢ ᱫᱚᱢ ᱚᱞᱚᱜ ᱠᱟᱱ ᱛᱟᱵᱚᱱ ᱜᱮᱭᱟ ᱥᱮ? ᱦᱳᱭ ᱦᱩᱰᱤᱧ ᱵᱟ, ᱚᱞᱚᱜ ᱠᱟᱱ ᱜᱤᱭᱟᱹᱧ᱾ ᱥᱟᱱᱛᱟᱞᱤ ᱥᱟᱛᱟᱢ ᱪᱮᱛᱟᱱ ᱨᱮ ᱮᱢ.ᱮ. ᱵᱤᱰᱟᱹᱣ ᱤᱧ ᱮᱢ ᱟᱠᱟᱫᱼᱟ᱾ ᱥᱟᱱᱛᱟᱞᱤ ᱥᱟᱛᱟᱢ ᱪᱮᱛᱟᱱ ᱨᱮ ᱮᱢ.ᱮ. ᱵᱤᱰᱟᱹᱣ ᱮᱢ ᱟᱠᱟᱫᱼᱟ? ᱦᱳᱭ᱾ ᱵᱟᱦ, ᱟᱹᱰᱤ ᱢᱚᱡᱽ, ᱟᱹᱰᱤ ᱱᱟᱯᱟᱭ ᱵᱤᱴᱤ᱾ ᱟᱢ ᱫᱚ ᱱᱚᱝᱠᱟ ᱜᱮ ᱫᱷᱩᱨᱟᱹᱣ ᱠᱟ, ᱪᱷᱩᱴᱟᱹᱣ ᱠᱟ ᱜᱮ ᱛᱟᱦᱮᱱ ᱛᱟᱢᱟ ᱵᱤᱴᱤ᱾ ᱦᱮᱸ, ᱪᱷᱩᱴᱟᱹᱣ ᱠᱟ ᱜᱮ ᱛᱟᱦᱮᱱ ᱢᱮ᱾ ᱮ ᱵᱤᱴᱤ᱾ ᱦᱮᱸ, ᱦᱳᱭ, ᱢᱟᱨᱟᱝ ᱵᱟ᱾ ᱢᱮᱱᱫᱟᱹᱧ, ᱱᱩᱭ ᱫᱚ ᱮᱱᱠᱷᱟᱱ? ᱱᱩᱭ ᱫᱚ ᱦᱚᱯᱚᱱᱤᱧ ᱠᱟᱱᱟ, ᱢᱟᱨᱟᱝ ᱦᱚᱯᱚᱱᱤᱧ᱾ ᱦᱚᱯᱚᱱ ᱢᱮ? ᱦᱳᱭ᱾ ᱵᱟᱦ, ᱟᱹᱰᱤ ᱥᱟᱦᱮᱵᱽ ᱞᱮᱠᱟᱱ ᱠᱚᱲᱟᱭ ᱛᱮᱭᱟᱨ ᱟᱠᱟᱱ ᱫᱚ᱾ ᱦᱮᱸ, ᱜᱚᱲᱚᱢ᱾ ᱫᱮᱞᱟ, ᱫᱮᱞᱟ, ᱤᱧ ᱥᱩᱨ ᱛᱮ ᱦᱤᱡᱩᱜ ᱛᱟᱞᱟᱝ ᱢᱮ᱾ ᱢᱮᱫ ᱛᱮ ᱵᱷᱟᱜᱮ ᱴᱷᱤᱠᱤᱧ ᱧᱮᱞ ᱞᱮᱢ ᱜᱮ, ᱵᱩᱜᱤ ᱵᱟᱹᱲᱤᱡ ᱠᱩᱞᱤ ᱞᱮᱢ ᱜᱮ᱾ ᱟᱨ ᱢᱮᱱᱫᱟᱹᱧ, ᱪᱮᱫ ᱛᱟᱢ ᱧᱩᱛᱩᱢ? ᱛᱤᱱᱟᱹᱜ ᱜᱟᱱᱮᱢ ᱚᱞ ᱟᱠᱟᱫ ᱛᱟᱞᱟᱝᱟ? ᱦᱮᱸ? Who is this, Dad? What is he saying? I don't understand. Oh, my son, this my uncle. Yeah. He is speaking our mother tongue. Yeah. Santali is our mother tongue. I don't know. Santali is our mother tongue. Yeah, we are the indigenous people, the Santal community. Yeah. I understand. Oh, Dad, I am going to my mom. Yeah, go now, go now. Go now. ᱚᱱᱚᱞᱤᱭᱟᱹ ᱜᱚᱲᱚᱢ, ᱟᱵᱮᱱ ᱫᱚ ᱢᱟ ᱨᱚᱯᱚᱲ ᱛᱟᱲᱟ ᱵᱮᱱ, ᱤᱧ ᱫᱚ ᱫᱟᱜ ᱟᱹᱜᱩᱧ ᱪᱟᱞᱟᱣ ᱞᱮᱱ᱾ ᱦᱮᱸ, ᱫᱟᱜ, ᱫᱟᱜ ᱟᱹᱜᱩ ᱛᱟᱵᱚᱱ᱾ ᱮ ᱵᱮᱴᱟ᱾ ᱦᱳᱭ, ᱢᱟᱨᱟᱝ ᱵᱟ᱾ ᱦᱚᱯᱚᱱ ᱢᱮ ᱧᱮᱞ ᱠᱟᱛᱮ ᱟᱹᱰᱤ ᱨᱟᱹᱥᱠᱟᱹ, ᱟᱹᱰᱤ ᱠᱩᱥᱤ, ᱟᱹᱰᱤ ᱜᱚᱨᱚᱵᱤᱧ ᱟᱴᱠᱟᱨ ᱠᱮᱫᱟ ᱵᱮᱴᱟ᱾ ᱢᱟᱨᱟᱝ ᱵᱟ᱾ ᱥᱟᱹᱨᱤ ᱜᱮ ᱥᱟᱦᱮᱵᱽ ᱞᱮᱠᱟᱱ ᱠᱚᱲᱟ ᱜᱮ ᱛᱮᱭᱟᱨ ᱟᱠᱟᱱᱟ᱾ ᱟᱫᱚ, ᱮ ᱵᱮᱴᱟ᱾ ᱦᱳᱭ᱾ ᱦᱚᱯᱚᱱ ᱢᱮ ᱫᱚ ᱡᱟᱱᱟᱢ ᱟᱲᱟᱝ ᱛᱮᱫᱚ ᱨᱚᱲ ᱫᱟᱲᱮᱭᱟᱜᱼᱟ ᱥᱮ ᱵᱟᱝᱟ? ᱡᱟᱱᱟᱢ ᱟᱲᱟᱝ ᱠᱚᱫᱚᱢ ᱪᱮᱫ ᱠᱟᱣᱫᱮᱭᱟ ᱥᱮ ᱵᱟᱝ? ᱪᱮᱫ ᱤᱧ ᱢᱮᱱᱟ ᱢᱟᱨᱟᱝᱵᱟ, ᱦᱚᱯᱚᱱᱤᱡ ᱫᱚ ᱢᱤᱫ ᱜᱤᱫᱽᱨᱟᱹ ᱠᱷᱚᱱ ᱜᱮ, ᱢᱟᱱᱮ ᱚᱞᱚᱜ ᱤᱛᱩᱫ ᱠᱷᱚᱱ ᱜᱮ ᱩᱱᱤ ᱫᱚ ᱤᱝᱞᱤᱥ ᱢᱤᱰᱤᱭᱟᱢ ᱛᱮ ᱯᱟᱲᱦᱟᱣ ᱦᱚᱪᱚ ᱦᱩᱭᱩᱜ ᱠᱟᱱᱟ᱾ ᱚᱱᱟᱛᱮ ᱟᱵᱚ ᱡᱟᱱᱟᱢ ᱟᱲᱟᱝ ᱫᱚ ᱪᱮᱫ ᱦᱚᱪᱚ ᱫᱚ ᱵᱟᱝ ᱦᱩᱭᱩᱜ ᱠᱟᱱᱟ᱾ ᱵᱮᱴᱟ, ᱦᱚᱯᱚᱱ ᱢᱮ ᱧᱮᱞ ᱠᱟᱛᱮ ᱡᱟᱦᱟᱸ ᱛᱤᱱᱟᱹᱜ ᱨᱟᱹᱥᱠᱟᱹ, ᱡᱟᱦᱟᱸ ᱛᱤᱱᱟᱹᱜ ᱜᱚᱨᱚᱵ ᱤᱧ ᱟᱴᱠᱟᱨ ᱠᱮᱫᱟ, ᱚᱱᱟ ᱠᱷᱚᱱ ᱟᱹᱰᱤ ᱡᱟᱹᱥᱛᱤ ᱫᱩᱠ ᱜᱤᱧ ᱟᱴᱠᱟᱨ ᱠᱮᱫᱟ ᱵᱮᱴᱟ᱾ ᱮ ᱵᱮᱴᱟ, ᱦᱤᱱᱫᱤ ᱤᱝᱞᱤᱥ ᱠᱚᱛᱮ ᱦᱚᱯᱚᱱ ᱢᱮ ᱚᱞᱮ ᱞᱟᱹᱠᱛᱤ ᱠᱟᱱᱟ, ᱟᱹᱠᱤᱞᱚᱜ ᱠᱟᱱᱟᱭ, ᱱᱚᱣᱟ ᱫᱚ ᱟᱹᱰᱤ ᱨᱟᱹᱥᱠᱟᱹ, ᱟᱹᱰᱤ ᱜᱚᱨᱚᱵ ᱨᱮᱭᱟᱜ ᱠᱟᱛᱷᱟ ᱠᱟᱱᱟ ᱵᱮᱴᱟ᱾ ᱢᱮᱱᱠᱷᱟᱱ ᱵᱮᱴᱟ, ᱟᱢᱟᱜ ᱤᱛᱟᱹ ᱜᱮᱢ ᱪᱟᱵᱟ ᱩᱛᱟᱹᱨ ᱠᱮᱫᱟ ᱵᱮᱴᱟ᱾ ᱢᱟᱨᱟᱝᱵᱟ, ᱱᱟᱦᱟᱜ ᱡᱟ ᱡᱩᱜᱽ ᱠᱚ ᱥᱮᱴᱮᱨ ᱟᱠᱟᱱᱟ, ᱱᱚᱝᱠᱟᱱ ᱦᱟᱭ ᱮᱢᱵᱤᱥᱚᱱ ᱡᱩᱫᱤ ᱵᱟᱝ ᱛᱟᱦᱮᱱ ᱠᱷᱟᱱ, ᱦᱟᱯᱮᱱ ᱯᱟᱞᱮᱱ ᱜᱤᱫᱽᱨᱟᱹ ᱠᱚᱣᱟᱜ ᱯᱷᱤᱭᱩᱪᱟᱨ ᱧᱩᱛᱟᱹᱛᱚᱜ ᱛᱟᱠᱚᱣᱟ᱾ ᱚᱱᱟᱛᱮ ᱯᱟᱞᱮᱱ᱾ ᱵᱩᱡᱷᱟᱹᱣ ᱠᱟᱹᱧ ᱵᱮᱴᱟ, ᱵᱩᱡᱷᱟᱹᱣ ᱠᱟᱹᱧ᱾ ᱡᱟᱦᱟᱸ ᱞᱮᱠᱟ ᱩᱭᱦᱟᱹᱨ ᱵᱷᱟᱵᱽᱱᱟ ᱠᱟᱛᱮ ᱦᱚᱯᱚᱱ ᱢᱮ ᱚᱞ ᱟᱹᱠᱤᱞ ᱟᱠᱟᱱᱟ, ᱥᱟᱹᱨᱤᱜᱮ ᱦᱚᱯᱚᱱ ᱢᱮ ᱫᱚ ᱟᱹᱰᱤ, ᱟᱹᱰᱤ ᱥᱮᱬᱟ ᱦᱚᱲᱮ ᱵᱮᱱᱟᱜᱼᱟ ᱵᱮᱴᱟ, ᱟᱹᱰᱤ ᱢᱟᱨᱟᱝ ᱦᱚᱲᱮ ᱵᱮᱱᱟᱜᱼᱟ᱾ ᱡᱟᱦᱟᱸ ᱜᱮ ᱢᱚᱱᱮᱭᱟ ᱚᱱᱟᱜᱮᱭ ᱫᱟᱲᱮᱭᱟᱜᱼᱟ ᱵᱮᱴᱟ᱾ ᱚᱛ ᱞᱟᱛᱟᱨ ᱨᱮᱞ ᱜᱟᱹᱰᱤ, ᱫᱟᱜ ᱪᱮᱛᱟᱱ ᱞᱮᱢᱮᱧ ᱡᱟᱦᱟᱡᱽ ᱜᱟᱹᱰᱤ, ᱥᱮᱨᱢᱟ ᱪᱮᱛᱟᱱ ᱩᱰᱟᱹᱱ ᱜᱟᱹᱰᱤ ᱠᱚᱛᱮ ᱢᱟᱰᱨᱟᱣ ᱦᱚᱪᱚᱣᱟ ᱵᱮᱴᱟ᱾ ᱟᱹᱰᱤ ᱟᱹᱛᱷᱟᱹᱱ ᱴᱟᱠᱟ ᱯᱚᱭᱥᱟᱭ ᱨᱳᱡᱽᱜᱟᱨᱟ᱾ ᱢᱮᱱᱠᱷᱟᱱ ᱵᱮᱴᱟ, ᱚᱱᱟ ᱥᱟᱶᱛᱮ ᱦᱚᱯᱚᱱ ᱢᱮ ᱡᱩᱫᱤ ᱡᱟᱱᱟᱢ ᱟᱲᱟᱝ ᱛᱮ ᱨᱟᱲᱟᱝ ᱨᱟᱲᱟᱝ ᱨᱚᱲᱮ ᱪᱮᱫ ᱟᱭ ᱠᱮᱭᱟ ᱵᱮᱴᱟ, ᱮᱱᱠᱷᱟᱱ ᱦᱚᱯᱚᱱ ᱢᱮ ᱫᱚ ᱱᱚᱣᱟ ᱥᱟᱱᱛᱟᱲ ᱥᱟᱶᱛᱟ ᱨᱮ ᱟᱹᱰᱤ ᱢᱟᱨᱟᱝ ᱢᱤᱫᱴᱟᱝ ᱵᱤᱢ ᱮ ᱢᱮᱴᱟᱣ ᱠᱚᱣᱟ ᱵᱮᱴᱟ, ᱵᱤᱢ᱾ ᱱᱚᱣᱟ ᱥᱟᱱᱛᱟᱲ ᱥᱟᱶᱛᱟ ᱨᱮᱱ ᱢᱟᱹᱱᱢᱤ ᱴᱷᱮᱱ ᱟᱹᱰᱤ ᱜᱟᱱ ᱢᱟᱹᱱ ᱥᱟᱨᱦᱟᱣ, ᱟᱹᱰᱤ ᱜᱟᱱ ᱥᱤᱨᱯᱟᱹᱭ ᱧᱟᱢ ᱠᱮᱭᱟ ᱵᱮᱴᱟ᱾ ᱱᱚᱣᱟ ᱥᱟᱱᱛᱟᱲ ᱥᱟᱶᱛᱟ ᱨᱮᱱ ᱢᱟᱹᱱᱢᱤ ᱴᱷᱮᱱ ᱡᱟᱦᱟᱸ ᱥᱤᱨᱯᱟᱹᱭ ᱧᱟᱢ ᱠᱮᱭᱟ, ᱚᱱᱟ ᱫᱚ ᱟᱹᱛᱷᱟᱹᱱ ᱴᱟᱠᱟ ᱯᱚᱭᱥᱟ ᱛᱮ ᱠᱤᱨᱤᱧ ᱠᱟᱛᱮ ᱦᱚᱸ ᱵᱟᱝ ᱧᱟᱢᱚᱜᱼᱟ ᱵᱮᱴᱟ᱾ ᱴᱟᱠᱟ ᱯᱚᱭᱥᱟ ᱛᱮ ᱠᱤᱨᱤᱧ ᱠᱟᱛᱮ ᱦᱚᱸ ᱚᱱᱟ ᱫᱚ ᱵᱟᱝ ᱧᱟᱢᱚᱜᱼᱟ᱾ ᱢᱟᱨᱟᱝᱵᱟ, ᱢᱟᱨᱟᱝᱵᱟ, ᱱᱩᱱᱟᱹᱜ ᱞᱟᱯᱷᱟᱝ ᱩᱭᱦᱟᱹᱨ ᱵᱷᱟᱵᱽᱱᱟ ᱠᱟᱛᱮ ᱵᱟᱹᱧ ᱧᱮᱞ ᱟᱠᱟᱫᱼᱟ ᱢᱟᱨᱟᱝᱵᱟ, ᱵᱟᱹᱧ ᱧᱮᱞ ᱟᱠᱟᱫᱼᱟ᱾ ᱥᱟᱹᱨᱤᱜᱮ ᱢᱟᱨᱟᱝᱵᱟ, ᱥᱟᱹᱨᱤᱜᱮ ᱱᱚᱣᱟ ᱫᱚ ᱢᱤᱫ ᱢᱟᱨᱟᱝ ᱦᱤᱲᱤᱡ ᱜᱮ ᱦᱩᱭ ᱠᱟᱱᱟ᱾ ᱚᱱᱟ ᱠᱷᱟᱹᱛᱤᱨ ᱛᱮ ᱟᱢ ᱴᱷᱮᱱ ᱤᱠᱟᱹᱧ ᱠᱷᱚᱡ ᱠᱟᱱᱟ ᱢᱟᱨᱟᱝᱵᱟ᱾ ᱵᱟᱝᱟ ᱵᱮᱴᱟ, ᱵᱟᱝᱟ, ᱱᱚᱣᱟ ᱠᱚ ᱠᱟᱛᱷᱟ ᱫᱚ ᱠᱟᱹᱴᱤᱡ ᱫᱤᱥᱟᱹ ᱦᱩᱫᱤᱥᱟᱢ ᱠᱟᱱᱟ ᱵᱮᱴᱟ, ᱦᱩᱫᱤᱥ ᱫᱤᱥᱟᱹ ᱨᱮᱢ ᱫᱚᱦᱚᱭᱟ᱾ ᱦᱮᱸ᱾ ᱳ, ᱢᱟᱨᱟᱝᱵᱟ, ᱟᱢ ᱴᱷᱮᱱ ᱡᱟᱦᱟᱸ ᱞᱟᱹᱜᱤᱫ ᱛᱤᱧ ᱦᱮᱡ ᱠᱟᱱᱟ, ᱚᱱᱟ ᱜᱟᱞᱢᱟᱨᱟᱣ ᱜᱮᱛᱚ ᱯᱟᱞᱮᱱ ᱟᱹᱣᱨᱤᱧ ᱞᱟᱹᱭ ᱟᱢᱟ᱾ ᱞᱟᱹᱭ ᱢᱮ ᱵᱮᱴᱟ᱾ ᱜᱟᱞᱢᱟᱨᱟᱣ ᱫᱚ ᱦᱩᱭᱩᱜ ᱠᱟᱱᱟ, ᱦᱟᱱᱮ ᱤᱱᱟᱹ ᱫᱷᱟᱣ ᱟᱢ ᱴᱷᱮᱱ ᱠᱷᱚᱱ ᱡᱟᱦᱟᱸ ᱟᱢᱟᱜ ᱟᱹᱰᱤ ᱜᱟᱱ ᱚᱞ ᱯᱚᱛᱚᱵ ᱠᱚ ᱵᱟᱝ ᱪᱷᱟᱯᱟ ᱞᱟᱹᱜᱤᱫ ᱤᱧ ᱤᱫᱤ ᱞᱮᱫ ᱫᱚ᱾ ᱦᱚᱸ, ᱦᱚᱸ, ᱟᱫᱚ ᱚᱱᱟ ᱠᱟᱹᱢᱤ ᱦᱚᱨᱟ ᱫᱚ ᱛᱤᱱᱟᱹᱜ ᱜᱟᱱᱮᱢ ᱞᱟᱦᱟ ᱠᱟᱜᱼᱟ ᱵᱮᱴᱟ? ᱦᱚᱸ, ᱚᱱᱟ ᱠᱟᱹᱢᱤ ᱦᱚᱨᱟ, ᱚᱱᱟ ᱠᱚ ᱯᱚᱛᱚᱵ ᱢᱩᱫᱽ ᱨᱮ, ᱵᱩᱡᱽ ᱫᱟᱢ ᱢᱟᱨᱟᱝᱵᱟ, ᱚᱱᱟ ᱠᱚ ᱯᱚᱛᱚᱵ ᱢᱩᱫᱽ ᱨᱮ ᱯᱮᱭᱟ ᱯᱚᱛᱚᱵ, ᱦᱮᱸ᱾ ᱡᱟᱦᱟᱸ ᱫᱚ ᱟᱢᱜᱮ ᱟᱹᱫᱤᱵᱟᱹᱥᱤ ᱟᱹᱫᱤᱢ ᱡᱟᱹᱛᱤ᱾ ᱦᱮᱸ, ᱦᱮᱸ, ᱟᱢᱜᱮ ᱟᱹᱫᱤᱵᱟᱹᱥᱤ ᱟᱹᱫᱤᱢ ᱡᱟᱹᱛᱤ, ᱦᱚᱸ᱾ ᱟᱹᱫᱤᱵᱟᱹᱥᱤ ᱠᱚᱣᱟᱜ ᱢᱩᱦᱤᱢ ᱦᱟᱞᱚᱛ᱾ ᱟᱹᱫᱤᱵᱟᱹᱥᱤ ᱠᱚᱣᱟᱜ ᱢᱩᱦᱤᱢ ᱦᱟᱞᱚᱛ᱾ ᱟᱹᱭᱫᱟᱹᱨ ᱞᱟᱹᱜᱤᱫ ᱞᱟᱹᱲᱦᱟᱹᱭ᱾ ᱦᱳᱭ, ᱟᱹᱭᱫᱟᱹᱨ ᱞᱟᱹᱜᱤᱫ ᱞᱟᱹᱲᱦᱟᱹᱭ᱾ ᱦᱮᱸ, ᱱᱚᱣᱟ ᱯᱮᱭᱟ ᱯᱚᱛᱚᱵ ᱫᱚ ᱵᱟᱝ, 500 ᱠᱚᱯᱤ ᱠᱟᱛᱮ ᱤᱧ ᱥᱤᱨᱟᱹ 500 ᱠᱚᱯᱤ ᱠᱟᱛᱮᱢ ᱪᱷᱟᱯᱟ ᱟᱠᱟᱫᱟ? ᱦᱳᱭ, ᱢᱟᱨᱟᱝᱵᱟ, ᱦᱳᱭ, 500 ᱠᱚᱯᱤ ᱠᱟᱛᱮ ᱟᱨ ᱱᱚᱣᱟ ᱠᱚ ᱯᱩᱛᱷᱤ ᱫᱚ ᱵᱟᱝ, ᱟᱵᱚ ᱚᱞᱪᱤᱠᱤ ᱟᱠᱷᱚᱨ ᱛᱮᱧ ᱪᱷᱟᱯᱟ ᱥᱚᱫᱚᱨ ᱠᱟᱜᱼᱟ᱾ ᱵᱮᱴᱟ, ᱚᱞᱪᱤᱠᱤ ᱟᱠᱷᱚᱨ ᱛᱮ ᱪᱷᱟᱯᱟ ᱠᱟᱜᱼᱟ? ᱦᱳᱭ, ᱦᱳᱭ᱾ ᱟᱨ ᱠᱷᱟᱹᱞᱤ ᱪᱷᱟᱯᱟ ᱥᱩᱢᱩᱝ ᱫᱚ ᱵᱟᱝᱟ, ᱢᱟᱨᱟᱝᱵᱟ, ᱪᱷᱟᱯᱟ ᱥᱩᱢᱩᱝ ᱫᱚ ᱵᱟᱝᱟ᱾ ᱟᱵᱚᱣᱟᱜ ᱡᱟᱦᱟᱸ ᱰᱤᱯᱟᱨᱴᱢᱮᱱᱴ ᱠᱚ ᱵᱟᱝ ᱢᱮᱱᱟᱜᱼᱟ, ᱦᱚᱸ, ᱦᱚᱸ, ᱦᱚᱸ᱾ ᱡᱮᱢᱚᱱ All India Santali Academy, Santali Academy, ᱦᱚᱸ᱾ All India Santali Writers Association, Writers Association, Cultural Research Institute, ᱦᱚᱸ, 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 ᱦᱚᱸ᱾ All India Tribal Cultural Institute᱾ ᱦᱮᱸ, ᱠᱟᱞᱪᱟᱨᱟᱞ ᱤᱱᱥᱴᱤᱴᱤᱭᱩᱴ᱾ ᱦᱚᱸ, ᱱᱚᱣᱟ ᱫᱚᱯᱛᱚᱨ ᱠᱚᱨᱮ ᱦᱚᱸ ᱱᱚᱣᱟ ᱵᱟᱨᱛᱟ ᱫᱚᱧ ᱥᱮᱴᱮᱨ ᱟᱠᱟᱜᱼᱟ᱾ ᱦᱮᱸ᱾ ᱪᱮᱫ ᱞᱮᱠᱟ? ᱦᱳᱭ, ᱢᱟᱨᱟᱝᱵᱟ, ᱟᱨ ᱚᱱᱟ ᱯᱚᱛᱚᱵ ᱢᱚᱫᱽᱫᱷᱮ ᱢᱤᱫᱴᱟᱝ ᱠᱟᱛᱮ ᱠᱚᱯᱤ ᱫᱚ ᱟᱢ ᱴᱷᱮᱱ ᱟᱹᱜᱩ ᱥᱮᱴᱮᱨ ᱞᱟᱹᱜᱤᱫ ᱛᱮᱜᱮᱧ ᱦᱮᱡ ᱟᱠᱟᱱᱟ᱾ ᱦᱮᱸ, ᱵᱩᱡᱽ ᱫᱟᱢ, ᱤᱧ ᱫᱮᱠᱷᱟᱣ ᱠᱟᱹᱱᱟᱹᱧ, ᱫᱮᱠᱷᱟᱣ᱾ ᱮ ᱵᱮᱴᱟ, ᱤᱧ ᱡᱮ ᱯᱩᱛᱷᱤ ᱪᱷᱟᱯᱟ ᱥᱚᱫᱚᱨ ᱠᱮᱫᱟ, ᱤᱧ ᱡᱮ ᱯᱩᱛᱷᱤ ᱯᱚᱛᱚᱵ ᱠᱚ ᱫᱤᱥᱚᱢ ᱨᱮᱱ ᱢᱟᱹᱱᱢᱤ ᱠᱚ ᱯᱟᱲᱦᱟᱣᱟ, ᱟᱹᱰᱤ ᱨᱟᱹᱥᱠᱟᱹ, ᱟᱹᱰᱤ ᱟᱹᱰᱤ ᱜᱚᱨᱚᱵ ᱤᱧ ᱟᱴᱠᱟᱨ ᱫᱟ᱾ ᱮ ᱵᱮᱴᱟ, ᱩᱠᱩᱨ? ᱦᱮᱸ, ᱧᱮᱞ ᱢᱮᱥᱮ ᱢᱟᱨᱟᱝᱵᱟ, ᱧᱮᱞ ᱢᱮ ᱪᱮᱫ ᱞᱮᱠᱟ ᱦᱩᱭ ᱠᱟᱱᱟ᱾ ᱮ ᱵᱮᱴᱟ, ᱦᱳᱭ᱾ ᱟᱹᱰᱤ ᱟᱹᱰᱤ ᱢᱚᱡᱽ, ᱟᱹᱰᱤ ᱱᱟᱯᱟᱭ ᱦᱩᱭ ᱠᱟᱱᱟ ᱵᱮᱴᱟ, ᱟᱹᱰᱤ ᱱᱟᱯᱟᱭ ᱦᱩᱭ ᱠᱟᱱᱟ᱾ ᱦᱮᱸ, ᱤᱧᱟᱹᱜ ᱯᱩᱛᱷᱤ ᱯᱚᱛᱚᱵ ᱫᱤᱥᱚᱢ ᱨᱮᱱ ᱦᱚᱲ ᱠᱚ ᱯᱟᱲᱦᱟᱣᱟ᱾ ᱦᱮᱸ, ᱯᱟᱲᱦᱟᱣ ᱠᱚ, ᱯᱟᱲᱦᱟᱣ ᱠᱚ᱾ ᱵᱩᱜᱤ ᱵᱟᱹᱲᱤᱡ ᱠᱚ ᱵᱩᱡᱟ ᱜᱚᱡᱟ᱾ ᱵᱩᱡᱟ ᱠᱚ, ᱵᱩᱡᱟ ᱠᱚ᱾ ᱮ ᱵᱮᱴᱟ, ᱤᱧ ᱫᱚ ᱟᱹᱰᱤ ᱜᱟᱱᱮᱢ ᱩᱯᱠᱟᱹᱨ ᱠᱤᱫᱤᱧᱟ ᱵᱮᱴᱟ, ᱟᱢ ᱴᱷᱮᱱ ᱟᱹᱰᱤ ᱜᱟᱱ, ᱟᱹᱰᱤ ᱜᱟᱱ ᱨᱤᱱᱤᱧ ᱛᱟᱦᱮᱸᱭᱮᱱᱟ ᱵᱮᱴᱟ, ᱟᱹᱰᱤ ᱜᱟᱱ ᱨᱤᱱᱤᱧ ᱛᱟᱦᱮᱸᱭᱮᱱᱟ᱾ ᱢᱟᱨᱟᱝᱵᱟ, ᱱᱚᱝᱠᱟᱱ ᱠᱟᱛᱷᱟ ᱪᱮᱫᱟᱜ ᱮᱢ ᱞᱟᱹᱭᱮᱜᱼᱟ? ᱱᱚᱣᱟ ᱫᱚ ᱤᱧᱟᱹᱜ ᱫᱟᱭᱤᱛᱛᱚ ᱠᱟᱱᱟ, ᱤᱧᱟᱹᱜ ᱫᱟᱭᱤᱛᱛᱚ ᱤᱧᱤᱧ ᱯᱟᱞᱚᱱ ᱠᱟᱜᱼᱟ, ᱟᱨ ᱪᱮᱫ ᱦᱚᱸᱛᱚ ᱵᱟᱝᱟ᱾ ᱦᱮᱸ, ᱢᱟᱨᱟᱝᱵᱟ, ᱞᱚᱜᱚᱱ ᱢᱟᱪᱷᱟ ᱜᱮ ᱠᱳᱞᱠᱟᱛᱟ ᱛᱮᱞᱮ ᱪᱟᱞᱟᱜ ᱞᱟᱹᱜᱤᱫ᱾ ᱟᱫᱚ ᱢᱟ, ᱱᱤᱭᱟᱹ ᱵᱮᱲᱟ ᱫᱚ ᱱᱤᱝᱠᱟᱹ ᱜᱮ᱾ ᱵᱮᱴᱟ, ᱛᱤᱦᱤᱧ ᱫᱚ ᱵᱟᱯᱮ ᱡᱤᱨᱟᱹᱜᱼᱟ ᱵᱟᱵᱟ? ᱦᱮᱸ, ᱢᱟᱨᱟᱝᱵᱟ, ᱚᱯᱷᱤᱥ ᱨᱮ ᱫᱚᱢᱮ ᱠᱟᱹᱢᱤ ᱨᱮᱱᱟᱜ ᱪᱟᱯ ᱦᱮᱱᱟᱜᱼᱟ᱾ ᱟᱫᱚ ᱱᱤᱭᱟᱹ ᱵᱮᱲᱟ ᱫᱚ ᱱᱤᱝᱠᱟᱹ ᱜᱮ, ᱢᱟ ᱮᱱᱠᱷᱟᱱ ᱟᱨᱚ ᱥᱚᱢᱚᱭ ᱚᱠᱛᱚ ᱧᱟᱢ ᱞᱮᱠᱷᱟᱱ ᱵᱮᱴᱟ, ᱟᱨᱚ ᱯᱮ ᱦᱤᱡᱩᱜᱼᱟ᱾ ᱮᱠᱫᱚᱢ, ᱮᱠᱫᱚᱢ ᱞᱮ ᱦᱤᱡᱩᱜᱼᱟ᱾ ᱦᱮᱸ, ᱦᱤᱡᱩᱜ ᱯᱮ᱾ ᱟᱨ, ᱢᱟᱨᱟᱝᱵᱟ᱾ ᱦᱮᱸ, ᱱᱟᱯᱟᱭ, ᱱᱟᱯᱟᱭ, ᱱᱟᱯᱟᱭ ᱛᱮᱯᱮ ᱪᱟᱞᱟᱜᱼᱟ ᱵᱮᱴᱟ᱾ ᱴᱷᱤᱠ ᱜᱮᱭᱟ, ᱴᱷᱤᱠ ᱜᱮᱭᱟ, ᱵᱮᱴᱟ᱾ ᱢᱚᱡᱽ ᱛᱮ, ᱢᱚᱡᱽ ᱛᱮᱯᱮ ᱪᱟᱞᱟᱜᱼᱟ᱾ ᱴᱷᱤᱠ ᱜᱮᱭᱟ, ᱴᱷᱤᱠ ᱜᱮᱭᱟ᱾ ᱚᱱᱚᱞᱤᱭᱟᱹ ᱜᱚᱲᱚᱢ, ᱮ ᱚᱱᱚᱞᱤᱭᱟᱹ ᱜᱚᱲᱚᱢ, ᱮ ᱚᱱᱚᱞᱤᱭᱟᱹ ᱜᱚᱲᱚᱢ᱾ ᱮ ᱦᱩᱰᱤᱧ ᱵᱟ ᱴᱷᱮᱱᱤᱧ ᱟᱸᱡᱚᱢ ᱠᱮᱫᱟ ᱵᱟᱝᱢᱟ ᱟᱢᱟᱜ ᱚᱞᱟᱜ ᱯᱩᱛᱷᱤ ᱠᱚ ᱪᱷᱟᱯᱟ ᱥᱚᱫᱚᱨ ᱠᱟᱛᱮ ᱩᱰᱩᱠ ᱟᱠᱟᱱᱟ᱾ ᱦᱮᱸ, ᱚᱱᱟ ᱠᱚᱜᱮ ᱛᱚ, ᱚᱱᱟ ᱠᱚᱜᱮ ᱛᱚ ᱱᱚᱜᱼᱚᱭ ᱧᱮᱞ ᱢᱮ, ᱚᱱᱟ ᱠᱚᱜᱮ ᱛᱚᱧ ᱧᱮᱞᱮᱫ ᱛᱟᱦᱮᱸ ᱠᱟᱱᱟ᱾ ᱟᱪᱪᱷᱟ, ᱟᱪᱪᱷᱟ, ᱧᱮᱞ ᱞᱮᱜᱮ ᱥᱮ᱾ ᱟᱹᱭᱫᱟᱹᱨ ᱞᱟᱹᱜᱤᱫ ᱞᱟᱹᱲᱦᱟᱹᱭ᱾ ᱵᱟᱦ, ᱚᱱᱚᱞᱤᱭᱟᱹ ᱜᱚᱲᱚᱢ, ᱵᱟᱦ, ᱥᱟᱹᱨᱤᱜᱮ ᱚᱱᱚᱞᱤᱭᱟᱹ ᱜᱚᱲᱚᱢ, ᱛᱤᱦᱤᱧ ᱫᱚ ᱟᱹᱰᱤ ᱨᱟᱹᱥᱠᱟᱹ, ᱟᱹᱰᱤ ᱠᱩᱥᱤ ᱟᱨ ᱟᱹᱰᱤ ᱜᱚᱨᱚᱵᱤᱧ ᱟᱴᱠᱟᱨ ᱫᱟ ᱚᱱᱚᱞᱤᱭᱟᱹ ᱜᱚᱲᱚᱢ, ᱟᱹᱰᱤ ᱜᱚᱨᱚᱵᱤᱧ ᱟᱴᱠᱟᱨ ᱫᱟ᱾ ᱪᱮᱫ ᱨᱮᱱᱟᱜ ᱩᱱᱟᱹᱜ ᱠᱩᱥᱤ ᱫᱟᱫᱟ? ᱪᱮᱫ ᱨᱮᱱᱟᱜ ᱩᱱᱟᱹᱜ ᱨᱟᱹᱥᱠᱟᱹ? ᱦᱮᱸ, ᱥᱤᱸᱜᱮ ᱢᱟᱹᱭ, ᱟᱢ ᱫᱚ ᱵᱟᱢ ᱵᱟᱲᱟᱭᱟ ᱟᱨ ᱵᱟᱢ ᱟᱸᱡᱚᱢ ᱟᱠᱟᱫᱟ᱾ ᱮ ᱜᱚᱲᱚᱢ ᱦᱟᱲᱟᱢᱟᱜ ᱚᱞ ᱯᱩᱛᱷᱤ ᱠᱚ ᱵᱟᱝ ᱪᱷᱟᱯᱟ ᱥᱚᱫᱚᱨ ᱠᱟᱛᱮ ᱩᱰᱩᱠ ᱠᱟᱱᱟ᱾ ᱥᱟᱹᱨᱤ? ᱦᱮᱸ, ᱵᱟᱢ ᱯᱟᱹᱛᱭᱟᱹᱜ ᱠᱟᱱᱟ? ᱢᱟᱱᱮ ᱮᱠᱟᱞ ᱵᱟᱢ ᱯᱟᱹᱛᱭᱟᱹᱜ ᱠᱟᱱᱟ, ᱛᱟᱭ ᱛᱚ? ᱱᱟᱜᱼᱟᱭ, ᱱᱟᱜᱼᱟᱭ, ᱧᱮᱞ ᱢᱮ᱾ ᱢᱟ ᱧᱮᱞ ᱢᱮ᱾ ᱤᱭᱮ! ᱚᱱᱚᱞᱤᱭᱟᱹ ᱜᱚᱲᱚᱢ ᱡᱤᱛᱠᱟᱹᱨ, ᱡᱤᱛᱠᱟᱹᱨ ᱚᱱᱚᱞᱤᱭᱟᱹ ᱜᱚᱲᱚᱢ᱾ ᱵᱟᱲᱟᱭᱟᱢ ᱚᱱᱚᱞᱤᱭᱟᱹ ᱜᱚᱲᱚᱢ, ᱤᱧ ᱥᱮ ᱛᱮᱦᱮᱧ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱠᱩᱥᱤ ᱨᱟᱹᱥᱠᱟᱹ ᱛᱮ ᱪᱮᱫ ᱞᱟᱹᱞᱟᱹᱭ ᱥᱟᱱᱟᱧ ᱠᱟᱱᱟᱢ ᱵᱟᱲᱟᱭᱟ? ᱪᱮᱫ ᱞᱟᱹᱞᱟᱹᱭ ᱥᱟᱱᱟᱭᱮᱫ ᱢᱮᱭᱟ ᱜᱚᱲᱚᱢ? ᱪᱮᱫ ᱞᱟᱹᱞᱟᱹᱭ ᱥᱟᱱᱟᱭᱮᱫ ᱢᱮᱭᱟ? ᱚᱱᱚᱞᱤᱭᱟᱹ ᱱᱟᱢ ᱫᱚ ᱚᱱᱚᱞ ᱢᱮ᱾ ᱢᱟᱹᱱᱢᱤᱭᱟᱜ ᱡᱤᱭᱚᱱ ᱚᱞ ᱢᱮ᱾ ᱚᱱᱚᱞᱤᱭᱟᱹ ᱱᱟᱢ ᱫᱚ ᱚᱱᱚᱞ ᱢᱮ, ᱢᱟᱹᱱᱢᱤᱭᱟᱜ ᱡᱤᱭᱚᱱ ᱚᱞ ᱢᱮ᱾ ᱫᱷᱟᱹᱨᱛᱤ ᱛᱟᱞᱟ ᱢᱟᱹᱱᱢᱤ ᱛᱟᱞᱟ ᱡᱤᱣᱤᱫ ᱛᱟᱦᱮᱱ ᱢᱮ᱾ ᱫᱷᱟᱹᱨᱛᱤ ᱛᱟᱞᱟ ᱢᱟᱹᱱᱢᱤ ᱛᱟᱞᱟ ᱡᱤᱣᱤᱫ ᱛᱟᱦᱮᱱ ᱢᱮ᱾ ᱟᱢᱟᱜ ᱩᱫᱩᱜ ᱦᱚᱨ ᱛᱮ ᱱᱟᱞᱮ ᱛᱟᱲᱟᱢ ᱟᱞᱮ ᱢᱤᱫ ᱛᱮ᱾ ᱟᱢᱟᱜ ᱩᱫᱩᱜ ᱦᱚᱨ ᱛᱮ ᱱᱟᱞᱮ ᱛᱟᱲᱟᱢ ᱟᱞᱮ ᱢᱤᱫ ᱛᱮ᱾ ᱵᱩᱜᱤ ᱵᱟᱹᱲᱤᱡ ᱦᱚᱸᱞᱮ ᱱᱩᱨᱩᱢ ᱟᱢᱟᱜ ᱩᱫᱩᱜ ᱛᱮ᱾ ᱵᱩᱜᱤ ᱵᱟᱹᱲᱤᱡ ᱦᱚᱸᱞᱮ ᱱᱩᱨᱩᱢ ᱟᱢᱟᱜ ᱩᱫᱩᱜ ᱛᱮ᱾ ᱵᱩᱜᱤ ᱵᱟᱹᱲᱤᱡ ᱦᱚᱸᱞᱮ ᱱᱩᱨᱩᱢ ᱟᱢᱟᱜ ᱩᱫᱩᱜ ᱛᱮ᱾ ᱚᱱᱚᱞᱤᱭᱟᱹ ᱜᱚᱲᱚᱢ, ᱥᱟᱹᱨᱤᱜᱮ ᱟᱢ ᱫᱚ ᱟᱹᱰᱤᱢ ᱥᱚᱨᱮᱥᱟ᱾ ᱚᱱᱚᱞᱤᱭᱟᱹ ᱜᱚᱲᱚᱢ, ᱟᱢ ᱫᱚ ᱚᱱᱟᱛᱤᱧ ᱢᱮᱱᱟ, ᱡᱤᱛᱠᱟᱹᱨ, ᱡᱤᱛᱠᱟᱹᱨ᱾ ᱵᱟᱝ, ᱵᱟᱝ, ᱜᱚᱲᱚᱢ᱾ ᱠᱩᱥᱤ ᱨᱟᱹᱥᱠᱟᱹ ᱛᱮ ᱡᱤᱛᱠᱟᱹᱨ, ᱡᱤᱛᱠᱟᱹᱨ ᱞᱟᱹᱭ ᱠᱟᱛᱮ ᱟᱸᱫᱳᱲ ᱨᱮᱭᱟᱜ ᱚᱠᱛᱚ ᱫᱚ ᱟᱹᱣᱨᱤ ᱥᱮᱴᱮᱨᱚᱜᱼᱟ᱾ ᱚᱱᱚᱞᱤᱭᱟᱹ ᱜᱚᱲᱚᱢ, ᱦᱳᱭ, ᱟᱢ ᱫᱚ ᱪᱮᱫ ᱠᱟᱛᱷᱟᱢ ᱞᱟᱹᱞᱟᱹᱭ ᱞᱟᱹᱜᱤᱫᱚᱜ ᱠᱟᱱᱟ? ᱥᱟᱹᱨᱤ ᱠᱟᱛᱷᱟᱧ ᱞᱟᱹᱭᱫᱟ᱾ ᱱᱤᱛᱚᱜ ᱦᱚᱸ ᱟᱭᱢᱟ ᱞᱮᱠᱟᱱ ᱦᱚᱠ ᱟᱹᱭᱫᱟᱹᱨ ᱞᱟᱹᱜᱤᱫ ᱟᱹᱫᱤᱵᱟᱹᱥᱤ ᱠᱚ ᱟᱸᱫᱳᱲ ᱟᱠᱟᱫ ᱜᱮ ᱢᱮᱱᱟᱜ ᱟᱠᱟᱫ ᱠᱚᱣᱟ᱾ ᱚᱱᱚᱞᱤᱭᱟᱹ ᱜᱚᱲᱚᱢ᱾ ᱱᱤᱛᱚᱜ ᱦᱚᱸ ᱟᱭᱢᱟ ᱞᱮᱠᱟᱱ ᱦᱚᱠ ᱟᱹᱭᱫᱟᱹᱨ ᱦᱟᱛᱟᱣ ᱞᱟᱹᱜᱤᱫ ᱟᱹᱫᱤᱵᱟᱹᱥᱤ ᱠᱚ ᱞᱟᱹᱲᱦᱟᱹᱭ ᱟᱠᱟᱫ ᱜᱮ ᱢᱮᱱᱟᱜ ᱟᱠᱟᱫ ᱠᱚᱣᱟ᱾ ᱚᱱᱚᱞᱤᱭᱟᱹ ᱜᱚᱲᱚᱢ᱾ ᱱᱤᱛᱚᱜ ᱦᱚᱸ ᱟᱵᱚᱣᱟᱜ ᱯᱟᱹᱨᱥᱤ ᱥᱟᱶᱦᱮᱫ ᱪᱮᱫ ᱜᱮ ᱟᱹᱣᱨᱤ ᱠᱮᱴᱮᱡ ᱠᱤᱥᱟᱹᱬᱚᱜᱼᱟ᱾ ᱱᱤᱛᱚᱜ ᱦᱚᱸ ᱟᱵᱚᱣᱟᱜ ᱯᱟᱹᱨᱥᱤ ᱥᱟᱶᱦᱮᱫ ᱪᱮᱫ ᱜᱮ ᱟᱹᱣᱨᱤ ᱠᱮᱴᱮᱡ ᱠᱤᱥᱟᱹᱬᱚᱜᱼᱟ᱾ ᱪᱤᱠᱟᱹᱛᱮ ᱠᱮᱴᱮᱡ ᱠᱤᱥᱟᱹᱬᱚᱜᱼᱟ ᱜᱚᱲᱚᱢ? ᱧᱮᱞ ᱢᱮ, ᱱᱚᱜᱼᱚᱭ ᱧᱮᱞ ᱧᱮᱞ ᱛᱮᱜᱮ ᱥᱮᱴᱮᱨᱮᱱᱟ ᱚᱞ ᱪᱤᱠᱤ ᱢᱤᱥᱚᱱ 2025᱾ 2025᱾ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱯᱟᱹᱨᱥᱤ ᱚᱞ ᱛᱚᱞ ᱞᱟᱹᱜᱤᱫ ᱚᱞ ᱪᱤᱠᱤ ᱟᱠᱷᱚᱨᱮ ᱵᱮᱱᱟᱣ ᱠᱮᱫᱟ᱾ ᱚᱱᱚᱞᱤᱭᱟᱹ ᱜᱚᱲᱚᱢ᱾ ᱚᱱᱟ ᱟᱠᱷᱚᱨ ᱨᱮᱭᱟᱜ ᱩᱢᱮᱨ ᱛᱤᱦᱤᱧ ᱧᱮᱞ ᱧᱮᱞ ᱛᱮᱜᱮ ᱦᱚᱭ 100 ᱥᱮᱨᱢᱟᱭ ᱞᱮᱵᱮᱫ ᱠᱮᱜᱼᱟ᱾ ᱚᱱᱚᱞᱤᱭᱟᱹ ᱜᱚᱲᱚᱢ᱾ ᱢᱮᱱᱠᱷᱟᱱ ᱟᱵᱤᱱ ᱵᱤᱱ ᱵᱟᱲᱟᱭᱟ, ᱰᱤᱦᱟᱹᱛ ᱥᱟᱭᱠᱟᱲᱟ 90 ᱡᱚᱱ ᱥᱟᱱᱛᱟᱲ ᱦᱚᱲ ᱜᱮ ᱚᱞ ᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜᱼᱟ᱾ ᱚᱞ ᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜ ᱠᱟᱱᱟ᱾ ᱟᱵᱚᱣᱟᱜ ᱯᱟᱹᱨᱥᱤ ᱥᱟᱶᱦᱮᱫ ᱮᱱᱠᱷᱟᱱ ᱪᱤᱠᱟᱹᱛᱮ ᱠᱮᱴᱮᱡ ᱠᱤᱥᱟᱹᱬᱚᱜᱼᱟ ᱜᱚᱲᱚᱢ? ᱚᱱᱚᱞᱤᱭᱟᱹ ᱜᱚᱲᱚᱢ᱾ ᱚᱱᱟ ᱛᱮᱜᱮ ᱱᱤᱛᱚᱜ ᱫᱚ ᱟᱵᱚ ᱫᱚ ᱨᱟᱹᱥᱠᱟᱹ ᱛᱮ ᱡᱤᱛᱠᱟᱹᱨ ᱡᱤᱛᱠᱟᱹᱨ ᱞᱟᱹᱭ ᱠᱟᱛᱮ ᱟᱸᱫᱳᱲ ᱨᱮᱭᱟᱜ ᱚᱠᱛᱚ ᱫᱚ ᱟᱹᱣᱨᱤ ᱥᱮᱴᱮᱨ ᱟᱵᱚᱱᱟ᱾ ᱱᱤᱛᱚᱜ ᱫᱚ ᱟᱵᱷᱮᱱᱚᱜ ᱦᱩᱭᱩᱜ ᱛᱟᱵᱚᱱᱟ᱾ ᱟᱵᱷᱮᱱᱚᱜ ᱦᱩᱭᱩᱜ ᱛᱟᱵᱚᱱᱟ᱾ ᱪᱮᱸᱜᱷᱟ ᱦᱩᱭᱩᱜ ᱛᱟᱵᱚᱱᱟ᱾ ᱪᱮᱸᱜᱷᱟ ᱦᱩᱭᱩᱜ ᱛᱟᱵᱚᱱᱟ᱾ ᱪᱤᱨᱜᱟᱹᱞ ᱦᱩᱭᱩᱜ ᱛᱟᱵᱚᱱᱟ᱾ ᱪᱤᱨᱜᱟᱹᱞ ᱦᱩᱭᱩᱜ ᱛᱟᱵᱚᱱᱟ᱾ ᱦᱳᱭ, ᱪᱤᱠᱤ ᱪᱮᱢᱮᱫ ᱨᱮᱭᱟᱜ ᱠᱤᱨᱤᱭᱟᱹ ᱟᱛᱟᱝ ᱦᱩᱭᱩᱜ ᱛᱟᱵᱚᱱᱟ᱾ ᱠᱤᱨᱤᱭᱟᱹ ᱟᱛᱟᱝ ᱦᱩᱭᱩᱜ ᱛᱟᱵᱚᱱᱟ᱾ ᱦᱳᱭ, ᱛᱟᱢᱟᱢ ᱠᱷᱮᱨᱣᱟᱞ ᱵᱟᱠᱷᱳᱞ ᱨᱮ ᱨᱟᱲᱟᱝ ᱨᱟᱲᱟᱝ ᱟᱸᱫᱳᱲ ᱞᱟᱜᱟᱣ ᱵᱚᱱᱟ᱾ ᱚᱱᱟ ᱮᱵᱷᱮᱱᱚᱜ, ᱪᱮᱸᱜᱷᱟ, ᱪᱤᱨᱜᱟᱹᱞ ᱟᱲᱟᱝ᱾ ᱥᱤᱢ ᱠᱚ ᱵᱟᱠᱚ ᱨᱟᱜ ᱠᱮᱫᱟ ᱠᱷᱮᱨᱣᱟᱞ ᱵᱟᱠᱷᱳᱞ ᱨᱮ᱾ ᱫᱮᱥᱮ ᱠᱷᱮᱨᱣᱟᱞ ᱵᱮᱱᱚᱜ ᱯᱮ, ᱫᱮ ᱪᱤᱨᱜᱟᱹᱞᱚᱜ ᱯᱮ᱾ ᱥᱤᱢ ᱠᱚ ᱵᱟᱠᱚ ᱨᱟᱜ ᱠᱮᱫᱟ ᱠᱷᱮᱨᱣᱟᱞ ᱵᱟᱠᱷᱳᱞ ᱨᱮ᱾ ᱫᱮᱥᱮ ᱠᱷᱮᱨᱣᱟᱞ ᱵᱮᱱᱚᱜ ᱯᱮ, ᱫᱮ ᱪᱤᱨᱜᱟᱹᱞᱚᱜ ᱯᱮ᱾ ᱥᱟᱹᱨᱤᱜᱮ ᱚᱱᱚᱞᱤᱭᱟᱹ ᱜᱚᱲᱚᱢ, ᱛᱮᱦᱮᱧ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱟᱨ ᱱᱚᱣᱟ ᱨᱟᱹᱥᱠᱟᱹ ᱨᱮᱱᱟᱜ ᱠᱟᱛᱷᱟ ᱤᱧ ᱫᱚ ᱱᱤᱛᱚᱜ ᱜᱮ ᱜᱟᱶᱛᱟ ᱨᱮᱱ ᱥᱟᱱᱟᱢ ᱠᱚᱧ ᱥᱮᱴᱮᱨ ᱦᱚᱴᱚ ᱠᱟᱜ ᱞᱮᱜᱮ, ᱦᱮᱸ? ᱥᱟᱱᱟᱢ ᱠᱚᱧ ᱥᱮᱴᱮᱨ ᱦᱚᱴᱚ ᱠᱟᱜ ᱞᱮᱜᱮ᱾ ᱚᱱᱚᱞᱤᱭᱟᱹ ᱜᱚᱲᱚᱢ, ᱟᱢ ᱫᱚ ᱦᱟᱱᱮ ᱥᱮᱛᱟᱜ ᱠᱷᱚᱱ ᱟᱹᱣᱨᱤᱢ ᱫᱟᱜ ᱦᱩᱛᱩᱢᱚᱜᱼᱟ᱾ ᱫᱩ ᱞᱚᱜᱚᱱ ᱫᱟᱜ ᱦᱩᱛᱩᱢᱚᱜ ᱢᱮ᱾ ᱚᱱᱚᱞᱤᱭᱟᱹ ᱜᱚᱲᱚᱢ, ᱛᱤᱦᱤᱧ ᱫᱚ ᱟᱵᱚ ᱚᱲᱟᱜ ᱨᱮᱱ ᱥᱟᱱᱟᱢ ᱦᱚᱲ ᱢᱤᱫ ᱛᱮ ᱫᱩᱲᱩᱵ ᱯᱟᱱᱛᱮ ᱠᱟᱛᱮ ᱵᱚᱱ ᱡᱚᱢᱟ᱾ ᱫᱩᱲᱩᱵ ᱯᱟᱱᱛᱮ ᱠᱟᱛᱮ ᱵᱚᱱ ᱡᱚᱢᱟ᱾ ᱟᱞᱚᱢ ᱥᱤᱯᱤ ᱦᱟᱛᱟᱲᱮᱭᱟ᱾ ᱞᱚᱜᱚᱱᱮᱢ ᱫᱟᱜ ᱦᱩᱛᱩᱢ ᱦᱤᱡᱩᱜᱼᱟ᱾ ᱱᱤᱛᱚᱜ ᱜᱮ ᱦᱟᱸᱜ ᱤᱧ ᱫᱚ ᱦᱩᱛᱩᱢ ᱫᱟᱹᱛᱟᱹᱱᱤ ᱠᱟᱛᱮ ᱞᱚᱜᱚᱱ ᱦᱮᱡ ᱜᱚᱫᱚᱜ ᱢᱮ, ᱦᱳᱭ ᱥᱮ? ᱞᱚᱜᱚᱱ ᱦᱤᱡᱩᱜ ᱠᱟᱱᱟ, ᱞᱚᱜᱚᱱ ᱦᱤᱡᱩᱜ ᱠᱟᱱᱟ᱾ ᱥᱟᱜᱮ, ᱥᱟᱜᱮ᱾ ᱟᱨᱮ ᱥᱟᱜᱮ, ᱚᱲᱟᱜ ᱨᱮ ᱢᱮᱱᱟᱜ ᱠᱚᱣᱟ ᱥᱮ ᱵᱟᱹᱱᱩᱜ ᱠᱚᱣᱟ ᱢᱮᱭᱟ? ᱪᱮᱫ ᱪᱤᱠᱟᱹ ᱠᱟᱱᱟ? ᱟᱨ ᱫᱤᱥᱚᱢ ᱨᱮ ᱴᱮᱯ ᱢᱳᱵᱟᱭᱤᱞ ᱫᱮᱱ ᱛᱟᱢ ᱥᱮ᱾ ᱴᱮᱯ ᱢᱳᱵᱟᱭᱤᱞ ᱪᱤᱠᱟᱹᱭᱟᱢ ᱫᱟᱫᱟ? ᱟᱨᱮ ᱛᱤᱦᱤᱧ ᱫᱚ ᱵᱷᱟᱨᱚᱛ ᱯᱟᱠᱤᱥᱛᱟᱱ ᱦᱟᱰᱰᱟᱦᱟᱰᱰᱤ ᱠᱷᱮᱞ ᱢᱮᱱᱟᱜ ᱠᱟᱫᱟ, ᱫᱮᱥᱮ ᱠᱨᱤᱠᱮᱴ ᱢᱮᱪ ᱢᱮᱱᱟᱜ ᱠᱟᱫᱟ, ᱧᱮᱞ ᱠᱷᱮᱞ᱾ ᱫᱟᱫᱟ, ᱟᱢᱟᱜ ᱫᱚᱢ ᱚᱠᱟ ᱠᱮᱫ ᱛᱮ? ᱤᱧᱟᱹᱜ ᱫᱚ ᱤᱱᱟᱹ ᱚᱱᱟ ᱯᱩᱠᱷᱨᱤ ᱪᱟᱞᱟᱣ ᱮᱱᱟ, ᱟᱨ ᱚᱱᱟ ᱧᱩᱨᱩ ᱠᱟᱛᱮ ᱡᱟᱦᱟᱸ ᱵᱟᱹᱲᱤᱡ ᱠᱟᱫ ᱛᱤᱧᱟᱹ, ᱫᱮᱥᱮ ᱮᱢᱟᱹᱧ ᱢᱮ᱾ ᱫᱟᱫᱟ, ᱤᱧᱟᱹᱜ ᱫᱚ 10 ᱴᱟᱲᱟᱝ ᱠᱷᱚᱱ ᱥᱟᱱᱛᱟᱞᱤ ᱥᱟᱛᱟᱢ ᱪᱮᱛᱟᱱ ᱨᱮ ᱚᱱᱞᱟᱭᱤᱱ ᱛᱮ ᱠᱳᱪᱤᱝ ᱠᱞᱟᱥ ᱦᱮᱱᱟᱜ ᱟᱠᱟᱫ ᱛᱤᱧᱟᱹ᱾ ᱳ, ᱥᱤᱜᱤ ᱢᱤᱫ ᱫᱤᱱ ᱵᱟᱢ ᱠᱞᱟᱥ ᱞᱮᱠᱷᱟᱱ ᱵᱟᱝ ᱪᱤᱠᱟᱹ, ᱫᱮᱥᱮ ᱮᱢᱟᱹᱧ ᱢᱮ᱾ ᱵᱟᱨᱮ ᱫᱟᱫᱟ, ᱤᱧ ᱫᱚ ᱢᱤᱫ ᱫᱤᱱ ᱵᱟᱹᱧ ᱠᱞᱟᱥ ᱞᱮᱠᱷᱟᱱ ᱪᱮᱫ ᱦᱚᱸ ᱵᱟᱝ ᱪᱤᱠᱟᱹᱜᱼᱟ᱾ ᱟᱢ ᱡᱩᱫᱤ ᱢᱤᱫ ᱫᱤᱱ ᱠᱷᱮᱞ ᱵᱟᱢ ᱧᱮᱞᱟ, ᱵᱟᱝ ᱦᱩᱭᱩᱜ ᱛᱮ? ᱮ, ᱥᱤᱜᱤ, ᱢᱮᱛᱟᱢ ᱠᱟᱹᱱᱟᱹᱧ ᱢᱚᱪᱟ ᱢᱚᱪᱟ ᱟᱞᱚᱢ ᱛᱚᱨᱠᱚ, ᱫᱮᱥᱮ ᱮᱢᱟᱹᱧ ᱢᱮ ᱫᱮᱱ᱾ ᱢᱮᱛᱟᱢ ᱠᱟᱹᱱᱟᱹᱧ ᱥᱮ, ᱤᱧ ᱫᱚ ᱵᱟᱹᱧ ᱮᱢᱟᱢᱟ᱾ ᱵᱟᱢ ᱤᱢᱟᱹᱧᱟ? ᱵᱟᱹᱧ ᱮᱢᱟᱢᱟ᱾ ᱢᱮᱛᱟᱢ ᱠᱟᱹᱱᱟᱹᱧ ᱤᱢᱟᱹᱧ ᱢᱮ, ᱵᱟᱠᱷᱟᱱ ᱟᱢᱟᱜ ᱴᱮᱯ ᱢᱳᱵᱟᱭᱤᱞ ᱠᱚ ᱡᱚᱠᱷᱚᱱ ᱛᱟᱣᱟ ᱨᱟᱹᱯᱩᱫ ᱛᱮ ᱡᱷᱤᱡ ᱦᱟᱹᱛᱩᱲ ᱜᱤᱰᱤ ᱠᱟᱛᱟᱢᱟ᱾ ᱪᱮᱫ? ᱛᱟᱣᱟ ᱨᱟᱹᱯᱩᱫ ᱛᱤᱧᱟᱢ? ᱟᱢᱮᱢ ᱦᱟᱛᱟᱣ ᱚ ᱦᱚᱸ, ᱥᱚᱨᱠᱟᱨ ᱠᱚ ᱮᱢ ᱠᱟᱜ ᱢᱮᱛᱮ, ᱚᱱᱟ ᱨᱮᱱᱟᱜ ᱩᱱᱟᱹᱜ ᱜᱚᱨᱚᱵᱮᱢ ᱫᱮᱠᱷᱟᱣ ᱠᱟᱱᱟ ᱵᱟᱝ? ᱜᱚᱨᱚᱵ ᱫᱚ ᱵᱟᱹᱧ ᱫᱮᱠᱷᱟᱣ ᱫᱟ᱾ ᱥᱚᱨᱠᱟᱨ ᱫᱚ ᱚᱞᱚᱜ ᱞᱟᱹᱜᱤᱫ ᱮᱢ ᱟᱠᱟᱫ ᱞᱮᱭᱟ, ᱠᱷᱮᱞ ᱧᱮᱞ ᱞᱟᱹᱜᱤᱫ ᱫᱚ ᱵᱟᱝ᱾ ᱛᱟᱦᱞᱮ ᱵᱟᱢ ᱤᱢᱟᱹᱧ ᱜᱮᱭᱟ? ᱵᱟᱹᱧ ᱮᱢᱟᱢᱟ᱾ ᱵᱟᱢ ᱤᱢᱟᱹᱧᱟ? ᱵᱟᱝ᱾ ᱢᱮᱛᱟᱢ ᱠᱟᱹᱱᱟᱹᱧ ᱵᱟᱢ ᱤᱢᱟᱹᱧᱟ, ᱛᱟᱣ ᱨᱮᱦᱚᱸ ᱯᱚᱛᱟᱣᱟᱹᱧ᱾ ᱤᱧ ᱫᱚ ᱵᱟᱹᱧ ᱮᱢᱟᱢᱟ᱾ ᱵᱟᱢ ᱤᱢᱟᱹᱧᱟ? ᱵᱟᱝ, ᱤᱧ ᱫᱚ ᱵᱟᱹᱧ ᱮᱢᱟᱢᱟ᱾ ᱵᱟᱝ, ᱤᱧ ᱫᱚ ᱵᱟᱹᱧ ᱮᱢᱟᱢᱟ᱾ ᱵᱟᱹᱧ ᱮᱢᱟᱢᱟ᱾ ᱵᱟᱝ᱾ ᱫᱮ ᱤᱢᱟᱹᱧ ᱢᱮ, ᱢᱮᱛᱟᱢ ᱠᱟᱹᱱᱟᱹᱧ᱾ ᱫᱮ ᱤᱢᱟᱹᱧ ᱢᱮ᱾ ᱫᱮ᱾ ᱫᱟᱫᱟ, ᱱᱚᱣᱟ ᱪᱮᱫ ᱮᱢ ᱪᱤᱠᱟᱹ ᱠᱮᱫᱟ ᱫᱟᱫᱟ? ᱤᱧᱟᱹᱜ ᱱᱚᱣᱟ ᱡᱤᱭᱚᱱ ᱜᱮ ᱵᱮᱨᱵᱟᱫ ᱜᱤᱰᱤ ᱠᱟᱜ ᱛᱤᱧ ᱫᱚ ᱫᱟᱫᱟ᱾ ᱚᱱᱞᱟᱭᱤᱱ ᱛᱮ ᱠᱞᱟᱥ, ᱚᱱᱞᱟᱭᱤᱱ ᱠᱞᱟᱥ ᱛᱮ ᱢᱮᱰᱟᱢ ᱟᱨ ᱫᱤᱫᱤᱢᱩᱱᱤ ᱠᱚᱫᱚ᱾ ᱫᱟᱫᱟ, ᱱᱚᱣᱟ ᱡᱤᱣᱤ ᱫᱚ ᱠᱟᱛᱮ ᱪᱮᱫ ᱪᱤᱠᱟᱹᱭᱟ ᱫᱟᱫᱟ? ᱵᱟᱭ ᱛᱟᱞᱤ ᱵᱟᱨ ᱠᱚ ᱡᱤᱣᱤ ᱢᱮ᱾ ᱵᱤᱴᱤ! ᱵᱤᱴᱤ! ᱵᱟᱵᱟ, ᱵᱟᱵᱟ, ᱤᱧᱟᱹᱜ ᱡᱤᱭᱚᱱ ᱫᱚ ᱵᱮᱨᱵᱟᱫ ᱮᱱᱟ ᱵᱟᱵᱟ᱾ ᱵᱤᱴᱤ! ᱛᱷᱤᱨᱚᱜ ᱢᱮ ᱵᱤᱴᱤ, ᱛᱷᱤᱨᱚᱜ ᱢᱮ᱾ ᱟᱢᱟᱜ ᱡᱤᱭᱚᱱ ᱫᱚ ᱵᱟᱹᱧ ᱵᱮᱨᱵᱟᱫ ᱦᱚᱪᱚᱣᱟᱜᱼᱟ ᱵᱤᱴᱤ᱾ ᱮ ᱜᱚᱰᱚ, ᱟᱢᱮᱢ ᱨᱟᱜ ᱞᱮᱠᱷᱟᱱ ᱤᱧ ᱨᱟᱜ ᱩᱛᱟᱹᱨᱟ ᱜᱚᱰᱚ, ᱤᱧ ᱨᱟᱜ ᱩᱛᱟᱹᱨᱟ᱾ ᱵᱤᱴᱤ, ᱱᱚᱣᱟ ᱠᱚᱫᱚ ᱵᱮᱴᱟ, ᱵᱮᱴᱟ, ᱮ ᱵᱮᱴᱟ, ᱮ ᱪᱮᱫᱟᱜ, ᱪᱮᱫᱟᱜ ᱪᱤᱠᱟᱹ ᱵᱤᱴᱤ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱭᱟ ᱵᱮᱴᱟ? ᱢᱟ ᱨᱚᱲ ᱢᱮ ᱵᱤᱴᱤ, ᱪᱮᱫᱟᱜ ᱵᱟᱢ ᱨᱚᱲᱮᱜᱼᱟ? ᱨᱚᱲ ᱢᱮ᱾ ᱮᱱᱟᱱ ᱠᱷᱚᱱ ᱢᱮᱛᱟᱭ ᱠᱟᱱᱟ ᱴᱮᱯ ᱢᱳᱵᱟᱭᱤᱞ ᱫᱮᱱ, ᱴᱮᱯ ᱢᱳᱵᱟᱭᱤᱞ ᱫᱮᱱ, ᱥᱟᱞᱟ ᱴᱮᱯ ᱢᱳᱵᱟᱭᱤᱞ ᱮᱢ ᱜᱮ ᱵᱟᱭ ᱤᱢᱟᱹᱧ ᱠᱟᱱᱟ᱾ ᱵᱟᱵᱟ, ᱤᱧᱟᱹᱜ ᱫᱚ 10 ᱴᱟᱲᱟᱝ ᱠᱷᱚᱱ ᱥᱟᱱᱛᱟᱞᱤ ᱥᱟᱛᱟᱢ ᱪᱮᱛᱟᱱ ᱨᱮ ᱚᱱᱞᱟᱭᱤᱱ ᱛᱮ ᱠᱳᱪᱤᱝ ᱠᱞᱟᱥ ᱛᱟᱦᱮᱸ ᱠᱟᱱᱟ᱾ ᱚᱱᱟᱛᱮ ᱫᱟᱫᱟ ᱠᱷᱮᱞ ᱧᱮᱞ ᱞᱟᱹᱜᱤᱫ ᱴᱮᱯ ᱢᱳᱵᱟᱭᱤᱞ ᱵᱟᱹᱧ ᱮᱢᱟᱫᱮ ᱛᱮ ᱯᱩᱛᱷᱤ ᱯᱚᱛᱚᱵ ᱴᱷᱮᱱ ᱠᱚ ᱡᱚᱛᱚ ᱨᱟᱹᱯᱩᱫ ᱦᱚᱪᱚᱧ ᱪᱟᱛᱚᱨ ᱠᱟᱫᱤᱧᱟ ᱵᱟᱵᱟ᱾ ᱛᱷᱤᱨᱚᱜ ᱢᱮ ᱵᱤᱴᱤ, ᱛᱷᱤᱨᱚᱜ ᱢᱮ᱾ ᱛᱷᱤᱨᱚᱜ ᱢᱮ᱾ ᱮᱭᱟ ᱵᱮᱴᱟ, ᱮᱭᱟ ᱥᱤᱸᱜᱤ ᱵᱤᱴᱤ ᱱᱩᱱ ᱢᱟᱨᱟᱝ ᱠᱷᱚᱛᱤ ᱠᱮᱫ ᱛᱟᱭᱟ᱾ ᱦᱚᱛᱮᱭ ᱠᱟᱛᱮ ᱵᱮᱥᱤᱧ ᱠᱟᱹᱢᱤ ᱠᱟᱜᱼᱟ᱾ ᱪᱮᱫ? ᱵᱮᱥᱮᱢ ᱠᱟᱹᱢᱤ ᱠᱟᱜᱼᱟ? ᱦᱚᱸ, ᱵᱮᱥᱤᱧ ᱠᱟᱹᱢᱤ ᱠᱟᱜᱼᱟ᱾ ᱮᱭᱟ, ᱱᱩᱱ ᱢᱟᱨᱟᱝ ᱫᱟᱲ ᱵᱟᱠᱷᱮᱲ ᱠᱚᱲᱟ ᱜᱤᱫᱽᱨᱟᱹ᱾ ᱮᱭᱟ, ᱫᱤᱱᱟᱹᱢ ᱜᱮᱛᱚᱢ ᱫᱟᱬᱟᱱ ᱠᱟᱱᱟ᱾ ᱫᱤᱱᱟᱹᱢ ᱜᱮ ᱵᱚᱞ ᱠᱷᱮᱞ, ᱫᱤᱱᱟᱹᱢ ᱜᱮ ᱯᱟᱛᱟ᱾ ᱮᱭᱟ, ᱠᱷᱟᱹᱴᱩᱣᱟᱹᱭ ᱢᱮ᱾ ᱟᱨ ᱠᱷᱟᱹᱴᱩᱣᱟᱹ ᱠᱟᱛᱮ ᱴᱟᱠᱟ ᱯᱚᱭᱥᱟ ᱨᱳᱡᱽᱜᱟᱨ ᱠᱟᱛᱮ, ᱮᱭᱟ, ᱦᱟᱴᱟᱜ ᱞᱮᱠᱟᱱ ᱯᱩᱨᱟᱹ᱾ ᱵᱟᱵᱟ, ᱢᱮᱛᱟᱢ ᱠᱟᱹᱱᱟᱹᱧ ᱠᱷᱟᱹᱴᱩᱣᱟᱹ ᱞᱟᱹᱴᱩ ᱠᱟᱛᱷᱟ ᱢᱮᱱ ᱠᱟᱛᱮ ᱤᱧᱟᱹᱜ ᱵᱚᱦᱚᱜ ᱫᱚ ᱟᱞᱚᱢ ᱨᱚᱲᱟ᱾ ᱢᱮᱛᱟᱢᱟᱹᱧ, ᱦᱟᱡᱟᱨ ᱫᱷᱟᱣᱤᱧ ᱢᱮᱛᱟᱢᱟ᱾ ᱮᱭᱟ, ᱚᱲᱟᱜ ᱨᱮᱱᱟᱜ ᱜᱟᱸᱰᱮ ᱜᱟᱸᱰᱮ ᱥᱚᱡᱷᱮ ᱨᱮᱭᱟᱜ ᱢᱩᱨᱟᱹᱫ ᱵᱟᱹᱱᱩᱜ ᱛᱟᱢᱟ᱾ ᱮᱭᱟ, ᱯᱩᱢᱟ ᱩᱛᱟᱹᱨ ᱡᱚᱢ ᱧᱩ ᱠᱟᱛᱮ ᱟᱨ ᱵᱟᱦᱟᱫᱩᱨᱤᱢ ᱫᱮᱠᱷᱟᱣᱟ᱾ ᱵᱟᱵᱟ, ᱢᱮᱛᱟᱢ ᱠᱟᱹᱱᱟᱹᱧ ᱵᱟᱦᱟᱫᱩᱨᱤ, ᱵᱟᱦᱟᱫᱩᱨᱤ ᱢᱮᱱ ᱠᱟᱛᱮ ᱫᱚᱦᱲᱟ ᱵᱟᱨ ᱛᱮ ᱵᱚᱦᱚᱜ ᱫᱚ ᱟᱞᱚᱢ ᱨᱚᱲᱟ᱾ ᱟᱨ ᱵᱟᱠᱷᱟᱱ? ᱟᱨ ᱵᱟᱠᱷᱟᱱ? ᱟᱨ ᱵᱟᱠᱷᱟᱱ ᱪᱤᱠᱟᱹᱭᱟᱢ ᱭᱟ? ᱱᱚᱣᱟ ᱵᱮᱱᱟᱣ ᱠᱟᱜ ᱚᱲᱟᱜ ᱫᱩᱣᱟᱹᱨ᱾ ᱫᱟᱛᱟ ᱞᱟᱹᱛᱩᱲ ᱮᱢ ᱦᱟᱯᱮ, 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 ᱛᱷᱤᱨ ᱞᱮᱱ ᱯᱮ, ᱛᱷᱤᱨ ᱞᱮᱱ ᱯᱮ᱾ ᱮᱠᱫᱚᱢ ᱛᱷᱤᱨ ᱞᱮᱱ ᱯᱮ᱾ ᱥᱩᱥᱟᱹᱨ ᱵᱮᱴᱟ, ᱱᱩᱭ ᱚᱫᱷᱚᱢ ᱜᱤᱫᱽᱨᱟᱹ ᱜᱮ ᱠᱩᱞᱤ ᱢᱮᱭᱟ, ᱚᱫᱷᱚᱢ ᱜᱤᱫᱽᱨᱟᱹ ᱜᱮ᱾ ᱵᱟᱵᱟ! ᱟᱪᱪᱷᱟ᱾ ᱢᱮᱛᱟᱢ ᱠᱟᱹᱱᱟᱹᱧ ᱤᱧᱟᱹᱜ ᱵᱚᱦᱚᱜ ᱞᱚᱞᱚᱜ ᱠᱟᱱ ᱛᱤᱧᱟᱹ, ᱤᱧᱟᱹᱜ ᱥᱟᱦᱚᱥ ᱨᱮ ᱢᱩᱪᱟᱹᱫᱚᱜ ᱠᱟᱱᱟ᱾ ᱮᱭ ᱥᱟᱜᱮᱱ ᱵᱚᱠᱚᱧ, ᱮᱭᱟ ᱟᱹᱛᱷᱟᱹᱲᱤᱭᱟᱹ ᱛᱮᱫᱚ ᱵᱚᱦᱚᱜ ᱫᱚ ᱪᱟᱢ ᱞᱚᱞᱚᱭᱮᱫ ᱛᱟᱭᱟ᱾ ᱮᱭᱟ, ᱪᱮᱫ ᱠᱟᱱᱟ ᱵᱟᱝ ᱠᱟᱱᱟ, ᱚᱱᱟ ᱫᱚ ᱵᱩᱜᱤ ᱵᱩᱜᱤ ᱛᱮ ᱥᱚᱢᱟᱫᱷᱟᱱ ᱞᱮᱠᱷᱟᱱ ᱜᱮᱛᱚ ᱦᱩᱭᱩᱜᱼᱟ᱾ ᱵᱩᱜᱤ ᱵᱩᱜᱤ ᱛᱮᱫᱚ ᱪᱮᱫ ᱯᱚᱭᱥᱟ ᱞᱮ ᱥᱩᱥᱟᱹᱨ ᱫᱟ? ᱫᱟᱫᱟ, ᱠᱷᱮᱞ ᱧᱮᱞ ᱞᱟᱹᱜᱤᱫ ᱡᱮᱴᱟ ᱢᱳᱵᱟᱭᱤᱞ ᱵᱟᱹᱧ ᱮᱢᱟᱫᱮ ᱛᱮ, ᱯᱩᱛᱷᱤ ᱯᱚᱛᱚᱵ ᱴᱮᱯ ᱠᱚ ᱡᱚᱛᱚ ᱨᱟᱹᱯᱩᱫ ᱮ ᱪᱮᱧᱪᱟᱣ ᱩᱛᱟᱹᱨ ᱠᱟᱫᱤᱧᱟ᱾ ᱮᱭᱟ ᱥᱟᱜᱮᱱ, ᱮᱭᱟ ᱟᱢ ᱫᱚ ᱱᱚᱣᱟ ᱫᱚ ᱪᱮᱫ ᱮᱢ ᱠᱟᱹᱢᱤ ᱠᱮᱫᱟ ᱭᱟ? ᱮᱭᱟ ᱪᱮᱫᱟᱜ ᱱᱚᱝᱠᱟ ᱫᱚᱢ ᱠᱟᱹᱢᱤ ᱠᱮᱫᱟ ᱭᱟ? ᱦᱮᱸ? ᱮᱭᱟ ᱟᱢ ᱞᱮᱠᱟᱱ ᱥᱤᱠᱠᱷᱤᱛᱚ ᱦᱚᱲ ᱦᱩᱭ ᱠᱟᱛᱮ, ᱮᱭᱟ ᱱᱤᱦᱟᱹᱛ ᱢᱩᱨᱠᱷᱚ ᱚᱫᱷᱚᱢ ᱢᱟᱹᱱᱢᱤ ᱞᱮᱠᱟᱢ ᱠᱟᱹᱢᱤ ᱫᱟᱲᱮᱭᱟᱫᱟ ᱭᱟ ᱪᱤᱠᱟᱹᱛᱮ? ᱮ, ᱥᱩᱥᱟᱹᱨ ᱫᱟ, ᱟᱢ ᱫᱚ ᱪᱤᱞᱤ? ᱟᱢ ᱫᱚ ᱡᱚᱡᱽ ᱥᱮ ᱵᱮᱨᱤᱥᱴᱟᱨ ᱥᱮ ᱩᱠᱤᱞ ᱠᱟᱱᱟᱢ, ᱦᱮᱸ? ᱦᱚᱲ ᱛᱟᱞᱟᱨᱮ ᱛᱩᱞᱟᱹ ᱡᱚᱠᱷᱟ ᱞᱟᱹᱜᱤᱫ ᱧᱤᱨ ᱫᱟᱲᱮ ᱠᱟᱱᱟ᱾ ᱧᱮᱞ ᱢᱮ ᱥᱟᱜᱮᱱ ᱵᱚᱠᱚᱧ, ᱤᱧ ᱫᱚ ᱡᱚᱡᱽ ᱥᱮ ᱩᱠᱤᱞ ᱵᱮᱨᱤᱥᱴᱟᱨ ᱦᱚᱸᱧ ᱵᱟᱝ ᱠᱟᱱᱟ᱾ ᱛᱚᱵᱮ ᱵᱷᱟᱹᱭ, ᱧᱮᱞ ᱢᱮ, ᱚᱠᱟ ᱪᱮᱫ ᱠᱟᱹᱴᱤᱡ ᱮᱢ ᱦᱤᱲᱤᱧᱮᱫ ᱜᱮᱭᱟ᱾ ᱪᱮᱫᱟᱜ ᱥᱮ ᱤᱧ ᱫᱚ ᱟᱨ ᱱᱚᱣᱟ ᱵᱤᱪᱟᱹᱨ ᱞᱟᱹᱜᱤᱫ ᱱᱚᱰᱮ ᱫᱚ ᱵᱟᱹᱧ ᱧᱤᱨ ᱦᱮᱡ ᱠᱟᱱᱟ᱾ ᱛᱚᱵᱮ ᱵᱷᱟᱹᱭ, ᱦᱮᱸ, ᱤᱧᱟᱹᱜ ᱢᱮᱫ ᱥᱟᱢᱟᱝ ᱨᱮ ᱡᱩᱫᱤ ᱚᱱᱠᱟᱱ ᱡᱟᱦᱟᱱᱟᱜ ᱯᱟᱲᱟᱣ ᱞᱮᱱᱠᱷᱟᱱ, ᱚᱱᱟ ᱵᱤᱨᱳᱫᱷ ᱫᱚᱧ ᱨᱚᱲ ᱜᱮᱭᱟ ᱥᱮᱧ ᱡᱟᱸᱜᱮ ᱫᱟᱨᱟᱢ ᱜᱮᱭᱟ᱾ ᱚ, ᱛᱟᱦᱞᱮ ᱤᱧ ᱫᱚ ᱟᱹᱰᱤ ᱵᱟᱹᱲᱤᱡ ᱵᱟᱹᱲᱤᱡ ᱜᱚᱫ ᱠᱟᱫᱟ᱾ ᱵᱟᱹᱲᱤᱡ ᱵᱟᱠᱷᱟᱱ ᱪᱮᱫ ᱭᱟ? ᱵᱟᱹᱲᱤᱡ ᱵᱟᱠᱷᱟᱱ ᱪᱮᱫ? ᱱᱟᱯᱟᱭᱮᱢ ᱠᱟᱹᱢᱤ ᱠᱟᱜ ᱰᱤᱜᱽᱨᱤ ᱠᱚ ᱛᱟᱠᱚ᱾ ᱵᱟᱵᱟ, ᱵᱟᱵᱟ, ᱤᱧᱟᱹᱜ ᱵᱚᱦᱚᱜ ᱞᱚᱞᱚᱜ ᱠᱟᱱᱟ ᱥᱮ? ᱮᱭᱟ, ᱟᱢᱟᱜ ᱠᱤᱛᱛᱤ ᱠᱟᱱᱰᱚ ᱧᱮᱞ ᱠᱟᱛᱮ ᱤᱧᱟᱹᱜ ᱦᱚᱸ ᱵᱚᱦᱚᱜ ᱞᱚᱞᱚᱜ ᱠᱟᱱᱟ᱾ ᱵᱩᱡᱷᱟᱹᱣ ᱮᱢ? ᱪᱮᱫ ᱠᱟᱱᱟ? ᱪᱮᱫ ᱵᱟᱠᱷᱟᱱ ᱪᱮᱫ ᱠᱟᱱᱟ? ᱪᱮᱫ ᱵᱟᱯᱮ? ᱚᱱᱚᱞᱤᱭᱟᱹ ᱜᱚᱲᱚᱢ, ᱤᱧᱟᱹᱜ ᱡᱤᱭᱚᱱ ᱨᱮ ᱡᱩᱞᱩᱜ ᱠᱟᱱ ᱵᱟᱹᱛᱤ ᱫᱚ ᱟᱹᱲᱤᱡ ᱮᱱᱟ, ᱚᱱᱚᱞᱤᱭᱟᱹ ᱜᱚᱲᱚᱢ, ᱟᱹᱲᱤᱡ ᱮᱱᱟ᱾ ᱟᱢᱟᱜ ᱡᱤᱭᱚᱱ ᱨᱮ ᱡᱩᱞᱩᱜ ᱠᱟᱱ ᱡᱤᱭᱚᱱ ᱵᱟᱹᱛᱤ ᱫᱚ ᱵᱟᱝ ᱤᱲᱤᱡᱚᱜᱼᱟ ᱜᱚᱲᱚᱢ᱾ ᱟᱢᱟᱜ ᱡᱤᱭᱚᱱ ᱨᱮ ᱡᱩᱞᱩᱜ ᱠᱟᱱ ᱡᱤᱭᱚᱱ ᱵᱟᱹᱛᱤ ᱫᱚ ᱰᱤᱜᱽ ᱰᱤᱜᱽ ᱠᱩᱱᱟᱹᱢᱤ ᱪᱟᱸᱫᱚ ᱞᱮᱠᱟ ᱜᱮ ᱢᱟᱨᱥᱟᱞᱚᱜᱼᱟ ᱜᱚᱲᱚᱢ᱾ ᱪᱤᱠᱟᱹᱛᱮ ᱢᱟᱨᱥᱟᱞᱚᱜᱼᱟ ᱚᱱᱚᱞᱤᱭᱟᱹ ᱜᱚᱲᱚᱢ? ᱪᱤᱠᱟᱹᱛᱮ ᱢᱟᱨᱥᱟᱞᱚᱜᱼᱟ? ᱫᱟᱫᱟ ᱠᱷᱮᱞ ᱧᱮᱞ ᱞᱟᱹᱜᱤᱫ ᱴᱮᱯ ᱢᱳᱵᱟᱭᱤᱞ ᱵᱟᱹᱧ ᱮᱢᱟᱫᱮ ᱛᱮ, ᱯᱩᱛᱷᱤ ᱯᱚᱛᱚᱵ ᱴᱮᱯ ᱠᱚ ᱡᱚᱛᱚ ᱨᱟᱹᱯᱩᱫ ᱮ ᱪᱮᱧᱪᱟᱣ ᱩᱛᱟᱹᱨ ᱠᱟᱫᱤᱧᱟ ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱱᱤᱛᱚᱜ ᱫᱚ ᱪᱮᱫ ᱦᱩᱭᱩᱜᱼᱟ ᱚᱱᱚᱞᱤᱭᱟᱹ ᱜᱚᱲᱚᱢ? ᱚᱱᱚᱞᱤᱭᱟᱹ ᱜᱚᱲᱚᱢ, ᱴᱟᱠᱟ ᱯᱚᱭᱥᱟ ᱟᱱᱟᱴ ᱛᱮ ᱡᱮᱜᱮᱛ ᱵᱤᱨᱫᱟᱹᱜᱟᱲ ᱵᱟᱹᱧ ᱪᱟᱞᱟᱣ ᱫᱟᱲᱮᱭᱟᱜ ᱠᱟᱱᱟ᱾ ᱚᱱᱟᱛᱮ ᱚᱱᱟ ᱴᱮᱯ ᱢᱳᱵᱟᱭᱤᱞ ᱛᱮᱜᱮ ᱠᱳᱪᱤᱝ ᱠᱞᱟᱥᱚᱜ ᱠᱟᱱ ᱛᱟᱦᱮᱸ᱾ ᱱᱤᱛᱚᱜ ᱫᱚ ᱤᱧᱟᱹᱜ ᱪᱮᱫ ᱦᱩᱭᱩᱜᱼᱟ ᱚᱱᱚᱞᱤᱭᱟᱹ ᱜᱚᱲᱚᱢ? ᱪᱮᱫ ᱦᱩᱭᱩᱜᱼᱟ? ᱟᱞᱚᱢ ᱦᱚᱵᱚᱨᱟ ᱜᱚᱲᱚᱢ, ᱡᱚᱛᱚ ᱵᱩᱜᱤ, ᱟᱞᱚᱢ ᱦᱚᱵᱚᱨᱟ᱾ ᱮᱭᱟ, ᱮᱭᱟ, ᱮᱭ ᱴᱤᱠᱚᱨ! ᱮᱭᱟ, ᱥᱤᱸᱜᱟᱹ ᱜᱚᱲᱚᱢ ᱫᱚ ᱟᱢᱟᱜ ᱪᱮᱫ ᱠᱟᱹᱭᱞᱟᱹᱭ ᱛᱮ ᱩᱱ ᱢᱟᱨᱟᱝ ᱠᱷᱚᱛᱤ ᱠᱮᱫ ᱛᱟᱭᱟ? ᱮᱭᱟ, ᱮᱭᱟ, ᱪᱟᱸᱫᱚ ᱵᱚᱸᱜᱟ ᱢᱤᱫᱴᱟᱝ ᱛᱤ ᱛᱮᱭ ᱠᱷᱟᱴᱚ ᱠᱟᱫᱮᱭᱟ᱾ ᱮᱱᱛᱮ ᱨᱮᱦᱚᱸ ᱩᱱᱤ ᱥᱤᱸᱜᱟᱹ ᱜᱚᱲᱚᱢ ᱧᱮᱞᱮ ᱢᱮᱭᱟ, ᱢᱚᱱᱮ ᱨᱮᱭᱟᱜ ᱨᱤᱠᱤᱲ ᱛᱮ ᱛᱤᱱᱟᱹᱜ ᱞᱟᱯᱷᱟᱝ ᱥᱮᱪᱮᱫ ᱦᱟᱹᱵᱤᱡ ᱚᱞ ᱟᱹᱠᱤᱞ ᱞᱟᱹᱜᱤᱫ ᱛᱮ ᱢᱚᱱᱮ ᱨᱤᱠᱤᱲ ᱠᱟᱜᱼᱟ᱾ ᱩᱱᱤᱭᱟᱜ ᱩᱱ ᱢᱟᱨᱟᱝ ᱮᱢ ᱠᱷᱚᱛᱤ ᱠᱮᱫ ᱛᱟᱭᱟ᱾ ᱪᱮᱫᱟᱜ? ᱮ, ᱪᱮᱫᱟᱜ ᱮᱢ ᱠᱷᱚᱛᱤ ᱠᱮᱫ ᱛᱟᱭᱟ, ᱴᱤᱠᱚᱨ? ᱪᱮᱫᱟᱜ ᱮᱢ ᱠᱷᱚᱛᱤ ᱠᱮᱫ ᱛᱟᱭᱟ? ᱵᱮᱥ ᱠᱮᱫ ᱛᱟᱭᱟ᱾ ᱮᱭ, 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 ᱦᱟᱲᱟᱢ ᱛᱷᱚᱯᱚᱡ, ᱢᱮᱛᱟᱢ ᱠᱟᱹᱱᱟᱹᱧ, ᱟᱹᱞᱤᱧᱟᱜ ᱚᱱᱟ ᱵᱚᱭᱦᱟ ᱢᱤᱥᱨᱟ ᱛᱟᱞᱟᱨᱮ ᱵᱚᱦᱚᱜ ᱟᱞᱚᱢ ᱥᱟᱢᱟᱣᱟ᱾ ᱪᱩᱯᱪᱟᱯ ᱛᱷᱤᱨ ᱠᱚᱜ ᱢᱮ᱾ ᱮ, ᱥᱟᱜᱮᱱ ᱵᱚᱠᱚᱧ, ᱜᱚᱲᱚᱢ ᱦᱟᱲᱟᱢ ᱫᱚ ᱛᱷᱚᱯᱚᱡ ᱢᱚᱡᱽ ᱯᱚᱡ ᱢᱮᱱ ᱠᱟᱛᱮ ᱩᱱᱤᱭᱟᱜ ᱢᱟᱹᱱ ᱫᱚ ᱟᱞᱚᱢ ᱠᱷᱟᱴᱚᱭ ᱛᱟᱭᱟ᱾ ᱦᱚᱭᱛᱚ ᱟᱢᱟᱜ ᱫᱚ ᱵᱟᱲᱟᱭ ᱵᱟᱹᱱᱩᱜ ᱛᱟᱢᱟ᱾ ᱮ, ᱜᱚᱲᱚᱢ ᱦᱟᱲᱟᱢ ᱫᱚ ᱱᱤᱛᱚᱜ ᱫᱚ ᱟᱹᱰᱤ ᱧᱩᱛᱩᱢᱟᱱ, ᱟᱹᱰᱤ ᱧᱩᱢᱟᱱ ᱚᱱᱚᱞᱤᱭᱟᱹ ᱠᱟᱱᱟᱭ᱾ ᱢᱤᱫ ᱠᱟᱛᱷᱟ ᱛᱮ ᱢᱮᱱ ᱜᱟᱱᱚᱜᱼᱟ, ᱜᱚᱴᱟ ᱫᱤᱥᱚᱢ ᱨᱮᱱ ᱦᱚᱲ ᱠᱚ ᱩᱨᱩᱢᱮᱭᱟ᱾ ᱜᱚᱴᱟ ᱫᱤᱥᱚᱢ ᱨᱮᱱ ᱦᱚᱲ ᱠᱚ ᱩᱨᱩᱢᱮᱭᱟ᱾ ᱚᱱᱟᱛᱮ ᱥᱤᱨᱯᱟᱹ ᱧᱟᱢ ᱛᱮ ᱵᱷᱟᱨᱚᱛ ᱥᱚᱨᱠᱟᱨᱮ ᱦᱚᱴᱚᱜ ᱮ ᱯᱮᱨᱮᱡ ᱪᱟᱵᱟ᱾ ᱛᱷᱤᱨᱚᱜ ᱢᱮ! ᱥᱤᱨᱯᱟᱹ ᱧᱟᱢ ᱛᱮ ᱯᱮᱨᱮᱡᱚᱜ ᱟᱨ ᱵᱟᱭ ᱯᱮᱨᱮᱡᱚᱜ, ᱢᱮᱱᱠᱷᱟᱱ ᱫᱤᱥᱚᱢ ᱨᱮᱱ ᱢᱟᱹᱱᱢᱤᱭᱟᱜ ᱚᱱᱛᱚᱨ ᱛᱟᱞᱟ ᱠᱷᱚᱱ ᱫᱚ ᱟᱭᱢᱟ, ᱟᱭᱢᱟ ᱥᱤᱨᱯᱟᱹᱭ ᱧᱟᱢᱟ᱾ ᱵᱩᱡᱷᱟᱹᱣ ᱠᱮᱫᱟᱢ? ᱛᱷᱤᱨᱚᱜ ᱢᱮ! ᱢᱤᱫᱴᱤᱱ ᱦᱚᱸ ᱵᱟᱹᱲᱛᱤ ᱩᱲᱛᱤ ᱠᱟᱛᱷᱟ ᱟᱞᱚᱢ ᱢᱮᱱᱟ᱾ ᱮᱭᱟ, ᱤᱧ ᱵᱟᱵᱟ ᱫᱚ ᱢᱤᱫᱴᱤᱱ ᱦᱚᱸ ᱵᱟᱹᱲᱛᱤ ᱠᱟᱛᱷᱟ ᱟᱞᱚᱢ ᱢᱮᱛᱟᱭᱟ᱾ ᱮᱭᱟ, ᱚᱠᱟᱨᱮ, ᱚᱠᱟᱨᱮ ᱵᱤᱱ ᱠᱟᱹᱢᱤ ᱠᱟᱹᱥᱱᱤ ᱛᱮ ᱫᱚᱢᱮᱢ ᱧᱟᱢ ᱫᱟ? ᱮᱭᱟ, ᱚᱸᱰᱮ ᱪᱟᱞᱟᱜ ᱢᱮ, ᱚᱸᱰᱮ᱾ ᱵᱟᱹᱱᱩᱜᱼᱟ᱾ ᱴᱷᱤᱠ ᱜᱮᱭᱟ, ᱚᱠᱚᱭ ᱞᱟᱹᱜᱤᱫ ᱡᱚᱢᱟᱢ ᱫᱚᱦᱚᱭ ᱫᱟ, ᱫᱚᱦᱚᱭ ᱢᱮ᱾ ᱤᱧᱟᱹᱜ ᱞᱟᱹᱠᱛᱤ᱾ ᱪᱟᱞᱟᱜ ᱢᱮ᱾ ᱪᱟᱞᱟᱜ ᱠᱟᱱᱟ, ᱟᱫᱚ ᱛᱤᱥ ᱨᱮᱦᱚᱸ ᱵᱟᱹᱧ ᱦᱤᱡᱩᱜᱼᱟ᱾ ᱮᱭ, ᱥᱟᱜᱮᱱ ᱵᱟᱹᱵᱩ᱾ ᱪᱟᱞᱟᱣ ᱜᱚᱫᱚᱜ ᱢᱮ᱾ ᱥᱩᱥᱟᱹᱨ ᱵᱮᱴᱟ, ᱥᱩᱥᱟᱹᱨ ᱵᱮᱴᱟ, ᱪᱟᱞᱟᱣ ᱦᱚᱪᱚᱭ ᱢᱮ᱾ ᱚᱱᱠᱟᱱ ᱜᱤᱫᱽᱨᱟᱹ ᱫᱚ ᱱᱚᱣᱟ ᱚᱲᱟᱜ ᱨᱮ ᱛᱟᱦᱮᱸ ᱟᱨ ᱵᱟᱝ ᱛᱟᱦᱮᱸ ᱥᱚᱢᱟᱱ ᱜᱮᱭᱟ ᱵᱮᱴᱟ, ᱥᱚᱢᱟᱱ ᱜᱮᱭᱟ᱾ ᱵᱮᱴᱟ, ᱢᱚᱱᱮ ᱦᱩᱭᱩᱜ ᱠᱟᱱᱟ ᱱᱚᱣᱟ ᱠᱩᱢᱟᱹᱝ ᱠᱩᱲᱤ ᱚᱲᱟᱜ ᱨᱮᱱᱟᱜ ᱫᱚ ᱥᱩᱠ ᱫᱚ ᱵᱟᱝ ᱥᱮᱴᱮᱨᱚᱜᱼᱟ ᱵᱮᱴᱟ᱾ ᱵᱟᱵᱟ᱾ ᱱᱚᱣᱟ ᱥᱩᱠ ᱥᱮᱴᱮᱨ ᱢᱟᱲᱟᱝ ᱜᱮ ᱫᱩᱠ ᱛᱮ ᱫᱟᱞᱚᱵ ᱮᱥᱮᱫᱚᱜᱼᱟ᱾ ᱵᱟᱵᱟ᱾ ᱥᱟᱛᱮ ᱥᱟᱹᱲᱤᱢ ᱨᱮᱱ ᱟᱹᱥᱩᱞ ᱯᱟᱣᱨᱟ ᱢᱤᱫ ᱢᱤᱫ ᱛᱮᱠᱚ ᱩᱰᱟᱹᱣ ᱮᱱᱟ᱾ ᱵᱟᱵᱟ, ᱪᱮᱫᱟᱜ ᱱᱚᱝᱠᱟ ᱠᱟᱛᱷᱟ ᱢᱮᱱᱟ ᱵᱟᱵᱟ? ᱫᱟᱫᱟ, ᱫᱟᱫᱟ, ᱫᱟᱫᱟ᱾ ᱞᱟᱹᱭ ᱢᱮ ᱢᱟᱹᱭ᱾ ᱵᱚᱦᱚᱜ ᱟᱹᱪᱩᱨ ᱠᱟᱛᱮ ᱵᱷᱤᱸᱫᱟᱹᱲ ᱠᱟᱱᱟ᱾ ᱵᱟᱹᱦᱩ ᱵᱚᱦᱚᱜ ᱟᱹᱪᱩᱨ ᱠᱟᱛᱮ ᱵᱷᱤᱸᱫᱟᱹᱲ ᱠᱟᱱᱟ᱾ ᱵᱚᱦᱚᱜ᱾ ᱟᱭᱳ, ᱟᱭᱳ, ᱵᱚᱦᱚᱜ ᱟᱹᱪᱩᱨ ᱠᱟᱛᱮ ᱵᱷᱤᱸᱫᱟᱹᱲ ᱠᱟᱱᱟ᱾ ᱪᱚᱞᱚ, ᱪᱚᱞᱚ᱾ ᱱᱚᱣᱟ ᱠᱩᱢᱟᱹᱝ ᱠᱩᱲᱤ ᱚᱲᱟᱜ ᱨᱮᱫᱚ ᱥᱩᱠ ᱫᱚ ᱵᱟᱝ ᱥᱮᱴᱮᱨᱚᱜᱼᱟ᱾ ᱥᱟᱛᱮ ᱥᱟᱹᱲᱤᱢ ᱨᱮᱱ ᱟᱹᱥᱩᱞ ᱯᱟᱣᱨᱟ ᱢᱤᱫ ᱢᱤᱫ ᱛᱮᱠᱚ ᱩᱰᱟᱹᱣ ᱮᱱᱟ᱾ ᱱᱚᱣᱟ ᱠᱩᱢᱟᱹᱝ ᱠᱩᱲᱤᱭᱟᱜ ᱰᱤᱸᱰᱟᱹ ᱨᱮᱫᱚ ᱟᱫᱚ ᱫᱩᱠ ᱛᱮ ᱫᱟᱞᱚᱵ ᱮᱥᱮᱫ ᱪᱟᱵᱟ᱾ ᱫᱩᱠ ᱛᱮ ᱫᱟᱞᱚᱵ ᱮᱥᱮᱫ ᱪᱟᱵᱟ᱾ ᱵᱤᱴᱤ, ᱦᱮᱸ ᱵᱤᱴᱤ, ᱚᱠᱟᱭᱮᱱᱟᱢ ᱜᱚᱰᱚ? ᱦᱳᱭ ᱛᱚ ᱭᱳ, ᱟᱢ ᱥᱟᱶ ᱨᱮᱜᱮ ᱢᱤᱱᱟᱹᱧᱟ ᱭᱳ᱾ ᱮ, ᱵᱟᱹᱦᱩ ᱜᱚ, ᱵᱟᱹᱦᱩ ᱜᱚ, ᱪᱤᱠᱟᱹᱛᱮ ᱱᱚᱝᱠᱟᱱ ᱦᱟᱞᱚᱛ ᱫᱚ ᱦᱩᱭᱮᱱ ᱛᱟᱵᱮᱱᱟ ᱜᱚ? ᱪᱤᱠᱟᱹᱛᱮ ᱱᱚᱝᱠᱟᱱ ᱦᱟᱞᱚᱛ ᱦᱩᱭᱮᱱ ᱛᱟᱵᱮᱱᱟ ᱜᱚ? ᱵᱟᱵᱟ, ᱦᱮᱸ ᱪᱚ ᱵᱟᱵᱟ, ᱪᱤᱠᱟᱹᱭ ᱪᱚ ᱞᱤᱧ ᱵᱟᱵᱟ, ᱫᱩᱫ ᱜᱮᱞᱤᱧ ᱵᱮᱸᱜᱮᱫ ᱜᱮᱭᱟ ᱵᱟᱵᱟ᱾ ᱮ ᱜᱚ, ᱪᱚ, ᱜᱤᱛᱤᱡ ᱡᱤᱨᱟᱹᱜ ᱢᱮ, ᱪᱚᱞᱚ, ᱜᱤᱛᱤᱡ ᱡᱤᱨᱟᱹᱜ ᱢᱮ᱾ ᱮ ᱢᱟᱨᱟᱝᱵᱟ, ᱩᱱᱤ ᱟᱛᱳ ᱨᱮᱱ ᱥᱚᱵᱟᱱ ᱰᱟᱠᱛᱟᱨ, ᱢᱟᱱᱮ ᱤᱧ ᱢᱟᱨᱟᱝ ᱟᱭᱳ ᱧᱮᱞ ᱠᱟᱛᱮ, ᱟᱭ ᱩᱢᱟᱹᱱ ᱠᱟᱛᱮ ᱡᱟᱦᱟᱸᱭ ᱵᱟᱰᱟᱭ ᱧᱟᱢ ᱠᱮᱫᱟ, ᱢᱟᱱᱮ ᱤᱧ ᱢᱟᱨᱟᱝ ᱟᱭᱳ ᱫᱚ ᱟᱹᱰᱤ ᱢᱟᱨᱟᱝ ᱵᱤᱯᱚᱫ ᱦᱩᱭ ᱨᱮᱱᱟᱜ ᱠᱟᱛᱷᱟ ᱜᱮ ᱛᱟᱦᱮᱸ ᱠᱟᱱᱟ᱾ ᱥᱩᱥᱟᱹᱨ ᱵᱮᱴᱟ᱾ ᱡᱟᱠ, ᱢᱚᱞᱚᱝ ᱨᱮᱭᱟᱜ ᱡᱳᱨ ᱛᱮ ᱚᱱᱠᱟᱱ ᱠᱳᱱᱳ ᱩᱯᱟᱹᱭ ᱫᱚ ᱵᱟᱝ ᱦᱩᱭ ᱠᱟᱱᱟ ᱢᱟᱨᱟᱝᱵᱟ᱾ ᱪᱮᱫᱟᱜ ᱥᱮ ᱱᱚᱜᱼᱚᱭ ᱡᱮ ᱤᱧ ᱢᱟᱨᱟᱝ ᱟᱭᱳᱣᱟᱜ, ᱢᱟᱱᱮ ᱱᱚᱜᱼᱚᱭ ᱡᱮ ᱦᱚᱜᱼᱚ ᱱᱟᱴᱟᱜ ᱞᱮᱸᱜᱟ ᱛᱤ, ᱢᱟᱱᱮ ᱮᱠᱫᱚᱢ ᱪᱮᱫ ᱤᱧ ᱞᱟᱹᱭᱟ, ᱢᱟᱱᱮ ᱚᱵᱚᱥ ᱩᱛᱟᱹᱨ ᱠᱟᱱᱟ᱾ ᱱᱟᱦᱟᱜ ᱫᱚ ᱱᱚᱣᱟ ᱫᱚ ᱟᱹᱰᱤ ᱢᱟᱨᱟᱝ ᱵᱟᱹᱲᱤᱡ ᱚᱨᱥᱚᱝ ᱜᱮ ᱠᱟᱱᱟ ᱢᱟᱨᱟᱝᱵᱟ᱾ ᱥᱩᱥᱟᱹᱨ ᱵᱮᱴᱟ, ᱥᱩᱥᱟᱹᱨ ᱵᱮᱴᱟ, ᱟᱹᱰᱤ ᱥᱟᱹᱨᱤ ᱠᱟᱛᱷᱟᱢ ᱞᱟᱹᱭ ᱠᱟᱜᱼᱟ ᱵᱮᱴᱟ᱾ ᱢᱮᱱᱠᱷᱟᱱ ᱥᱩᱥᱟᱹᱨ ᱵᱮᱴᱟ, ᱟᱞᱮ ᱫᱚ ᱟᱹᱰᱤ ᱜᱮᱞᱮ ᱨᱮᱸᱜᱮᱡ ᱜᱮᱭᱟ, ᱟᱹᱰᱤ ᱜᱮᱞᱮ ᱱᱟᱪᱟᱨ ᱜᱮᱭᱟ, ᱟᱹᱰᱤ ᱜᱮᱞᱮ ᱱᱤᱫᱷᱟᱹᱱ ᱜᱮᱭᱟ᱾ ᱢᱤᱫ ᱵᱮᱲᱟ ᱵᱟᱝ ᱠᱟᱹᱢᱤ ᱞᱮᱠᱷᱟᱱ ᱪᱩᱞᱦᱟᱹ ᱨᱮ ᱴᱩᱠᱩᱡ ᱵᱟᱝ ᱪᱚᱸᱫᱟ, ᱥᱩᱥᱟᱹᱨ ᱵᱮᱴᱟ᱾ ᱛᱤᱱᱟᱹᱜ ᱦᱟᱨᱠᱮᱛ ᱥᱟᱥᱮᱛ ᱛᱟᱞᱟᱛᱮ ᱟᱢ ᱢᱟᱨᱟᱝ ᱟᱭᱳ ᱛᱟᱞᱮ ᱱᱚᱣᱟ ᱦᱩᱰᱤᱧ ᱜᱷᱟᱨᱚᱸᱡᱽ ᱞᱮ ᱪᱟᱞᱟᱣ ᱛᱟᱦᱮᱸ ᱠᱟᱱᱟ᱾ ᱟᱢ ᱢᱟᱨᱟᱝ ᱟᱭᱳ ᱱᱚᱣᱟ ᱢᱤᱫᱴᱟᱝ ᱛᱤ ᱱᱚᱜᱼᱚ ᱱᱚᱝᱠᱟ ᱴᱟᱠᱟ ᱯᱚᱭᱥᱟ ᱨᱮᱱᱟᱜ ᱟᱱᱟᱴ ᱠᱷᱟᱹᱛᱤᱨ ᱢᱟᱨᱟᱝ ᱰᱟᱠᱛᱟᱨ ᱴᱷᱮᱱ ᱤᱫᱤ ᱫᱟᱲᱮᱭᱟᱭᱟ ᱥᱮ ᱵᱟᱝᱟ? ᱵᱟᱹᱧ ᱞᱟᱹᱭ ᱫᱟᱲᱮᱭᱟᱜ ᱠᱟᱱᱟ ᱥᱩᱥᱟᱹᱨ ᱵᱮᱴᱟ, ᱵᱟᱹᱧ ᱞᱟᱹᱭ ᱥᱟᱱᱟᱢᱟᱜ ᱜᱤᱧ ᱵᱩᱡᱷᱟᱹᱣ ᱠᱮᱫᱟ ᱢᱟᱨᱟᱝᱵᱟ, ᱥᱟᱱᱟᱢᱟᱜ ᱜᱤᱧ ᱵᱩᱡᱷᱟᱹᱣ ᱠᱮᱫᱟ᱾ ᱮᱱᱛᱮ ᱨᱮᱦᱚᱸ ᱟᱢ ᱫᱚ ᱡᱟᱦᱟᱸ ᱞᱮᱠᱟ ᱩᱯᱟᱹᱭ ᱠᱟᱛᱮ ᱜᱮ ᱢᱤᱫᱴᱮᱱ ᱵᱷᱟᱜᱮ ᱧᱚᱜ ᱞᱟᱹᱴᱩ ᱰᱟᱠᱛᱟᱨ ᱛᱮᱫᱚ ᱮᱠᱫᱚᱢ ᱧᱮᱞ ᱦᱚᱪᱚ ᱨᱮᱱᱟᱜ ᱞᱟᱹᱠᱛᱤ ᱢᱮᱱᱟᱜᱼᱟ ᱢᱟᱨᱟᱝᱵᱟ᱾ ᱥᱩᱥᱟᱹᱨ ᱵᱮᱴᱟ᱾ ᱢᱟᱨᱟᱝᱵᱟ, ᱴᱷᱤᱠ ᱜᱮᱭᱟ, ᱢᱟ ᱤᱧ ᱫᱚ ᱵᱟᱡᱟᱨ ᱥᱮᱫ ᱤᱧ ᱪᱟᱞᱟᱜ ᱠᱟᱱᱟ᱾ ᱢᱟ ᱟᱢ ᱫᱚ ᱮᱠᱫᱚᱢ ᱡᱟᱦᱟᱸ ᱞᱮᱠᱟ ᱢᱤᱫᱴᱮᱱ ᱩᱯᱟᱹᱭ ᱫᱚ ᱠᱚᱨᱟᱣ ᱛᱮᱜᱮ ᱞᱟᱜᱟᱣ ᱢᱮᱭᱟ᱾ ᱵᱟᱡᱟᱨ ᱥᱮᱫ ᱮᱢ ᱪᱟᱞᱟᱜᱼᱟ ᱵᱮᱴᱟ? ᱦᱮᱸ, ᱦᱮᱸ᱾ ᱢᱟᱨᱟᱝᱵᱟ, ᱵᱮᱥᱤ ᱟᱞᱚᱢ ᱫᱮᱨᱤᱭᱟ, ᱦᱮᱸ? ᱵᱟᱹᱵᱩᱭᱟ, ᱮ ᱜᱚ, ᱤᱧ ᱫᱚ ᱥᱟᱢᱩ ᱚᱡᱷᱟ ᱴᱷᱮᱱ ᱪᱟᱞᱟᱜ ᱠᱟᱱᱟ ᱜᱚ, ᱥᱟᱢᱩ ᱚᱡᱷᱟ ᱴᱷᱮᱱ᱾ ᱵᱷᱟᱜᱮ ᱴᱷᱤᱠ ᱞᱟᱹᱭ ᱵᱩᱡᱷᱟᱹᱣᱟᱭ᱾ ᱵᱷᱟᱜᱮ ᱴᱷᱤᱠ ᱞᱟᱹᱭ ᱵᱩᱡᱷᱟᱹᱣᱟᱭᱟ᱾ ᱟᱢ ᱞᱮᱠᱟᱱ ᱟᱭᱢᱟ ᱦᱚᱲ ᱜᱮ ᱵᱮᱥ ᱠᱮᱫ ᱠᱚᱣᱟ᱾ ᱮᱢ ᱠᱤ? ᱮ ᱜᱚ, ᱟᱢ ᱫᱚ ᱟᱢ ᱟᱭᱳ ᱥᱩᱨ ᱨᱮ ᱛᱟᱦᱮᱸ ᱦᱟᱛᱟᱲᱚᱜ ᱢᱮ᱾ ᱤᱧ ᱫᱚ ᱱᱤᱛᱚᱜ ᱜᱮ ᱥᱟᱢᱩ ᱚᱡᱷᱟ ᱴᱷᱮᱱ ᱨᱟᱱᱤᱧ ᱟᱹᱜᱩᱭᱟ᱾ ᱢᱟ᱾ ᱜᱤᱨᱤ ᱢᱮ᱾ ᱭᱳ, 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 ᱪᱤᱠᱟᱹᱭᱮᱱᱟᱢ ᱭᱳ? ᱪᱤᱠᱟᱹᱭᱮᱱᱟᱢ? ᱭᱳ, ᱪᱤᱠᱟᱹᱭᱮᱱᱟᱢ ᱭᱳ? ᱪᱤᱠᱟᱹᱭᱮᱱᱟᱢ? ᱪᱤᱠᱟᱹᱭᱮᱱᱟ ᱪᱮᱫ ᱵᱟᱵᱟ? ᱪᱮᱫ ᱜᱮ ᱵᱟᱹᱧ ᱵᱩᱡᱷᱟᱹᱣ ᱫᱟᱲᱮᱭᱟᱫᱟ ᱵᱟᱵᱟ᱾ ᱨᱟᱱ ᱜᱤᱧ ᱵᱮᱜᱟᱨ ᱠᱮᱫᱟ ᱵᱟᱵᱟ, ᱫᱤᱥᱟᱹ ᱯᱚᱭᱥᱟ ᱠᱚ ᱪᱮᱫ ᱡᱚᱢ ᱥᱟᱱᱟᱭᱮᱫ ᱢᱮᱭᱟ ᱭᱳ? ᱪᱮᱫ ᱡᱚᱢ ᱥᱟᱱᱟᱭᱮᱫ ᱢᱮᱭᱟ? ᱪᱮᱫ ᱦᱚᱸ ᱵᱟᱝ ᱵᱮᱴᱟ, ᱠᱷᱟᱹᱞᱤ ᱚᱱᱟ ᱴᱚᱠ ᱡᱤᱱᱤᱥ ᱡᱚᱢ ᱥᱟᱱᱟᱧ ᱠᱟᱱᱟ ᱵᱟᱵᱟ᱾ ᱴᱚᱠ ᱡᱤᱱᱤᱥ? ᱤᱧ ᱱᱤᱛᱚᱜ ᱜᱮ ᱟᱵᱚ ᱵᱟᱡᱟᱨ ᱠᱷᱚᱱ ᱞᱮᱵᱩ ᱵᱟᱠᱷᱟᱱ ᱠᱟᱵᱽᱡᱤ ᱡᱟᱦᱟᱱᱟᱜ ᱜᱮ ᱠᱤᱨᱤᱧ ᱟᱹᱜᱩᱭᱮᱫᱟ᱾ ᱤᱧ ᱱᱤᱛᱚᱜ ᱜᱮ ᱦᱤᱡᱩᱜ ᱠᱟᱱᱟ᱾ ᱦᱮᱸ ᱵᱮᱴᱟ᱾ ᱭᱳ᱾ ᱫᱟᱠᱟ ᱵᱟᱹᱲᱤ ᱡᱚᱢ ᱞᱤᱛᱤᱧ ᱢᱮ᱾ ᱵᱟᱝᱟ ᱭᱳ, ᱞᱟᱦᱟᱧ ᱠᱤᱨᱤᱧ ᱟᱹᱜᱩ ᱞᱮᱜᱮ, ᱛᱟᱨᱯᱚᱨ ᱦᱮᱡ ᱠᱟᱛᱮ ᱡᱚᱢᱟ᱾ ᱤᱧ ᱱᱤᱛᱚᱜ ᱜᱮ ᱦᱤᱡᱩᱜ ᱠᱟᱱᱟ ᱭᱳ, ᱱᱤᱛᱚᱜ ᱜᱮ ᱦᱤᱡᱩᱜ ᱠᱟᱱᱟ᱾ ᱵᱮᱨᱮᱫ ᱢᱮ ᱭᱳ᱾ ᱮ ᱭᱳ, ᱥᱮᱛᱟᱜ ᱠᱷᱚᱱ ᱪᱮᱫ ᱦᱚᱸ ᱵᱟᱢ ᱡᱚᱢ ᱟᱠᱟᱫᱟ᱾ ᱪᱚᱞᱚ, ᱡᱟᱦᱟᱱᱟᱜ ᱡᱚᱢ ᱢᱮ ᱭᱳ, ᱱᱟᱯᱟᱭᱮᱢ ᱵᱩᱡᱷᱟᱹᱣᱟ᱾ ᱵᱟᱝᱟ ᱜᱚᱰᱚ, ᱤᱧ ᱫᱚ ᱪᱮᱫ ᱦᱚᱸ ᱵᱟᱝ ᱡᱚᱢ ᱥᱟᱱᱟᱧ ᱠᱟᱱᱟ ᱵᱤᱴᱤ᱾ ᱪᱮᱫᱟᱜ ᱭᱳ? ᱪᱮᱫᱟᱜ ᱵᱟᱝ ᱡᱚᱢ ᱥᱟᱱᱟᱭᱮᱫ ᱢᱮᱭᱟ ᱭᱳ? ᱪᱚᱞᱚ ᱡᱚᱢ ᱢᱮ, ᱱᱟᱯᱟᱭᱮᱢ ᱵᱩᱡᱷᱟᱹᱣᱟ᱾ ᱩᱭᱦᱟᱹᱨ ᱵᱷᱟᱵᱽᱱᱟ ᱛᱮ ᱪᱮᱫ ᱦᱚᱸ ᱵᱟᱝ ᱡᱚᱢ ᱥᱟᱱᱟᱧ ᱠᱟᱱᱟ ᱜᱚᱰᱚ᱾ ᱟᱫᱚ ᱪᱮᱫ ᱮᱢ ᱩᱭᱦᱟᱹᱨᱚᱜ ᱠᱟᱱᱟ ᱭᱳ? ᱪᱮᱫ ᱮᱢ ᱩᱭᱦᱟᱹᱨᱚᱜ ᱠᱟᱱᱟ? ᱡᱟᱦᱟᱸ ᱢᱚᱞᱚᱝ ᱨᱮ ᱛᱟᱦᱮᱸ ᱠᱟᱱᱟ, ᱚᱱᱟ ᱜᱮ ᱦᱩᱭ ᱠᱟᱱᱟ ᱭᱳ᱾ ᱟᱫᱚ ᱟᱞᱚᱢ ᱩᱭᱦᱟᱹᱨᱟ ᱭᱳ, ᱟᱞᱚᱢ ᱩᱭᱦᱟᱹᱨᱚᱜᱼᱟ᱾ ᱪᱮᱫᱟᱜ ᱵᱟᱹᱧ ᱩᱭᱦᱟᱹᱨᱚᱜᱼᱟ ᱜᱚᱰᱚ? ᱪᱮᱫᱟᱜ ᱵᱟᱹᱧ ᱩᱭᱦᱟᱹᱨᱚᱜᱼᱟ? ᱟᱢᱟᱜ ᱱᱩᱱ ᱢᱟᱨᱟᱝ ᱥᱚᱝᱥᱟᱨ ᱟᱢ ᱵᱟᱵᱟ ᱮᱥᱠᱟᱨ ᱛᱮ ᱪᱤᱠᱟᱹᱛᱮ ᱪᱟᱞᱟᱣᱟ ᱜᱚᱰᱚ? ᱟᱢ ᱚᱞ ᱯᱟᱲᱦᱟᱣ ᱨᱮ ᱴᱟᱠᱟ ᱯᱚᱭᱥᱟ ᱟᱫᱚ ᱪᱤᱠᱟᱹᱛᱮᱞᱤᱧ ᱮᱢᱟ ᱜᱚᱰᱚ? ᱭᱳ, ᱟᱢ ᱫᱚ ᱟᱞᱚᱢ ᱩᱭᱦᱟᱹᱨᱟ ᱭᱳ, ᱟᱞᱚᱢ ᱩᱭᱦᱟᱹᱨᱚᱜᱼᱟ᱾ ᱭᱳ, ᱤᱧ ᱫᱚ ᱟᱫᱚ ᱚᱞᱚᱜ ᱫᱚ ᱵᱟᱹᱧ ᱥᱮᱬᱟᱭᱟ ᱭᱳ᱾ ᱵᱟᱝ᱾ ᱵᱟᱵᱟ ᱥᱟᱶ ᱜᱟᱯᱟ ᱠᱷᱚᱱ ᱠᱟᱹᱢᱤᱧ ᱪᱟᱞᱟᱜᱼᱟ᱾ ᱜᱚᱰᱚ, ᱟᱢ ᱠᱟᱹᱢᱤᱢ ᱪᱟᱞᱟᱜ ᱛᱤᱧᱟ ᱜᱚᱰᱚ? ᱦᱮᱸ ᱭᱳ, ᱵᱟᱵᱟ ᱥᱟᱶ ᱜᱟᱯᱟ ᱠᱷᱚᱱ ᱤᱧ ᱦᱚᱸ ᱠᱟᱹᱢᱤᱧ ᱪᱟᱞᱟᱜᱼᱟ ᱭᱳ᱾ ᱚᱞᱚᱜ ᱫᱚ ᱵᱟᱹᱧ ᱥᱮᱬᱟᱭᱟ ᱭᱳ, ᱵᱟᱹᱧ ᱥᱮᱬᱟᱭᱟ᱾ ᱵᱟᱝᱟ ᱵᱤᱴᱤ, ᱵᱟᱝᱟ ᱜᱚᱰᱚ᱾ ᱮ ᱵᱤᱴᱤ, ᱤᱧ ᱵᱮᱥᱟᱧ ᱜᱚᱰᱚ᱾ ᱥᱮᱫᱟᱭ ᱞᱮᱠᱟ ᱜᱮ ᱵᱮᱥ ᱠᱟᱛᱮ ᱤᱧᱤᱧ ᱠᱟᱹᱢᱤᱭᱟ᱾ ᱮ ᱵᱤᱴᱤ, ᱟᱢ ᱫᱚ ᱡᱟᱦᱟᱸ ᱛᱤᱱᱟᱹᱜ ᱚᱞ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱢᱟ, ᱟᱢ ᱫᱚ ᱚᱞᱚᱜ ᱛᱤᱧ ᱢᱮ ᱜᱚᱰᱚ᱾ ᱟᱢ ᱫᱚ ᱚᱞᱚᱜ ᱛᱤᱧ ᱢᱮ᱾ ᱮ ᱜᱚᱰᱚ, ᱜᱚᱲᱚᱢ ᱦᱟᱲᱟᱢ ᱫᱟᱠᱟ ᱢᱟᱹᱰᱤ ᱵᱟᱭ ᱡᱚᱢ ᱟᱠᱟᱫᱟ, ᱡᱟᱹᱱᱤᱡ ᱫᱚ ᱫᱟᱠᱟ ᱢᱟᱹᱰᱤ ᱞᱩᱣᱟᱭ ᱢᱮ ᱜᱚᱰᱚ᱾ ᱵᱟᱝᱟ ᱜᱚ, ᱟᱹᱞᱤᱧ ᱫᱚ ᱵᱟᱹᱞᱤᱧ ᱡᱚᱢᱟ ᱜᱚ᱾ ᱟᱹᱞᱤᱧᱟᱜ ᱨᱮᱸᱜᱮᱡ ᱛᱮᱛᱟᱝ ᱡᱚᱛᱚ ᱪᱟᱵᱟ ᱟᱠᱟᱱᱟ ᱜᱚ, ᱡᱚᱛᱚ ᱪᱟᱵᱟ ᱟᱠᱟᱱᱟ᱾ ᱚᱱᱚᱞᱤᱭᱟᱹ ᱜᱚᱲᱚᱢ, ᱟᱢ ᱫᱚ ᱫᱟᱜ ᱢᱟᱹᱰᱤ ᱞᱩᱣᱟᱢ ᱠᱟᱱᱟ, ᱡᱚᱢ ᱢᱮ᱾ ᱵᱟᱝ, ᱡᱚᱢ ᱢᱮ ᱜᱮ᱾ ᱤᱧ ᱫᱚ ᱵᱟᱝ ᱨᱮᱸᱜᱮᱡ ᱠᱟᱹᱫᱤᱧᱟ᱾ ᱟᱪᱪᱷᱟ, ᱱᱚᱣᱟ ᱜᱮ ᱠᱤ ᱢᱟᱹᱭ ᱥᱤᱸᱜᱤ ᱥᱚᱨᱮᱱ ᱛᱟᱠᱚ ᱚᱲᱟᱜ ᱫᱚ? ᱦᱳᱭ ᱵᱟᱹᱵᱩ, ᱱᱚᱣᱟ ᱜᱮ᱾ ᱚᱠᱟ ᱠᱷᱚᱱᱮᱢ ᱦᱤᱡᱩᱜ ᱠᱟᱱᱟ? ᱚ, ᱟᱪᱪᱷᱟ, ᱟᱪᱪᱷᱟ, ᱛᱟᱦᱞᱮ ᱠᱷᱟᱱ ᱴᱷᱤᱠᱟᱹᱱ ᱡᱟᱭᱜᱟ ᱨᱮᱜᱤᱧ ᱥᱮᱴᱮᱨ ᱟᱠᱟᱱᱟ᱾ ᱤᱧ ᱫᱚ ᱢᱟᱱᱵᱤᱨ ᱢᱟᱱᱰᱤ, ᱟᱨ ᱦᱮᱡ ᱫᱚ ᱚᱱᱟ ᱡᱷᱟᱲᱜᱨᱟᱢ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱠᱷᱚᱱᱤᱧ ᱦᱤᱡᱩᱜ ᱠᱟᱱᱟ᱾ ᱦᱚ, ᱥᱤᱸᱜᱤ ᱢᱟᱹᱭ, ᱥᱤᱸᱜᱤ ᱢᱟᱹᱭ, ᱤᱧ ᱟᱯᱮᱭᱟᱜ ᱚᱲᱟᱜ ᱛᱤᱧ ᱦᱤᱡᱩᱜᱼᱟ, ᱟᱢᱟᱜ ᱩᱭᱦᱟᱹᱨ ᱵᱷᱟᱵᱽᱱᱟ ᱫᱚ ᱡᱟᱹᱱᱤᱡ ᱵᱟᱝ ᱛᱟᱦᱮᱸ ᱠᱟᱱᱟ᱾ ᱜᱚᱢᱠᱮ, ᱫᱩᱲᱩᱵ ᱢᱮ ᱜᱚᱢᱠᱮ, ᱫᱩᱲᱩᱵ ᱢᱮ᱾ ᱟᱪᱪᱷᱟ, ᱴᱷᱤᱠᱟᱹᱱ ᱜᱮᱭᱟ, ᱴᱷᱤᱠᱟᱹᱱ ᱜᱮᱭᱟ᱾ ᱟᱹᱰᱤᱢ ᱦᱟᱦᱟᱲᱟ ᱩᱛᱟᱹᱨ ᱮᱱᱟ ᱥᱮ? ᱛᱚᱵᱮ ᱥᱤᱸᱜᱤ ᱢᱟᱹᱭ, ᱟᱢ ᱡᱮ ᱡᱷᱟᱲᱜᱨᱟᱢ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱠᱷᱚᱱ ᱥᱟᱱᱛᱟᱞᱤ ᱥᱟᱛᱟᱢ ᱪᱮᱛᱟᱱ ᱟᱹᱰᱤ ᱱᱟᱯᱟᱭ ᱚᱨᱡᱚ ᱟᱛᱮᱫ ᱟᱢ ᱢᱟᱥᱴᱟᱨ ᱰᱤᱜᱽᱨᱤ ᱥᱮ ᱯᱳᱥᱴ ᱜᱨᱮᱡᱩᱭᱮᱥᱚᱱ ᱮᱢ ᱠᱚᱢᱯᱞᱤᱴ ᱠᱮᱫᱟ, ᱟᱢ ᱫᱚ ᱪᱮᱫ ᱟᱫᱚ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱫᱚᱢ ᱦᱤᱲᱤᱧ ᱩᱛᱟᱹᱨ ᱠᱮᱫ ᱫᱚ ᱢᱟᱹᱭ? ᱪᱮᱫᱟᱜ? ᱟᱢ ᱠᱤ ᱞᱟᱯᱷᱟᱝ ᱥᱮᱫ ᱚᱞ ᱯᱟᱲᱦᱟᱣ ᱨᱮᱱᱟᱜ ᱥᱮ ᱥᱮᱪᱮᱫᱚᱜ ᱨᱮᱱᱟᱜ ᱥᱟᱥᱱᱟᱣ ᱫᱚ ᱵᱟᱹᱱᱩᱜ ᱟᱠᱟᱫ ᱛᱟᱢ ᱛᱮ? ᱥᱟᱥᱱᱟᱣ ᱛᱟᱦᱮᱸ ᱠᱟᱛᱮ ᱪᱮᱫ ᱦᱩᱭᱩᱜᱼᱟ ᱜᱚᱢᱠᱮ? ᱤᱧ ᱫᱚ ᱟᱫᱚ ᱞᱟᱯᱷᱟᱝ ᱥᱮᱫ ᱫᱚ ᱚᱦᱚᱧ ᱚᱞᱚᱜ ᱠᱮᱭᱟ ᱜᱚᱢᱠᱮ, ᱚᱦᱚᱧ ᱚᱞᱚᱜ ᱠᱮᱭᱟ᱾ ᱵᱟᱢ ᱚᱞᱚᱜᱼᱟ? ᱪᱮᱫᱟᱜ? ᱪᱮᱫ ᱠᱷᱟᱹᱛᱤᱨ ᱵᱟᱢ ᱚᱞᱚᱜᱼᱟ ᱢᱟᱹᱭ? ᱜᱚᱢᱠᱮ, ᱟᱞᱮ ᱚᱲᱟᱜ ᱨᱮᱱᱟᱜ ᱦᱟᱞᱚᱛ ᱟᱹᱰᱤ ᱜᱮ ᱵᱟᱹᱲᱤᱡ ᱜᱮᱭᱟ ᱜᱚᱢᱠᱮ᱾ ᱵᱟᱹᱲᱤᱡ ᱜᱮᱭᱟ? ᱤᱧ ᱫᱚ ᱟᱫᱚ ᱞᱟᱯᱷᱟᱝ ᱥᱮᱫ ᱫᱚ ᱚᱦᱚᱧ ᱚᱞᱚᱜ ᱠᱮᱭᱟ ᱜᱚᱢᱠᱮ᱾ ᱵᱟᱹᱲᱤᱡ ᱜᱮᱭᱟ? ᱚᱦᱚᱧ ᱚᱞᱚᱜ ᱠᱮᱭᱟ᱾ ᱵᱟᱝᱟ ᱢᱟᱹᱭ, ᱟᱢ ᱞᱮᱠᱟᱱ ᱠᱩᱲᱤ ᱜᱤᱫᱽᱨᱟᱹ ᱱᱚᱝᱠᱟᱱ ᱠᱟᱛᱷᱟ ᱢᱮᱱ ᱞᱮᱠᱷᱟᱱ ᱫᱚ ᱪᱤᱠᱟᱹᱛᱮ ᱦᱩᱭᱩᱜᱼᱟ? ᱟᱨᱮ, ᱪᱮᱫ ᱪᱤᱠᱟᱹᱣ ᱠᱟᱱᱟ? ᱜᱚᱢᱠᱮ, ᱤᱧ ᱟᱭᱳ ᱠᱟᱹᱢᱤ ᱨᱮ ᱟᱭᱳ᱾ ᱵᱚᱦᱚᱜ ᱟᱹᱪᱩᱨ ᱠᱟᱛᱮ ᱧᱩᱨᱩ ᱟᱠᱟᱱᱟ᱾ ᱢᱤᱫ ᱫᱷᱟᱨᱮ ᱛᱤ ᱚᱵᱚᱥ ᱩᱛᱟᱹᱨ ᱟᱠᱟᱱ ᱛᱟᱭᱟ᱾ ᱳ ᱢᱟᱭ ᱜᱚᱰ! ᱟᱪᱪᱷᱟ, ᱢᱟᱨᱟᱝ ᱟᱭᱳ, ᱱᱤᱛᱚᱜ ᱫᱚ ᱪᱮᱫ ᱞᱮᱠᱟᱢ ᱵᱩᱡᱷᱟᱹᱣᱮᱫᱼᱟ? ᱱᱤᱛ ᱫᱚ ᱵᱷᱟᱜᱮ ᱧᱚᱜ ᱜᱤᱧ ᱵᱩᱡᱷᱟᱹᱣᱮᱫᱟ ᱵᱟᱵᱟ᱾ ᱦᱮᱸ ᱵᱮᱴᱟ, ᱤᱧ ᱫᱚ ᱪᱟᱸᱫᱳ ᱵᱚᱸᱜᱟ ᱪᱮᱫ ᱟᱡᱟᱨ ᱛᱮ ᱜᱤᱰᱤ ᱠᱟᱹᱫᱤᱧᱟ ᱵᱟᱵᱟ᱾ ᱢᱚᱱᱮ ᱟᱞᱚᱢ ᱠᱟᱹᱦᱤᱥ ᱛᱟᱢᱟ ᱢᱟᱨᱟᱝ ᱟᱭᱳ᱾ ᱢᱟᱹᱱᱢᱤᱭᱟᱜ ᱡᱤᱭᱚᱱ ᱨᱮ ᱫᱩᱠ ᱟᱨ ᱥᱩᱠ ᱫᱚ ᱞᱮᱛᱟᱲ ᱟᱠᱟᱫ ᱜᱮ ᱛᱟᱦᱮᱱᱟ, ᱜᱟᱹᱰᱤ ᱪᱟᱠᱟ ᱞᱮᱠᱟ ᱜᱩᱨᱞᱟᱹᱣ ᱟᱠᱟᱫ ᱜᱮ ᱛᱟᱦᱮᱱᱟ᱾ ᱢᱮᱱᱠᱷᱟᱱ ᱱᱚᱣᱟ ᱫᱚ ᱱᱤᱥᱪᱤᱛ, ᱫᱩᱠ ᱛᱟᱭᱚᱢ ᱢᱤᱫ ᱫᱤᱱ ᱵᱟᱝ ᱢᱤᱫ ᱫᱤᱱ ᱥᱩᱠ ᱦᱚᱸ ᱥᱮᱛᱮᱧᱚᱜᱼᱟ ᱢᱟᱨᱟᱝ ᱟᱭᱳ, ᱥᱩᱠ ᱦᱚᱸ ᱥᱮᱛᱮᱧᱚᱜᱼᱟ᱾ ᱦᱮᱸ ᱪᱚᱝ ᱵᱟᱵᱟ, ᱨᱮᱸᱜᱮᱡ ᱦᱚᱲᱟᱜ ᱜᱷᱟᱨᱚᱸᱡᱽ ᱨᱮᱫᱚ ᱥᱩᱠ ᱨᱮᱱᱟᱜ ᱟᱞᱟ ᱫᱚ ᱥᱮᱛᱮᱧᱚᱜ ᱪᱚ ᱵᱟᱝ ᱪᱚᱝ ᱵᱟᱵᱟ᱾ ᱥᱮᱛᱮᱧᱚᱜᱼᱟ ᱢᱟᱨᱟᱝ ᱟᱭᱳ, ᱥᱮᱛᱮᱧᱚᱜᱼᱟ, ᱢᱚᱱᱮ ᱟᱞᱚᱢ ᱠᱟᱹᱦᱤᱥ ᱛᱟᱢᱟ᱾ ᱟᱪᱪᱷᱟ ᱥᱤᱸᱜᱤ ᱢᱟᱹᱭ, ᱤᱧ ᱫᱚ ᱢᱤᱫᱴᱮᱱ ᱟᱹᱰᱤ ᱢᱟᱨᱟᱝ ᱨᱟᱹᱥᱠᱟᱹ ᱠᱷᱚᱵᱚᱨ ᱟᱛᱤᱧ ᱥᱮᱴᱮᱨ ᱟᱠᱟᱱᱟ᱾ ᱨᱟᱹᱥᱠᱟᱹ ᱠᱷᱚᱵᱚᱨ? ᱦᱳᱭ, ᱡᱟᱦᱟᱸ ᱚᱞ ᱤᱱᱰᱤᱭᱟ, ᱢᱟᱱᱮ ᱱᱤᱭᱟᱹ ᱵᱟᱨ ᱵᱤᱰᱟᱹᱣ ᱤᱭᱟᱹ ᱠᱚ, ᱚᱞ ᱤᱱᱰᱤᱭᱟ ᱨᱮ ᱥᱟᱱᱛᱟᱞᱤ ᱥᱟᱛᱟᱢ ᱪᱮᱛᱟᱱ ᱡᱟᱦᱟᱸ ᱛᱤᱱᱟᱹᱜ ᱵᱤᱱᱤᱰ ᱠᱚᱯᱮ ᱮᱢ ᱞᱮᱫ ᱫᱚ, ᱩᱱᱠᱩ ᱠᱚ ᱢᱩᱫᱽᱨᱮ ᱟᱢ ᱫᱚ ᱜᱳᱞᱰ ᱢᱮᱰᱮᱞ ᱮᱢ ᱧᱟᱢ ᱟᱠᱟᱫᱟ᱾ ᱜᱚᱢᱠᱮ, ᱤᱧ ᱜᱳᱞᱰ ᱢᱮᱰᱮᱞ ᱤᱧ ᱧᱟᱢ ᱟᱠᱟᱫᱟ? ᱦᱳᱭ ᱥᱤᱸᱜᱤ ᱢᱟᱹᱭ, ᱟᱨ ᱚᱱᱟ ᱠᱷᱟᱹᱛᱤᱨ ᱜᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱫᱚ ᱟᱢ ᱥᱟᱨᱦᱟᱣ ᱥᱤᱨᱯᱟᱹ ᱮᱢᱟᱢ ᱞᱟᱹᱜᱤᱫ ᱛᱮ ᱱᱮᱣᱛᱟ ᱥᱟᱠᱟᱢᱮ ᱵᱷᱮᱡᱟ ᱟᱠᱟᱫ ᱢᱮᱭᱟ᱾ ᱜᱚᱢᱠᱮ, ᱦᱮᱸ᱾ ᱤᱧ ᱱᱤᱛᱚᱜ ᱱᱮᱣᱛᱟ ᱥᱟᱠᱟᱢ? ᱱᱮ᱾ ᱱᱮ ᱟᱢᱟᱜ ᱱᱚᱣᱟ ᱱᱮᱣᱛᱟ ᱥᱟᱠᱟᱢ ᱥᱟᱵ ᱢᱮ᱾ ᱜᱚᱢᱠᱮ᱾ ᱥᱤᱸᱜᱤ ᱢᱟᱹᱭ, ᱟᱨ ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱢᱮᱱᱟᱜ ᱟᱠᱟᱫᱟ, ᱥᱤᱸᱜᱤ ᱢᱟᱹᱭ᱾ ᱟᱨᱦᱚᱸ ᱨᱟᱹᱥᱠᱟᱹ ᱨᱮᱱᱟᱜ ᱠᱷᱚᱵᱚᱨ? ᱦᱳᱭ, ᱥᱤᱸᱜᱤ ᱢᱟᱹᱭ᱾ ᱱᱤᱭᱟᱹᱵᱟᱨ ᱚᱞ ᱤᱱᱰᱤᱭᱟ ᱨᱮ ᱥᱟᱱᱛᱟᱞᱤ ᱥᱟᱛᱟᱢ ᱪᱮᱛᱟᱱ ᱡᱟᱦᱟᱸ ᱛᱤᱱᱟᱹᱜ ᱱᱤᱴ ᱮᱠᱡᱟᱢ ᱤᱭᱟᱹ ᱠᱚ, ᱮᱠᱡᱟᱢ ᱯᱮ ᱮᱢ ᱞᱮᱜᱼᱟ ᱥᱮ, ᱩᱱᱠᱩ ᱠᱚ ᱢᱩᱫᱽᱨᱮ ᱚᱞ ᱤᱱᱰᱤᱭᱟ ᱨᱮ ᱡᱟᱦᱟᱸ ᱛᱤᱱᱟᱹᱜ ᱩᱱᱠᱩ ᱦᱚᱞᱟ ᱜᱮ, ᱢᱟᱦᱫᱮᱨ ᱜᱮ ᱩᱪᱷᱟᱹᱱ ᱟᱠᱟᱱ ᱫᱚ ᱱᱤᱴ ᱮᱠᱡᱟᱢ ᱨᱮᱱᱟᱜ ᱨᱮᱡᱟᱞᱴ, ᱚᱱᱟ ᱨᱮᱡᱟᱞᱴ ᱨᱮ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱜᱮ ᱨᱮᱝᱠ 1 ᱨᱮ ᱢᱮᱱᱟᱜ ᱟᱠᱟᱫᱮᱭᱟ᱾ ᱟᱨ ᱥᱟᱱᱛᱟᱲ ᱛᱤᱨᱞᱟᱹ? ᱦᱳᱭ, ᱩᱱᱤ ᱫᱚ ᱦᱩᱭᱩᱜ ᱠᱟᱱᱟ ᱟᱯᱮ ᱱᱚᱣᱟ ᱵᱟᱲᱮᱠᱚᱪᱟ ᱟᱹᱛᱩ ᱨᱮᱱ ᱢᱤᱥ ᱥᱤᱸᱜᱤ ᱥᱚᱨᱮᱱ, ᱢᱮᱱᱫᱚ ᱟᱢ᱾ ᱜᱚᱢᱠᱮ, ᱤᱧ ᱨᱮᱝᱠ 1 ᱨᱮ ᱢᱮᱱᱟᱜ ᱟᱠᱟᱫᱤᱧᱟ? ᱦᱳᱭ, ᱟᱢ ᱜᱮ ᱨᱮᱝᱠ 1 ᱨᱮ ᱢᱮᱱᱟᱜ ᱟᱠᱟᱫ ᱢᱮᱭᱟ᱾ ᱥᱤᱸᱜᱤ ᱢᱟᱹᱭ, ᱥᱤᱸᱜᱤ ᱢᱟᱹᱭ, ᱟᱢᱟᱜ ᱢᱮᱫ ᱠᱷᱚᱱ ᱢᱮᱫ ᱫᱟᱜ᱾ ᱟᱢᱟᱜ ᱫᱚ ᱛᱤᱦᱤᱧ ᱨᱟᱜ ᱨᱮᱱᱟᱜ ᱫᱤᱱ ᱫᱚ ᱵᱟᱝ ᱠᱟᱱᱟ ᱢᱟᱹᱭ, ᱟᱢᱟᱜ ᱫᱚ ᱛᱤᱦᱤᱧ ᱫᱚ ᱨᱟᱹᱥᱠᱟᱹ ᱨᱮᱱᱟᱜ, ᱟᱹᱰᱤ ᱜᱚᱨᱚᱵᱽ ᱨᱮᱱᱟᱜ ᱫᱤᱱ ᱠᱟᱱ ᱛᱟᱢᱟ᱾ ᱜᱚᱢᱠᱮ᱾ ᱦᱳᱭ ᱥᱤᱸᱜᱤ ᱢᱟᱹᱭ, ᱱᱚᱣᱟ ᱥᱟᱞᱟᱜ ᱟᱨ ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱢᱮᱱᱟᱜ ᱟᱠᱟᱫᱟ ᱢᱟᱹᱭ᱾ ᱟᱨᱦᱚᱸ ᱨᱟᱹᱥᱠᱟᱹ ᱠᱷᱚᱵᱚᱨ? ᱦᱳᱭ, ᱱᱤᱭᱟᱹ ᱵᱟᱨ ᱡᱟᱦᱟᱸ ᱛᱤᱱᱟᱹᱜ ᱱᱤᱴ ᱮᱠᱡᱟᱢ ᱠᱚᱠᱚ ᱯᱟᱥ ᱟᱠᱟᱫ ᱫᱚ, ᱩᱱᱠᱩ ᱠᱚ ᱛᱟᱞᱟ ᱠᱷᱚᱱ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱢᱟᱪᱮᱫ ᱢᱟᱪᱮᱛᱟᱹᱱᱤ ᱠᱚ ᱵᱟᱦᱟᱞᱚᱜᱼᱟ᱾ ᱜᱚᱢᱠᱮ᱾ ᱚᱱᱟ ᱫᱚ ᱫᱟᱨᱟᱭ ᱠᱟᱱ ᱢᱮ ᱪᱟᱸᱫᱚ ᱨᱮᱱᱟᱜ 15 ᱢᱟᱹᱦᱤᱛ ᱦᱤᱞᱳᱜ᱾ ᱜᱚᱢᱠᱮ᱾ ᱥᱤᱸᱜᱤ ᱢᱟᱹᱭ, ᱤᱧᱟᱹᱜ ᱯᱟᱹᱛᱭᱟᱹᱣ ᱢᱮᱱᱟᱜᱼᱟ, ᱟᱢ ᱚᱸᱰᱮ ᱡᱚᱛᱚ ᱠᱷᱚᱱᱟᱜ ᱢᱟᱲᱟᱝ ᱫᱷᱟᱯ ᱨᱮ ᱥᱤᱞᱮᱠᱥᱚᱱ ᱠᱟᱛᱮ ᱢᱟᱪᱮᱛᱟᱹᱱᱤ ᱞᱮᱠᱟᱛᱮᱢ ᱵᱟᱦᱟᱞᱚᱜᱼᱟ᱾ ᱜᱚᱢᱠᱮ᱾ ᱟᱢ ᱢᱚᱱᱮ ᱨᱮ ᱡᱳᱨ ᱫᱚᱦᱚ ᱠᱟᱛᱮ ᱤᱱᱟᱹ ᱦᱤᱞᱳᱜ ᱚᱠᱛᱚ ᱢᱟᱪᱷᱟ ᱥᱮᱴᱮᱨ ᱠᱟᱛᱮ ᱟᱢ ᱢᱟᱪᱮᱛᱟᱹᱱᱤ ᱞᱮᱠᱟᱛᱮ ᱵᱟᱦᱟᱞᱚᱜ ᱢᱮ ᱢᱟᱹᱭ᱾ ᱢᱟ ᱮᱱᱠᱷᱟᱱ ᱤᱧ ᱫᱩᱧ ᱦᱤᱡᱩᱜ ᱠᱟᱱᱟ᱾ ᱜᱚᱢᱠᱮ, ᱟᱢ? ᱟᱢ ᱪᱮᱫ ᱵᱟᱹᱧ ᱴᱷᱤᱠᱟᱹ ᱫᱟᱲᱮᱭᱟᱜ ᱢᱮᱭᱟ? ᱦᱳᱭ, ᱤᱧ ᱫᱚ ᱢᱟᱱᱵᱤᱨ ᱢᱟᱱᱰᱤ᱾ ᱤᱭᱩᱱᱤᱵᱷᱟᱨᱥᱤᱴᱤ ᱨᱮᱱ ᱢᱟᱪᱮᱫ ᱜᱚᱢᱠᱮ ᱠᱟᱱᱟᱭ ᱦᱩᱰᱤᱧ ᱵᱟ᱾ ᱚ, ᱡᱚᱦᱟᱨ ᱜᱮ, ᱡᱚᱦᱟᱨ ᱜᱮ, ᱜᱚᱢᱠᱮ, ᱡᱚᱦᱟᱨ ᱜᱮ᱾ ᱜᱚᱢᱠᱮ, ᱜᱚᱢᱠᱮ, ᱛᱮᱦᱮᱧᱟᱜ ᱥᱟᱹᱜᱩᱱᱟᱱ ᱫᱤᱱ ᱨᱮ ᱱᱚᱣᱟ ᱵᱟᱠᱷᱳᱞ ᱨᱮ ᱡᱟᱭᱜᱟ ᱫᱷᱩᱲᱤᱢ ᱜᱚᱴᱟ ᱠᱮᱜᱼᱟ, ᱱᱚᱣᱟ ᱫᱚ ᱟᱹᱰᱤ ᱥᱟᱹᱜᱩᱱᱟᱱ ᱜᱮ᱾ ᱵᱟᱲᱟᱭᱟᱢ ᱜᱚᱢᱠᱮ, ᱵᱟᱲᱟᱭᱟᱢ? ᱤᱧᱤᱡ ᱢᱟᱨᱟᱝᱵᱟ ᱵᱩᱫᱷᱨᱟᱹᱭ ᱥᱚᱨᱮᱱ᱾ ᱵᱩᱫᱷᱨᱟᱹᱭ ᱥᱚᱨᱮᱱ? ᱢᱮᱱᱫᱚ ᱩᱱᱤ ᱚᱱᱚᱞᱤᱭᱟᱹ ᱵᱩᱫᱷᱨᱟᱹᱭ ᱥᱚᱨᱮᱱ? ᱦᱳᱭ, ᱦᱳᱭ, ᱚᱱᱚᱞᱤᱭᱟᱹ ᱵᱩᱫᱷᱨᱟᱹᱭ ᱥᱚᱨᱮᱱ᱾ ᱩᱱᱤᱭᱟᱜ ᱚᱞ ᱯᱩᱛᱷᱤ ᱟᱢᱜᱮ ᱟᱹᱫᱤᱵᱟᱹᱥᱤ ᱟᱹᱫᱤᱢ ᱡᱟᱹᱛᱤ ᱯᱮᱯᱟᱨ ᱯᱚᱛᱨᱤᱠᱟ ᱠᱚᱨᱮ ᱪᱷᱟᱯᱟ ᱥᱚᱫᱚᱨ ᱟᱠᱟᱱᱟ᱾ ᱯᱚᱱᱚᱛ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱭ ᱞᱟᱹᱜᱤᱫ᱾ ᱪᱮᱫ? ᱚᱱᱚᱞᱤᱭᱟᱹ ᱵᱩᱫᱷᱨᱟᱹᱭ ᱥᱚᱨᱮᱱ ᱫᱚ ᱮᱱᱠᱷᱟᱱ ᱤᱧ ᱜᱚᱲᱚᱢ ᱵᱟ ᱠᱟᱱᱟᱭ ᱜᱚᱢᱠᱮ᱾ ᱚᱱᱚᱞᱤᱭᱟᱹ ᱜᱚᱲᱚᱢ ᱥᱤᱨᱯᱟᱹ ᱠᱚ ᱮᱢᱟᱭ ᱞᱟᱹᱜᱤᱫ? ᱦᱮᱸ, ᱦᱮᱸ, ᱯᱮᱯᱟᱨ ᱨᱮ ᱛᱤᱱᱟᱹᱜ ᱢᱚᱡᱽ ᱠᱚ ᱚᱞ ᱠᱟᱜ ᱵᱩᱡᱷᱟᱹᱣ᱾ ᱢᱚᱡᱽ ᱠᱚ ᱚᱞ ᱠᱟᱜ᱾ ᱱᱚᱜᱼᱚᱭ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱤ ᱜᱮ ᱢᱟᱹᱭ, ᱚᱱᱚᱞᱤᱭᱟᱹ ᱵᱩᱫᱷᱨᱟᱹᱭ ᱥᱚᱨᱮᱱ ᱟᱢᱤᱡ ᱜᱚᱲᱚᱢᱵᱟ ᱠᱟᱱᱟᱭ᱾ ᱛᱮᱦᱮᱧ ᱟᱯᱮᱭᱟᱜ ᱱᱚᱣᱟ ᱡᱟᱱᱟᱢ ᱵᱷᱤᱴᱟᱹ ᱦᱮᱡ ᱠᱟᱛᱮ, ᱥᱮ ᱚᱱᱚᱞᱤᱭᱟᱹ ᱵᱩᱫᱷᱨᱟᱹᱭ ᱥᱚᱨᱮᱱᱟᱜ ᱡᱟᱱᱟᱢ ᱵᱷᱤᱴᱟᱹ ᱦᱮᱡ ᱠᱟᱛᱮ ᱛᱮᱦᱮᱧ ᱤᱧ ᱫᱚ ᱟᱹᱰᱤ ᱨᱟᱹᱥᱠᱟᱹ, ᱟᱹᱰᱤ ᱜᱚᱨᱚᱵᱤᱧ ᱟᱴᱠᱟᱨ ᱮᱫᱟ᱾ ᱪᱮᱫᱟᱜ ᱥᱮ ᱱᱩᱭ ᱚᱱᱚᱞᱤᱭᱟᱹᱣᱟᱜ ᱚᱞ ᱯᱚᱛᱚᱵ ᱠᱚᱜᱮ ᱛᱚ ᱛᱮᱦᱮᱧ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱱᱤᱭᱩ ᱥᱤᱞᱮᱵᱟᱥ ᱨᱮ ᱥᱮᱞᱮᱫ ᱟᱠᱟᱱ ᱛᱟᱭᱟ᱾ ᱚᱱᱚᱞᱤᱭᱟᱹ ᱜᱚᱲᱚᱢ᱾ ᱟᱹᱰᱤ, ᱦᱳᱭ, ᱟᱹᱰᱤ ᱨᱟᱹᱥᱠᱟᱹ ᱨᱮᱱᱟᱜ ᱠᱷᱚᱵᱚᱨ ᱦᱮᱱᱟᱜᱼᱟ ᱵᱮᱴᱟ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱦᱳᱭ, ᱢᱟᱨᱟᱝᱵᱟ, ᱦᱳᱭ᱾ ᱱᱚᱜᱼᱚᱭ ᱛᱚ ᱮᱠᱫᱚᱢ ᱯᱮᱯᱟᱨ ᱠᱚ ᱮᱢ ᱠᱟᱫᱟ᱾ ᱦᱮᱸ, ᱦᱮᱸ, ᱦᱮᱸ᱾ ᱮᱠᱫᱚᱢ ᱜᱚᱴᱟ ᱵᱟᱡᱟᱨ ᱛᱟᱞ ᱛᱟᱞ᱾ ᱦᱮᱸ, ᱛᱟᱞ ᱛᱟᱞ ᱪᱟᱵᱟ᱾ ᱵᱟᱝᱢᱟ, ᱦᱮᱸ᱾ ᱚᱱᱚᱞᱤᱭᱟᱹ ᱵᱩᱫᱷᱨᱟᱹᱭ ᱥᱚᱨᱮᱱ ᱜᱚᱢᱠᱮ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱭ ᱠᱟᱱᱟ᱾ ᱦᱮᱸ ᱵᱮᱴᱟ, ᱦᱮᱸ᱾ ᱮᱠᱫᱚᱢ ᱵᱟᱡᱟᱨ ᱠᱚᱨᱮ ᱱᱚᱝᱠᱟ ᱯᱮᱯᱟᱨ ᱠᱚ ᱢᱟ ᱪᱷᱩᱲᱮ ᱱᱤᱛᱮ᱾ ᱦᱮᱸ ᱵᱮᱴᱟ, ᱱᱚᱣᱟ ᱠᱷᱚᱵᱚᱨ ᱟᱸᱡᱚᱢ ᱠᱟᱛᱮ ᱵᱟ, ᱱᱚᱣᱟ ᱠᱷᱚᱵᱚᱨ ᱟᱸᱡᱚᱢ ᱠᱟᱛᱮ ᱟᱞᱮ ᱠᱳᱞᱠᱟᱛᱟ ᱪᱟᱞᱟᱜ ᱜᱮᱞᱮ ᱦᱟᱹᱯᱤᱫ ᱠᱮᱜᱼᱟ ᱵᱮᱴᱟ᱾ ᱠᱳᱞᱠᱟᱛᱟ ᱪᱟᱞᱟᱜ ᱜᱮᱞᱮ ᱦᱟᱹᱯᱤᱫ ᱠᱮᱜᱼᱟ᱾ ᱨᱟᱡᱮᱱ ᱵᱩᱠᱩᱧ᱾ ᱦᱮᱸ, ᱫᱟᱫᱟ ᱦᱮᱡ ᱠᱟᱱᱟ, ᱫᱟᱫᱟ ᱦᱮᱡ ᱠᱟᱱᱟ, ᱟᱹᱰᱤ ᱨᱟᱹᱥᱠᱟᱹ ᱨᱮᱱᱟᱜ ᱠᱷᱚᱵᱚᱨ ᱦᱮᱱᱟᱜ ᱫᱟᱫᱟ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱫᱚᱢᱮ ᱯᱮ ᱟᱸᱫᱳᱲ ᱪᱟᱵᱟ ᱠᱟᱫᱟ᱾ ᱦᱮᱸ, ᱟᱸᱫᱳᱲ ᱨᱮᱱᱟᱜ ᱠᱟᱛᱷᱟ ᱠᱟᱱ ᱜᱮᱭᱟ᱾ ᱦᱮᱸ ᱵᱟᱵᱟ, ᱦᱮᱸ᱾ ᱚᱱᱚᱞᱤᱭᱟᱹ ᱜᱚᱲᱚᱢ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱭ ᱞᱟᱹᱜᱤᱫ ᱯᱮᱯᱟᱨ ᱯᱚᱛᱨᱤᱠᱟ ᱠᱚᱨᱮ ᱠᱚ ᱪᱷᱟᱯᱟ ᱥᱚᱫᱚᱨ ᱟᱠᱟᱫᱟ᱾ ᱟᱢ ᱧᱮᱞᱟ ᱛᱚ ᱵᱟᱵᱟ? ᱮ ᱵᱤᱴᱤ, ᱤᱧ ᱵᱟᱵᱟ ᱥᱚᱨᱠᱟᱨ ᱯᱟᱦᱴᱟ ᱠᱷᱚᱱᱟᱜ ᱥᱤᱨᱯᱟᱹ ᱠᱚ ᱮᱢᱟᱭᱟ? ᱦᱳᱭ ᱵᱟᱵᱟ, ᱟᱹᱰᱤ ᱨᱟᱹᱥᱠᱟᱹ᱾ ᱵᱩᱰᱷᱤ ᱵᱟ, ᱩᱱᱟᱹᱜ ᱜᱟᱹᱨᱩᱵ᱾ ᱦᱮᱸ, ᱦᱮᱸ, ᱟᱹᱰᱤ ᱨᱟᱹᱥᱠᱟᱹ ᱨᱮᱱᱟᱜ ᱠᱷᱚᱵᱚᱨ ᱦᱮᱱᱟᱜᱼᱟ ᱵᱮᱴᱟ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱫᱟᱫᱟ, ᱟᱭ ᱧᱮᱞᱟ ᱛᱚ, ᱟᱭ ᱧᱮᱞ ᱢᱮ, ᱚᱱᱚᱞᱤᱭᱟᱹ ᱜᱚᱲᱚᱢ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱭ ᱞᱟᱹᱜᱤᱫ᱾ ᱥᱤᱨᱯᱟᱹ ᱠᱚ ᱮᱢᱟᱭ ᱞᱟᱹᱜᱤᱫ? ᱯᱮᱯᱟᱨ ᱯᱚᱛᱨᱤᱠᱟ ᱠᱚᱨᱮ ᱪᱷᱟᱯᱟ ᱥᱚᱫᱚᱨ ᱟᱠᱟᱱᱟ᱾ ᱯᱮᱯᱟᱨ ᱯᱚᱛᱨᱤᱠᱟ ᱨᱮ? ᱵᱩᱰᱷᱤ ᱵᱟ, ᱴᱤᱵᱷᱤ ᱪᱮᱱᱮᱞ ᱠᱚᱨᱮ ᱠᱚ ᱮᱢᱟᱜ ᱠᱟᱱᱟ᱾ ᱦᱮᱸ, ᱦᱮᱸ, ᱵᱤᱴᱤ, ᱡᱚᱛᱚ ᱴᱤᱵᱷᱤ ᱪᱮᱱᱮᱞ ᱠᱚ ᱮᱢᱟᱜ ᱠᱟᱱᱟ, ᱡᱚᱛᱚ ᱴᱤᱵᱷᱤ ᱪᱮᱱᱮᱞ ᱨᱮ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱠᱷᱚᱵᱚᱨ, ᱟᱹᱰᱤ ᱨᱟᱹᱥᱠᱟᱹ᱾ ᱚᱱᱚᱞᱤᱭᱟᱹ ᱜᱚᱲᱚᱢ ᱥᱤᱨᱯᱟᱹ ᱠᱚ ᱮᱢᱟᱭ ᱞᱟᱹᱜᱤᱫ᱾ ᱥᱤᱸᱜᱤ ᱢᱟᱹᱭ, ᱛᱮᱦᱮᱧ ᱟᱯᱮᱭᱟᱜ ᱱᱚᱣᱟ ᱡᱟᱱᱟᱢ ᱵᱷᱤᱴᱟᱹ ᱨᱮ ᱤᱧ ᱯᱟᱹᱣᱲᱤᱧ ᱜᱤᱰᱤ ᱟᱠᱟᱫ ᱛᱮ, ᱥᱮ ᱚᱱᱚᱞᱤᱭᱟᱹ ᱵᱩᱫᱷᱨᱟᱹᱭ ᱥᱚᱨᱮᱱᱟᱜ ᱡᱟᱱᱟᱢ ᱵᱷᱤᱴᱟᱹ ᱨᱮᱧ ᱯᱟᱹᱣᱲᱤᱧ ᱜᱤᱰᱤ ᱟᱠᱟᱫᱟ, ᱢᱮᱱᱫᱚ ᱟᱹᱰᱤ ᱨᱟᱹᱥᱠᱟᱹ, ᱟᱹᱰᱤ ᱜᱚᱨᱚᱵᱤᱧ ᱵᱩᱡᱷᱟᱹᱣᱮᱫᱼᱟ ᱥᱤᱸᱜᱤ ᱢᱟᱹᱭ᱾ ᱥᱟᱹᱨᱤᱜᱮ, ᱛᱮᱦᱮᱧ ᱡᱟᱦᱟᱸᱭ ᱚᱱᱚᱞᱤᱭᱟᱹ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱚᱞ ᱟᱠᱟᱫ ᱯᱩᱛᱷᱤ ᱠᱚ ᱱᱤᱭᱩ ᱥᱤᱞᱮᱵᱟᱥ ᱨᱮ ᱥᱮᱞᱮᱫ ᱟᱠᱟᱱ ᱛᱟᱭᱟ, ᱛᱮᱦᱮᱧ ᱡᱟᱦᱟᱸᱭ ᱚᱱᱚᱞᱤᱭᱟᱹ ᱫᱚ ᱯᱚᱥᱪᱤᱢ ᱵᱟᱝᱞᱟ ᱯᱚᱱᱚᱛ ᱥᱚᱨᱠᱟᱨ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱟᱶᱦᱮᱫ ᱥᱤᱨᱯᱟᱹᱭ ᱪᱟᱞᱟᱭ ᱠᱟᱱᱟ, ᱩᱱᱤ ᱚᱱᱚᱞᱤᱭᱟᱹᱣᱟᱜ ᱛᱮᱦᱮᱧ ᱡᱟᱱᱟᱢ ᱵᱷᱤᱴᱟᱹ ᱦᱮᱡ ᱠᱟᱛᱮ ᱤᱧ ᱛᱮᱦᱮᱧ ᱟᱹᱰᱤ ᱨᱟᱹᱥᱠᱟᱹ, ᱟᱹᱰᱤ ᱜᱚᱨᱚᱵᱽ, ᱥᱟᱶᱛᱮ ᱢᱤᱫ ᱞᱮᱠᱟᱱ ᱛᱮᱛᱟᱝ ᱥᱤᱨᱡᱟᱹᱣᱟᱹᱧ ᱠᱟᱱᱟ ᱢᱟᱹᱭ᱾ ᱚᱱᱟ ᱛᱮᱛᱟᱝ ᱫᱚ ᱤᱧ ᱱᱚᱰᱮᱧ ᱥᱮᱴᱮᱨ ᱟᱠᱟᱱ ᱛᱮᱫᱚ ᱟᱢᱤᱡ ᱜᱚᱲᱚᱢᱵᱟ ᱢᱮᱱᱫᱚ ᱵᱩᱫᱷᱨᱟᱹᱭ ᱥᱚᱨᱮᱱ ᱥᱟᱞᱟᱜ ᱧᱮᱯᱮᱞ ᱠᱟᱛᱮ ᱜᱤᱧ ᱪᱟᱞᱟᱜᱼᱟ᱾ ᱦᱳᱭ ᱜᱚᱢᱠᱮ᱾ ᱟᱨ ᱢᱚᱪᱟ ᱠᱟᱛᱮ ᱨᱚᱯᱚᱲ ᱠᱟᱛᱮ ᱜᱤᱧ ᱪᱟᱞᱟᱜᱼᱟ᱾ ᱦᱳᱭ ᱜᱚᱢᱠᱮ᱾ ᱫᱩ ᱢᱟᱹᱭ ᱫᱩ, ᱟᱢᱤᱡ ᱩᱱᱤ ᱜᱚᱲᱚᱢ ᱦᱟᱲᱟᱢ ᱵᱩᱫᱷᱨᱟᱹᱭ ᱥᱚᱨᱮᱱ ᱟᱹᱰᱤ ᱞᱚᱜᱚᱱ ᱢᱟᱪᱷᱟ ᱦᱚᱦᱚᱭ ᱢᱮᱥᱮ ᱫᱩ᱾ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱫᱮᱞᱟ ᱦᱤᱡᱩᱜ ᱢᱮ᱾ ᱟᱢ ᱧᱮᱞ ᱞᱟᱹᱜᱤᱫ ᱟᱵᱚ ᱚᱲᱟᱜ ᱛᱤᱱᱟᱹᱜ ᱦᱚᱲ ᱠᱚ ᱦᱮᱡ ᱟᱠᱟᱱᱟ᱾ ᱚᱱᱚᱞᱤᱭᱟᱹ ᱜᱚᱲᱚᱢ, ᱮ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱥᱟᱹᱨᱤ ᱜᱮ ᱢᱟᱹᱭ, ᱛᱮᱦᱮᱧ ᱫᱚ ᱡᱟᱭ ᱡᱩᱜᱽ ᱞᱟᱹᱜᱤᱫ ᱞᱮᱠᱟ ᱚᱱᱚᱞᱤᱭᱟᱹ ᱜᱚᱲᱚᱢ ᱫᱚᱭ ᱵᱟᱹᱜᱤᱭᱟᱫ ᱵᱚᱱᱟ᱾ ᱚᱠᱟᱨᱮ ᱪᱚ ᱚᱱᱚᱞᱤᱭᱟᱹᱣᱟᱜ ᱫᱚ ᱡᱤᱣᱤ ᱵᱟᱹᱛᱤ ᱛᱟᱭ ᱫᱚ ᱚᱴᱟᱝ ᱵᱟᱲᱟᱭ ᱠᱟᱱ᱾ ᱳ ᱦᱟᱭ ᱨᱮ ᱦᱟᱭ, ᱜᱤᱫᱤ ᱠᱩᱲᱤᱫ ᱞᱮᱠᱟ ᱢᱟᱸᱰᱟᱨᱟ ᱵᱟᱲᱟᱭ ᱠᱟᱱ᱾ ᱢᱟ ᱵᱮᱨᱮᱫ ᱢᱮ ᱜᱚᱲᱚᱢ, ᱢᱟ ᱵᱮᱨᱮᱫ ᱢᱮ᱾ ᱤᱧ ᱥᱟᱶ ᱵᱟᱢ ᱛᱟᱯᱟᱢᱟ, ᱤᱧ ᱵᱟᱢ ᱮᱜᱮᱨᱤᱧᱟ, ᱢᱟ ᱨᱚᱲᱟᱹᱧ ᱢᱮ ᱜᱚᱲᱚᱢ᱾ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱪᱮᱫᱟᱜ ᱵᱟᱢ ᱨᱚᱲᱟᱹᱧ ᱠᱟᱱᱟ ᱚᱱᱚᱞᱤᱭᱟᱹ ᱜᱚᱲᱚᱢ? ᱢᱟ ᱨᱚᱲᱟᱹᱧ ᱢᱮ᱾ ᱚᱱᱚᱞᱤᱭᱟᱹ ᱜᱚᱲᱚᱢ, ᱟᱢᱟᱜ ᱩᱫᱩᱜ ᱦᱚᱨ ᱛᱮᱧ ᱛᱟᱲᱟᱢ ᱞᱮᱫ ᱛᱮ, ᱤᱧ ᱛᱮᱦᱮᱧ ᱜᱳᱞᱰ ᱢᱮᱰᱮᱞ ᱠᱚ ᱤᱢᱟᱹᱧ ᱞᱟᱹᱜᱤᱫ᱾ ᱚᱱᱚᱞᱤᱭᱟᱹ ᱜᱚᱲᱚᱢ, ᱵᱟᱢ ᱧᱮᱞᱟ ᱤᱧᱟᱹᱜ ᱚᱱᱟ ᱜᱳᱞᱰ ᱢᱮᱰᱮᱞ? ᱪᱮᱫᱟᱜ ᱵᱟᱢ ᱨᱚᱲᱟᱹᱧ ᱠᱟᱱᱟ ᱚᱱᱚᱞᱤᱭᱟᱹ ᱜᱚᱲᱚᱢ? ᱪᱮᱫᱟᱜ ᱵᱟᱢ ᱨᱚᱲᱟᱹᱧ ᱠᱟᱱᱟ? ᱚᱱᱚᱞᱤᱭᱟᱹ ᱜᱚᱲᱚᱢ, ᱟᱢᱟᱜ ᱚᱞ ᱯᱩᱛᱷᱤ ᱯᱚᱛᱚᱵ ᱫᱤᱥᱚᱢ ᱨᱮᱱ ᱢᱟᱹᱱᱢᱤ ᱴᱷᱮᱱ ᱪᱷᱟᱯᱟ ᱥᱚᱫᱚᱨ ᱟᱠᱟᱱᱟ ᱚᱱᱚᱞᱤᱭᱟᱹ ᱜᱚᱲᱚᱢ᱾ ᱯᱮᱯᱟᱨ ᱯᱚᱛᱨᱤᱠᱟ ᱠᱚᱨᱮ ᱪᱷᱟᱯᱟ ᱟᱠᱟᱱᱟ᱾ ᱥᱚᱨᱠᱟᱨ ᱯᱟᱦᱴᱟ ᱠᱷᱚᱱᱟᱜ ᱟᱢ ᱥᱤᱨᱯᱟᱹ ᱠᱚ ᱮᱢᱟᱢ ᱞᱟᱹᱜᱤᱫ᱾ ᱚᱱᱚᱞᱤᱭᱟᱹ ᱜᱚᱲᱚᱢ, ᱵᱟᱢ ᱧᱮᱞᱟ ᱟᱢᱟᱜ ᱚᱱᱟ ᱥᱤᱨᱯᱟᱹ? ᱚᱱᱚᱞᱤᱭᱟᱹ ᱜᱚᱲᱚᱢ, ᱚᱠᱚᱭᱮ ᱟᱛᱟᱝ ᱛᱟᱢᱟ ᱟᱢᱟᱜ ᱚᱱᱟ ᱥᱤᱨᱯᱟᱹ? ᱠᱚᱭ ᱛᱮᱦᱚᱸ ᱵᱟᱝ ᱧᱟᱢᱚᱜᱼᱟ, ᱠᱤᱨᱤᱧ ᱛᱮᱦᱚᱸ ᱵᱟᱝ ᱧᱟᱢᱚᱜᱼᱟ᱾ ᱢᱟᱹᱱᱟᱱ ᱢᱟᱹᱱᱟᱱ ᱚᱱᱟ ᱥᱤᱨᱯᱟᱹ ᱚᱠᱚᱭ ᱟᱛᱟᱝ ᱛᱟᱢᱟ ᱚᱱᱚᱞᱤᱭᱟᱹ ᱟᱢᱟᱜ ᱚᱱᱟ ᱥᱤᱨᱯᱟᱹ? ᱠᱚᱭ ᱛᱮᱦᱚᱸ ᱵᱟᱝ ᱧᱟᱢᱚᱜᱼᱟ, ᱠᱤᱨᱤᱧ ᱛᱮᱦᱚᱸ ᱵᱟᱝ ᱧᱟᱢᱚᱜᱼᱟ᱾ ᱢᱟᱹᱱᱟᱱ ᱢᱟᱹᱱᱟᱱ ᱚᱱᱟ ᱥᱤᱨᱤᱯᱟᱹ, ᱚᱠᱚᱭ ᱟᱛᱟᱝ ᱛᱟᱢᱟ ᱚᱱᱚᱞᱤᱭᱟᱹ ᱟᱢᱟᱜ ᱚᱱᱟ ᱥᱤᱨᱤᱯᱟᱹ? ᱚᱠᱚᱭ ᱟᱛᱟᱝ ᱛᱟᱢᱟ ᱚᱱᱚᱞᱤᱭᱟᱹ ᱟᱢᱟᱜ ᱚᱱᱟ ᱥᱤᱨᱤᱯᱟᱹ? ᱡᱚᱦᱟᱨ᱾ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ ᱠᱷᱚᱱ ᱡᱟᱦᱟᱸ ᱢᱤᱫ ᱠᱤᱛᱟᱹ ᱜᱟᱭᱟᱱ ᱥᱟᱯᱲᱟᱣ ᱦᱩᱭ ᱞᱮᱱᱟ, ᱚᱱᱟ ᱫᱚ ᱱᱚᱰᱮ ᱜᱮ ᱢᱩᱪᱟᱹᱫ ᱮᱱᱟ᱾ ᱢᱩᱪᱟᱹᱫ ᱵᱮᱲᱟ ᱨᱮ ᱢᱟᱨᱟᱝ ᱠᱚᱫᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱞᱮ ᱪᱟᱞ ᱟᱯᱮ ᱠᱟᱱᱟ᱾ ᱟᱨ ᱵᱤᱫᱟᱹᱭ ᱵᱮᱲᱟ ᱨᱮ ᱛᱟᱦᱮᱱ ᱠᱟᱱᱟ ᱵᱤᱪᱟᱹᱨᱤᱭᱟᱹ ᱵᱟᱯᱫᱷᱚᱱ ᱠᱚᱴᱷᱮᱱ ᱵᱤᱫᱟᱹᱭ ᱡᱚᱦᱟᱨ᱾